ᱡᱚᱦᱟᱨ᱾ ᱡᱚᱦᱟᱨ ᱜᱮ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱡᱟᱦᱟᱸ ᱥᱟᱛᱟᱢ ᱵᱟᱵᱚᱛ ᱜᱟᱞᱢᱟᱨᱟᱣ ᱦᱩᱭᱩᱜᱼᱟ, ᱚᱱᱟ ᱫᱚ ᱦᱩᱭᱩᱜ ᱠᱟᱱᱟ ᱥᱟᱱᱛᱟᱞ ᱯᱚᱨᱜᱚᱱᱟ ᱨᱮᱱᱟᱜ ᱥᱟᱶᱦᱮᱫ ᱪᱟᱨᱪᱟᱣ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱯᱟᱹᱠᱩᱲ ᱢᱚᱦᱤᱞᱟ ᱠᱚᱞᱮᱡᱽ ᱨᱮᱱ ᱥᱟᱱᱛᱟᱲᱤ ᱵᱤᱵᱷᱟᱜᱽ ᱨᱮᱱ ᱢᱟᱪᱮᱛ ᱢᱟᱱᱚᱛᱟᱱ ᱢᱚᱦᱮᱱᱫᱨᱚ ᱵᱮᱥᱨᱟ ᱜᱚᱢᱠᱮ᱾ ᱜᱚᱢᱠᱮ ᱡᱚᱦᱟᱨ᱾ ᱡᱚᱦᱟᱨ, ᱡᱚᱦᱟᱨ᱾ ᱥᱮᱴᱮᱨ ᱢᱮᱱᱟᱜ ᱟᱠᱟᱫᱮᱭᱟ ᱛᱮᱛᱨᱮ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ᱾ ᱡᱚᱦᱟᱨ᱾ ᱛᱮᱦᱮᱧᱟᱜ ᱜᱟᱞᱢᱟᱨᱟᱣ ᱨᱮᱱᱟᱜ ᱮᱛᱚᱦᱚᱵ ᱨᱮᱜᱮ ᱢᱟᱱᱚᱛᱟᱱ ᱢᱚᱦᱮᱱᱫᱨᱚ ᱵᱮᱥᱨᱟ ᱜᱚᱢᱠᱮᱧ ᱱᱮᱦᱚᱨᱟᱭᱟ ᱡᱮ ᱟᱵᱚ ᱡᱟᱦᱟᱸ ᱥᱟᱱᱛᱟᱞ ᱯᱟᱨᱜᱟᱱᱟ ᱵᱚᱱ ᱞᱟᱹᱭᱟ, ᱱᱚᱣᱟ ᱫᱚ ᱟᱹᱰᱤ ᱥᱮᱫᱟᱭ ᱠᱷᱚᱱᱟᱜ ᱟᱵᱚᱣᱟᱜ ᱢᱮᱱᱟᱜ ᱛᱟᱵᱚᱱᱟ᱾ ᱛᱚ ᱱᱚᱣᱟ ᱥᱟᱱᱛᱟᱞ ᱯᱟᱨᱜᱟᱱᱟ ᱞᱟᱹᱭ ᱞᱮᱠᱷᱟᱱ ᱱᱤᱛᱚᱜᱟᱜ ᱞᱮᱠᱟᱛᱮ ᱚᱠᱟ ᱴᱚᱴᱷᱟ ᱨᱮᱱᱟᱜ ᱠᱟᱛᱷᱟ ᱵᱩᱡᱷᱟᱹᱜᱼᱟ ᱥᱮ ᱚᱠᱟ ᱚᱠᱟ ᱡᱮᱞᱟ ᱠᱚ ᱱᱤᱛᱚᱜ ᱱᱚᱣᱟ ᱥᱟᱱᱛᱟᱞ ᱯᱟᱨᱜᱟᱱᱟ ᱢᱮᱱ ᱞᱮᱠᱷᱟᱱ ᱵᱩᱡᱷᱟᱹᱜ ᱠᱟᱱᱟ, ᱱᱚᱣᱟ ᱵᱟᱵᱚᱛ ᱢᱤᱫ ᱵᱟᱨ ᱠᱟᱛᱷᱟ ᱞᱟᱹᱭ ᱞᱟᱹᱜᱤᱫ᱾ ᱟᱪᱪᱷᱟ᱾ ᱟᱨ ᱛᱮᱦᱮᱧᱟᱜ ᱱᱚᱣᱟ ᱵᱷᱟᱨᱪᱩᱣᱟᱞ ᱟᱠᱷᱲᱟ ᱨᱮ ᱥᱮᱴᱮᱨ ᱠᱟᱱ ᱢᱟᱱᱚᱛᱟᱱ ᱢᱟᱦᱟᱫᱮᱣ ᱦᱟᱸᱥᱫᱟ, ᱟᱨ ᱟᱢ ᱦᱚᱸ ᱤᱧ ᱥᱮᱫ ᱠᱷᱚᱡ ᱟᱹᱰᱤ ᱟᱹᱰᱤ ᱢᱟᱱᱚᱛ ᱡᱚᱦᱟᱨ᱾ ᱟᱨ ᱥᱟᱶᱛᱮ ᱱᱚᱣᱟ ᱵᱷᱟᱨᱪᱩᱣᱟᱞ ᱟᱠᱷᱲᱟ ᱠᱚ ᱟᱸᱡᱚᱢᱮᱫ ᱠᱟᱱ ᱡᱚᱛᱚ ᱟᱸᱡᱚᱢᱤᱭᱟᱹ ᱠᱚ, ᱟᱯᱮ ᱡᱚᱛᱚ ᱠᱚᱦᱚᱸ ᱤᱧ ᱥᱮᱫ ᱠᱷᱚᱡ ᱟᱹᱰᱤ ᱟᱹᱰᱤ ᱡᱚᱦᱟᱨ ᱟᱯᱮᱧ ᱪᱟᱞ ᱟᱯᱮ ᱠᱟᱱᱟ᱾ ᱟᱫᱚ ᱱᱚᱣᱟ ᱚᱠᱟ ᱠᱩᱠᱞᱤ ᱠᱟᱱ ᱡᱮ ᱥᱟᱱᱛᱟᱞ ᱯᱟᱨᱜᱟᱱᱟ ᱢᱮᱱᱛᱮ ᱪᱮᱫ ᱵᱚᱱ ᱵᱩᱡᱷᱟᱹᱣᱟ? ᱪᱮᱫᱟᱜ ᱡᱮ ᱮᱴᱟᱜ ᱴᱚᱴᱷᱟ ᱨᱮᱱ, ᱟᱥᱚᱠᱟᱭᱛᱮ ᱣᱮᱥᱴ ᱵᱮᱝᱜᱚᱞ ᱨᱮᱱ ᱥᱮ ᱮᱴᱟᱜ ᱨᱟᱡᱽ ᱨᱮᱱ, ᱡᱮᱭᱥᱮ ᱩᱲᱤᱥᱥᱟ ᱠᱚᱨᱮᱱ ᱥᱮ ᱟᱥᱟᱢ ᱠᱚᱨᱮᱱ, ᱱᱩᱠᱩ ᱠᱚᱫᱚ ᱩᱱᱟᱹᱜ ᱱᱚᱣᱟ ᱵᱟᱠᱚ ᱵᱩᱡᱷᱟᱹᱣ ᱫᱟᱲᱮᱭᱟᱜ ᱠᱟᱱᱟ ᱥᱮ ᱵᱟᱠᱚ ᱵᱟᱰᱟᱭ ᱟᱠᱟᱫᱟ ᱢᱚᱡᱽ ᱛᱮ ᱡᱮ ᱥᱟᱱᱛᱟᱞ ᱯᱟᱨᱜᱟᱱᱟ ᱫᱚ ᱟᱹᱠᱷᱤᱨ ᱪᱮᱫ ᱠᱟᱱᱟ ᱥᱮ ᱱᱚᱣᱟ ᱨᱮ ᱪᱮᱫ ᱠᱚ ᱡᱤᱞᱟᱹ ᱠᱚ ᱢᱮᱱᱟᱜᱼᱟ᱾ ᱛᱚ ᱟᱵᱚ ᱵᱚᱱ ᱵᱟᱰᱟᱭᱟ ᱡᱮ ᱥᱟᱱᱛᱟᱞ ᱯᱟᱨᱜᱟᱱᱟ, ᱥᱟᱱᱛᱟᱞ ᱫᱚ ᱟᱵᱚ ᱥᱟᱱᱛᱟᱞ ᱢᱤᱫᱴᱮᱡ ᱡᱟᱹᱛ, ᱚᱠᱚᱭ ᱫᱚ ᱵᱷᱟᱨᱚᱛ ᱨᱮᱱ ᱢᱤᱫᱴᱮᱡ ᱡᱟᱹᱛ ᱠᱟᱱᱟ ᱵᱚᱱ, ᱟᱹᱫᱤᱵᱟᱹᱥᱤ ᱡᱟᱹᱛ ᱠᱟᱱᱟ ᱵᱚᱱ᱾ ᱟᱨ ᱯᱟᱨᱜᱟᱱᱟ ᱫᱚ ᱢᱤᱫᱴᱮᱡ ᱫᱤᱥᱚᱢ ᱞᱮᱠᱟ ᱟᱵᱚ ᱫᱚᱵᱚ ᱢᱮᱱ ᱫᱟᱲᱮᱭᱟᱜᱼᱟ, ᱥᱟᱱᱛᱟᱞ ᱠᱚᱣᱟᱜ ᱢᱤᱫᱴᱮᱡ ᱫᱤᱥᱚᱢ᱾ ᱟᱨ ᱚᱱᱮ ᱚᱠᱟ ᱨᱮᱫᱚ ᱟᱠᱚᱣᱟᱜ ᱥᱟᱥᱚᱱ ᱵᱮᱵᱚᱥᱛᱷᱟ ᱪᱟᱞᱟᱜ ᱠᱟᱱᱟ᱾ ᱡᱮᱢᱚᱱ ᱣᱮᱥᱴ ᱵᱮᱝᱜᱚᱞ ᱨᱮᱦᱚᱸ ᱯᱟᱥᱮᱡ ᱢᱤᱫᱴᱮᱡ ᱡᱟᱭᱜᱟ ᱢᱮᱱᱟᱜᱼᱟ, 24 ᱯᱟᱨᱜᱟᱱᱟ᱾ ᱟᱫᱚ ᱯᱟᱨᱜᱟᱱᱟ 24 ᱫᱚ ᱪᱮᱫ ᱦᱩᱭᱩᱜ ᱠᱟᱱᱟ, ᱚᱱᱟ ᱫᱚ ᱤᱧ ᱦᱚᱸ ᱵᱟᱹᱧ ᱵᱩᱡᱽ ᱠᱟᱫᱟ᱾ ᱟᱫᱚ ᱱᱚᱣᱟ ᱯᱟᱨᱜᱟᱱᱟ ᱫᱚ ᱢᱤᱫᱴᱮᱱ ᱡᱮᱞᱟ ᱦᱚᱸᱵᱚ ᱢᱮᱱ ᱫᱟᱲᱮᱭᱟᱜᱼᱟ, ᱥᱟᱱᱛᱟᱞ ᱠᱚᱣᱟᱜ ᱡᱮᱞᱟ ᱥᱮ ᱥᱟᱱᱛᱟᱞ ᱠᱚᱣᱟᱜ ᱢᱤᱫᱴᱮᱱ ᱫᱤᱥᱚᱢ, ᱚᱱᱮ ᱚᱠᱟ ᱨᱮᱫᱚ ᱟᱠᱚᱣᱟᱜ ᱥᱟᱥᱚᱱ ᱵᱮᱵᱚᱥᱛᱷᱟ ᱪᱟᱞᱟᱜ ᱠᱟᱱᱟ᱾ ᱱᱚᱣᱟ ᱫᱚ ᱡᱚᱛᱚ ᱦᱚᱲ ᱵᱚ ᱵᱟᱲᱟᱭ ᱜᱮᱭᱟ ᱡᱮ ᱛᱤᱨᱮ ᱥᱟᱱᱛᱟᱞ ᱦᱩᱞ ᱮᱦᱚᱵ ᱞᱮᱱᱟ ᱟᱨ ᱥᱟᱱᱛᱟᱞ ᱦᱩᱞ ᱛᱤᱨᱮ ᱪᱟᱵᱟᱭᱮᱱᱟ᱾ ᱛᱚᱵᱮ ᱩᱱ ᱡᱚᱠᱷᱮᱡ ᱱᱚᱰᱮᱱ ᱠᱚ ᱚᱠᱚᱭ ᱤᱝᱨᱮᱡᱽ ᱠᱚ ᱛᱟᱦᱮᱸ ᱠᱟᱱᱟ, ᱚᱠᱚᱭ ᱠᱚ ᱥᱟᱥᱚᱱᱮᱫ ᱠᱟᱱ ᱛᱟᱦᱮᱸ ᱠᱟᱱᱟ, ᱦᱚᱲ ᱦᱚᱯᱚᱱ ᱠᱚ ᱞᱟᱹᱜᱤᱫ, ᱟᱥᱚᱠᱟᱭᱛᱮ ᱥᱟᱱᱛᱟᱞ ᱠᱚ ᱞᱟᱹᱜᱤᱫ ᱢᱤᱫᱴᱮᱱ ᱱᱟᱣᱟ ᱫᱤᱥᱚᱢ ᱠᱚ ᱵᱮᱱᱟᱣ ᱠᱮᱫᱟ᱾ ᱚᱱᱮ ᱚᱠᱟ ᱫᱚ ᱥᱟᱱᱛᱟᱞ ᱯᱟᱨᱜᱟᱱᱟ ᱟᱵᱚ ᱱᱤᱛᱚᱜ ᱵᱚᱱ ᱢᱮᱛᱟᱣᱟᱜ ᱠᱟᱱ᱾ ᱟᱨ ᱱᱚᱣᱟ ᱫᱚ ᱢᱤᱫᱴᱮᱡ ᱨᱟᱹᱠᱷᱤ ᱡᱟᱭᱜᱟ ᱞᱮᱠᱟ ᱛᱟᱦᱮᱸ ᱠᱟᱱᱟ᱾ ᱡᱮᱢᱚᱱ ᱱᱚᱣᱟ ᱴᱚᱴᱷᱟ ᱨᱮᱫᱚ ᱮᱠᱮᱱ ᱥᱟᱱᱛᱟᱞ ᱠᱚ ᱛᱟᱦᱮᱱ, ᱥᱮ ᱱᱚᱰᱮᱱ ᱠᱚ ᱛᱤᱱᱟᱹᱜ ᱟᱹᱫᱤᱵᱟᱹᱥᱤ ᱠᱚ ᱛᱟᱦᱮᱱ ᱠᱟᱱ, ᱱᱩᱠᱩ ᱠᱚ ᱛᱟᱦᱮᱸ ᱫᱟᱲᱮᱭᱟᱜ᱾ ᱟᱨ ᱟᱥᱚᱠᱟᱭᱛᱮ ᱮᱴᱟᱜ ᱡᱟᱹᱛ ᱠᱚ ᱥᱮ ᱵᱟᱦᱨᱮ ᱠᱷᱚᱱ ᱚᱠᱚᱭ ᱠᱚ ᱦᱤᱡᱩᱜ ᱠᱟᱱ ᱱᱚᱣᱟ ᱴᱚᱴᱷᱟ ᱨᱮᱫᱚ ᱡᱮᱢᱚᱱ ᱵᱟᱠᱚ ᱛᱟᱦᱮᱸ ᱫᱟᱲᱮᱭᱟᱜ, ᱥᱮ ᱱᱚᱰᱮᱱᱟᱜ ᱡᱩᱢᱤ ᱵᱟᱠᱚ ᱠᱤᱨᱤᱧ ᱫᱟᱲᱮᱭᱟᱜ᱾ ᱟᱨ ᱱᱚᱰᱮᱱᱟᱜ ᱢᱤᱫᱴᱮᱱ ᱱᱤᱭᱚᱢ ᱢᱮᱱᱟᱜᱼᱟ ᱡᱮ ᱱᱚᱰᱮᱱ ᱠᱚ ᱦᱚᱲ ᱫᱚ ᱮᱴᱟᱜ ᱠᱚ ᱴᱷᱮᱡ ᱵᱟᱠᱚ ᱟᱹᱠᱷᱨᱤᱧ ᱫᱟᱲᱮᱭᱟᱜᱼᱟ᱾ ᱱᱚᱝᱠᱟ ᱱᱚᱣᱟ ᱥᱟᱱᱛᱟᱞ ᱯᱟᱨᱜᱟᱱᱟ ᱢᱮᱱᱛᱮ ᱟᱵᱚ ᱵᱚ ᱵᱩᱡᱷᱟᱹᱣ ᱫᱟᱲᱮᱭᱟᱜᱼᱟ᱾ ᱛᱚᱵᱮ ᱱᱚᱣᱟ ᱨᱮᱫᱚ ᱛᱩᱨᱩᱭ ᱜᱚᱴᱮᱡ ᱡᱤᱞᱟᱹ ᱠᱚ ᱢᱮᱱᱟᱜᱼᱟ᱾ ᱫᱩᱢᱠᱟ ᱢᱮᱱᱟᱜᱼᱟ, ᱫᱮᱣᱜᱷᱚᱨ ᱢᱮᱱᱟᱜᱼᱟ, ᱜᱳᱰᱰᱟ ᱢᱮᱱᱟᱜᱼᱟ, ᱡᱟᱢᱛᱟᱲᱟ ᱢᱮᱱᱟᱜᱼᱟ, ᱯᱟᱠᱩᱲ ᱢᱮᱱᱟᱜᱼᱟ ᱟᱨ ᱥᱟᱦᱮᱵᱽᱜᱚᱸᱡᱽ᱾ ᱟᱨ ᱱᱚᱝᱠᱟ ᱞᱮᱠᱟ ᱱᱚᱣᱟ ᱚᱠᱟ ᱥᱟᱱᱛᱟᱞ ᱯᱟᱨᱜᱟᱱᱟ ᱠᱟᱱ, ᱥᱮᱫᱟᱭ ᱫᱚ ᱥᱟᱱᱛᱟᱞ ᱦᱩᱞ ᱞᱟᱦᱟ ᱱᱚᱣᱟ ᱫᱚ ᱡᱚᱝᱜᱚᱞ ᱛᱟᱨᱟᱭ ᱧᱩᱛᱩᱢ ᱛᱮ ᱵᱤᱠᱟᱹᱜ ᱠᱟᱱ ᱛᱟᱦᱮᱸ ᱠᱟᱱᱟ᱾ ᱟᱪᱪᱷᱟ᱾ ᱡᱚᱝᱜᱚᱞ ᱛᱟᱨᱟᱭ ᱠᱚ ᱢᱮᱛᱟᱣᱟᱜ ᱠᱟᱱ ᱛᱟᱦᱮᱸ ᱠᱟᱱᱟ᱾ ᱮᱱᱛᱮ ᱱᱚᱰᱮ ᱫᱚ ᱮᱠᱮᱱ ᱜᱚᱴᱟ ᱜᱮ ᱵᱤᱨ ᱜᱮ ᱛᱟᱦᱮᱸ ᱠᱟᱱᱟ᱾ ᱟᱫᱚ ᱚᱱᱟ ᱞᱮᱠᱟᱛᱮ ᱱᱚᱣᱟ ᱫᱚ ᱡᱚᱝᱜᱚᱞ ᱛᱟᱨᱟᱭ ᱞᱟᱦᱟᱛᱮ ᱧᱩᱢᱩᱜ ᱠᱟᱱ ᱛᱟᱦᱮᱸ ᱠᱟᱱᱟ᱾ ᱢᱮᱱᱠᱷᱟᱱ ᱛᱤᱨᱮ ᱥᱟᱱᱛᱟᱞ ᱦᱩᱞ ᱦᱩᱭᱮᱱᱟ, ᱛᱚᱵᱮ ᱦᱚᱲ ᱦᱚᱯᱚᱱ ᱠᱚ ᱠᱩᱥᱤ ᱦᱚᱪᱚ ᱠᱚ ᱞᱟᱹᱜᱤᱫ ᱥᱮ ᱩᱱᱠᱩ ᱞᱟᱹᱜᱤᱫ ᱢᱤᱫᱴᱮᱱ ᱱᱟᱣᱟ ᱫᱤᱥᱚᱢ ᱠᱚ ᱵᱷᱮᱜᱟᱨ ᱠᱮᱫᱟ, ᱚᱱᱮ ᱚᱠᱟ ᱫᱚ ᱟᱵᱚ ᱥᱟᱱᱛᱟᱞ ᱯᱟᱨᱜᱟᱱᱟ ᱵᱚ ᱢᱮᱛᱟᱣᱟᱜ ᱠᱟᱱᱟ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ ᱜᱚᱢᱠᱮ᱾ ᱟᱨ ᱱᱚᱣᱟ ᱡᱟᱦᱟᱸ ᱥᱟᱱᱛᱟᱞ ᱯᱚᱨᱜᱚᱱᱟ, ᱱᱚᱣᱟ ᱫᱚ ᱥᱟᱱᱛᱟᱲᱟᱜ ᱜᱚᱨᱚᱵᱽ ᱨᱮᱱᱟᱜ ᱜᱮ ᱢᱤᱫᱴᱮᱱ ᱴᱷᱟᱶ ᱠᱟᱱᱟ, ᱡᱟᱦᱟᱸ ᱵᱚᱱ ᱞᱟᱹᱭ ᱫᱟᱲᱮᱭᱟᱜᱼᱟ ᱡᱮ ᱥᱤᱫᱩ ᱠᱟᱹᱱᱦᱩ, ᱪᱟᱸᱫᱽ ᱵᱷᱳᱭᱨᱚᱵ ᱥᱮ ᱱᱚᱝᱠᱟ ᱟᱨᱚ ᱡᱟᱦᱟᱸ ᱛᱤᱱᱟᱹᱜ ᱟᱵᱚᱨᱮᱱ ᱵᱤᱨ ᱵᱟᱱᱴᱟ ᱠᱚᱠᱚ ᱛᱟᱦᱮᱸ ᱠᱟᱱᱟ, ᱱᱩᱠᱩ ᱠᱚᱠᱚ ᱞᱟᱹᱲᱦᱟᱹᱭ ᱞᱮᱫ ᱛᱮ ᱚᱱᱟ ᱨᱮᱱᱟᱜ ᱚᱨᱡᱚ ᱞᱮᱠᱟ ᱛᱮᱜᱮ ᱟᱵᱚ ᱱᱚᱣᱟ ᱥᱟᱱᱛᱟᱞ ᱯᱚᱨᱜᱚᱱᱟ ᱵᱚᱱ ᱧᱟᱢ ᱟᱠᱟᱫᱟ᱾ ᱟᱨ ᱚᱱᱟ ᱥᱟᱶᱛᱮ ᱱᱚᱣᱟ ᱡᱟᱛᱮ ᱥᱟᱱᱛᱟᱞ ᱯᱚᱨᱜᱚᱱᱟ ᱨᱮ ᱡᱟᱛᱮ ᱥᱟᱱᱛᱟᱲ ᱠᱚ ᱱᱟᱭᱛᱮ ᱱᱟᱯᱟᱭ ᱛᱮᱵᱚᱱ ᱛᱟᱦᱮᱸ ᱫᱟᱲᱮᱭᱟᱜ ᱢᱟ, ᱥᱮ ᱮᱴᱟᱜ ᱡᱚᱢᱤᱫᱟᱨ ᱢᱚᱦᱟᱡᱚᱱ ᱩᱱᱠᱩ ᱠᱚ ᱴᱷᱮᱱ ᱠᱷᱚᱱ ᱟᱞᱚ ᱵᱚᱱ ᱨᱚᱰᱚᱡ ᱠᱚᱪᱞᱚᱱ ᱦᱚᱪᱚᱜ ᱢᱟ, ᱚᱱᱟ ᱫᱤᱥᱟᱹᱛᱮ ᱟᱵᱚ ᱠᱚ ᱞᱟᱹᱜᱤᱫ ᱢᱤᱫᱴᱮᱱ ᱟᱹᱭᱤᱱ ᱦᱚᱸᱠᱚ ᱵᱮᱱᱟᱣ ᱫᱚᱦᱚ ᱦᱚᱴᱚ ᱟᱠᱟᱫᱟ, ᱡᱟᱦᱟᱸ ᱫᱚ ᱦᱩᱭᱩᱜ ᱠᱟᱱᱟ SPT Act᱾ ᱛᱚ ᱱᱚᱝᱠᱟ ᱞᱮᱠᱟ ᱢᱮᱱᱟᱜ ᱟᱠᱟᱫᱟ ᱟᱵᱚᱣᱟᱜ ᱱᱚᱣᱟ ᱥᱟᱱᱛᱟᱞ ᱯᱚᱨᱜᱟᱱᱟ᱾ ᱟᱨ ᱟᱵᱚ ᱛᱮᱦᱮᱧ ᱵᱚᱱ ᱜᱟᱞᱢᱟᱨᱟᱣ ᱮᱫᱟ ᱡᱮ ᱥᱟᱱᱛᱟᱞ ᱯᱚᱨᱜᱟᱱᱟ ᱨᱮᱱᱟᱜ ᱥᱟᱶᱦᱮᱫ ᱪᱟᱨᱪᱟᱣ ᱥᱮ ᱥᱟᱶᱦᱮᱫ ᱟᱸᱫᱳᱲ ᱚᱠᱟ ᱞᱮᱠᱟ, ᱯᱟᱹᱦᱤᱞ ᱚᱠᱟ ᱞᱮᱠᱟ ᱦᱩᱭ ᱠᱟᱱᱟ ᱥᱮ ᱱᱤᱛᱚᱜ ᱚᱠᱟ ᱞᱮᱠᱟ ᱦᱩᱭᱩᱜ ᱠᱟᱱᱟ, ᱱᱚᱣᱟ ᱵᱟᱵᱚᱛ ᱵᱚᱱ ᱜᱟᱞᱢᱟᱨᱟᱣᱟ᱾ ᱛᱚ ᱱᱤᱛᱚᱜ ᱫᱚ ᱢᱟᱱᱚᱛᱟᱱ ᱢᱚᱦᱟᱫᱮᱵ ᱦᱟᱸᱥᱫᱟ ᱴᱷᱮᱱ ᱱᱮᱦᱚᱨᱤᱧ ᱫᱚᱦᱚᱭᱟ ᱡᱮ ᱱᱚᱣᱟ ᱥᱟᱱᱛᱟᱞ ᱯᱚᱨᱜᱚᱱᱟ ᱨᱮ ᱡᱚᱠᱷᱚᱱ ᱮᱛᱚᱦᱚᱵ ᱥᱮᱱᱟᱜ ᱱᱟᱜᱟᱢ ᱵᱟᱵᱚᱛ ᱢᱤᱫ ᱵᱟᱨ ᱠᱟᱛᱷᱟ ᱞᱟᱹᱭ ᱞᱟᱹᱜᱤᱫ, ᱡᱟᱦᱟᱸ ᱫᱚ ᱵᱷᱟᱨᱚᱛ ᱯᱷᱩᱨᱜᱟᱹᱞ ᱠᱷᱚᱱ ᱞᱟᱦᱟ ᱨᱮᱱᱟᱜ ᱱᱟᱜᱟᱢ, ᱡᱮ ᱥᱟᱱᱛᱟᱲᱤ ᱥᱟᱶᱦᱮᱫ ᱨᱮᱭᱟᱜ ᱪᱟᱨᱪᱟᱣ ᱚᱠᱟ ᱞᱮᱠᱟ ᱠᱟᱛᱮ ᱮᱦᱚᱵ ᱞᱮᱱᱟ, ᱱᱚᱣᱟ ᱵᱟᱵᱚᱛ ᱢᱤᱫ ᱵᱟᱨ ᱠᱟᱛᱷᱟ᱾ ᱫᱩᱞᱟᱹᱲᱤᱭᱟᱹ, ᱟᱵᱚᱨᱮᱱ ᱪᱟᱪᱟᱞᱟᱣᱤᱡ ᱥᱨᱤᱯᱚᱛᱤ ᱴᱩᱰᱩ ᱟᱨ ᱛᱮᱦᱮᱧ ᱥᱮᱴᱮᱨ ᱟᱠᱟᱱ ᱟᱹᱰᱤ ᱥᱟᱺᱜᱤᱧ ᱫᱤᱥᱚᱢ ᱠᱷᱚᱱ ᱥᱟᱱᱛᱟᱞ ᱯᱚᱨᱜᱚᱱᱟ ᱠᱷᱚᱱ ᱢᱤᱫ ᱧᱩᱢ ᱩᱨᱩᱢ ᱚᱱᱚᱞᱤᱭᱟᱹ ᱟᱨ ᱜᱟᱛᱮ ᱦᱚᱸ ᱢᱚᱦᱮᱱᱫᱨᱚ ᱵᱮᱥᱨᱟ ᱵᱮᱯᱟᱨᱤ, ᱟᱨ ᱱᱚᱣᱟ ᱜᱟᱞᱢᱟᱨᱟᱣ ᱟᱠᱷᱲᱟ ᱨᱮ ᱥᱮᱴᱮᱨ ᱟᱠᱟᱱ ᱛᱟᱵᱚᱱ ᱟᱵᱮᱱ ᱵᱟᱱᱟ ᱦᱚᱲ ᱤᱧᱟᱹᱜ ᱫᱩᱞᱟᱹᱲ ᱡᱚᱦᱟᱨᱤᱧ ᱪᱟᱞ ᱟᱵᱮᱱ ᱠᱟᱱᱟ᱾ ᱟᱨ ᱡᱟᱦᱟᱸᱭ ᱠᱚ ᱱᱚᱣᱟ ᱜᱟᱞᱢᱟᱨᱟᱣ ᱠᱚ ᱟᱸᱡᱚᱢᱮᱫ ᱛᱟᱵᱚᱱᱟ, ᱩᱱᱠᱩ ᱵᱚᱭᱦᱟ ᱢᱤᱥᱨᱟ ᱠᱚ ᱞᱟᱹᱜᱤᱫ ᱦᱚᱸ ᱛᱟᱦᱮᱸᱭᱮᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱫᱩᱞᱟᱹᱲ᱾ ᱛᱚ ᱛᱮᱦᱮᱧ ᱱᱚᱣᱟ ᱥᱟᱱᱛᱟᱞ ᱯᱚᱨᱜᱚᱱᱟ ᱨᱮ ᱥᱟᱱᱛᱟᱞᱤ ᱥᱟᱶᱦᱮᱫ ᱪᱟᱨᱪᱟ ᱞᱟᱹᱭᱛᱮ ᱡᱟᱦᱟᱸ ᱜᱟᱞᱢᱟᱨᱟᱣ, ᱱᱚᱣᱟ ᱫᱚ ᱵᱟᱨ ᱞᱮᱠᱟ ᱛᱮᱵᱚᱱ ᱦᱟᱹᱴᱤᱧ ᱫᱟᱲᱮᱭᱟᱜᱼᱟ᱾ ᱮᱛᱚᱦᱚᱵ ᱨᱮᱭᱟᱜ ᱠᱟᱛᱷᱟ ᱫᱚ ᱢᱤᱫ ᱛᱚ ᱢᱤᱥᱚᱱᱟᱨᱤ ᱠᱚ ᱦᱚᱛᱮᱡ ᱛᱮ, ᱟᱨ ᱫᱚᱥᱟᱨ ᱫᱚ ᱢᱤᱥᱚᱱᱟᱨᱤ ᱵᱟᱝ ᱠᱟᱱᱟ ᱠᱚ, ᱢᱮᱱ ᱞᱮᱠᱷᱟᱱ ᱫᱚ ᱟᱵᱚᱨᱮᱱ ᱜᱮ ᱡᱟᱦᱟᱸᱭ ᱠᱚ ᱦᱟᱯᱲᱟᱢ ᱠᱚ, ᱟᱭᱳ ᱵᱟᱵᱟ ᱠᱚ, ᱱᱚᱝᱠᱟᱱ ᱠᱚ ᱡᱟᱦᱟᱸᱭ ᱠᱚ ᱪᱟᱨᱪᱟ ᱞᱮᱫ ᱮᱛᱚᱦᱚᱵ ᱥᱮᱱ, ᱱᱚᱝᱠᱟ ᱵᱚᱱ ᱜᱟᱞᱢᱟᱨᱟᱣ ᱞᱮᱠᱷᱟᱱ ᱜᱟᱞᱢᱟᱨᱟᱣ ᱢᱤᱫᱴᱮᱱ ᱢᱚᱡᱽ ᱛᱮ ᱦᱩᱭ ᱫᱟᱲᱮᱭᱟᱜᱼᱟ ᱢᱮᱱᱛᱮᱧ ᱢᱚᱱᱮᱭᱟ᱾ ᱛᱚ ᱟᱵᱚᱱ ᱵᱟᱰᱟᱭᱟ ᱦᱩᱞ ᱛᱟᱭᱱᱚᱢ ᱟᱵᱚ ᱠᱷᱮᱡ ᱨᱮᱱ ᱦᱚᱲ ᱦᱚᱯᱚᱱ ᱫᱚ ᱡᱚᱛᱚ ᱠᱚ ᱪᱷᱤᱛᱤᱨ ᱵᱤᱛᱤᱨ ᱪᱟᱵᱟ ᱞᱮᱱᱟ᱾ ᱫᱤᱥᱚᱢ ᱨᱮ ᱢᱟᱨᱥᱟᱞ ᱞᱚ ᱡᱟᱹᱨᱤᱭᱮᱱ ᱠᱷᱟᱱ ᱟᱹᱛᱩ ᱫᱤᱥᱚᱢ ᱡᱚᱛᱚ ᱠᱚ ᱞᱚ ᱛᱚᱨᱚᱡ ᱮᱱᱟ᱾ ᱦᱚᱲ ᱚᱠᱚᱭ ᱫᱚᱠᱚ ᱜᱚᱡ ᱮᱱᱟ ᱞᱟᱹᱲᱦᱟᱹᱭ ᱨᱮ, 30,000 ᱥᱮ ᱚᱱᱟ ᱠᱷᱚᱱ ᱦᱚᱸ ᱵᱟᱹᱲᱛᱤ ᱦᱚᱲ ᱠᱚ ᱜᱚᱡ ᱞᱮᱱᱟ ᱢᱮᱱᱛᱮ ᱱᱚᱝᱠᱟ ᱟᱭᱢᱟ ᱦᱚᱲᱟᱜ ᱚᱞ ᱠᱷᱚᱱ ᱵᱟᱰᱟᱭᱚᱜᱼᱟ᱾ ᱚᱠᱚᱭ ᱫᱚ ᱡᱮᱞ ᱠᱚ ᱥᱮᱱ ᱮᱱᱟ, ᱚᱠᱚᱭᱟᱜ ᱫᱚ ᱯᱷᱟᱸᱥᱤ ᱦᱩᱭᱮᱱᱟ᱾ ᱢᱮᱱᱠᱷᱟᱱ ᱚᱱᱟ ᱛᱟᱭᱱᱚᱢ ᱡᱟᱦᱟᱸᱭ ᱠᱚ ᱨᱩᱣᱟᱹᱲ ᱦᱮᱡ ᱮᱱᱟ, ᱩᱱᱠᱩ ᱞᱟᱹᱜᱤᱫ ᱛᱮ ᱱᱚᱜᱼᱚᱭ ᱡᱮ ᱥᱟᱱᱛᱟᱞ ᱯᱚᱨᱜᱚᱱᱟ ᱱᱟᱣᱟ ᱢᱤᱫᱴᱮᱱ ᱴᱷᱟᱶ ᱵᱮᱨᱮᱫ ᱮᱱᱟ᱾ ᱟᱫᱚ ᱱᱚᱱ ᱨᱮᱜᱩᱞᱮᱴᱮᱰ ᱰᱤᱥᱴᱨᱤᱠᱴ, ᱡᱟᱦᱟᱸ ᱨᱮᱫᱚ ᱛᱷᱟᱱᱟ ᱯᱩᱞᱤᱥ ᱵᱟᱝ ᱛᱟᱦᱮᱱᱟ, ᱢᱟᱹᱡᱷᱤ ᱢᱟᱯᱟᱡᱤ ᱯᱟᱨᱜᱟᱱᱟ ᱠᱚᱜᱮ ᱫᱤᱥᱚᱢ ᱠᱚ ᱪᱟᱞᱟᱣᱟ᱾ ᱱᱚᱜᱼᱚᱭ ᱡᱮ ᱟᱵᱚ ᱢᱚᱦᱮᱱᱫᱨᱚ ᱵᱟᱵᱩᱭ ᱞᱟᱹᱭ ᱠᱮᱫ ᱛᱟᱵᱚᱱ, ᱛᱚ ᱢᱤᱥᱚᱱᱟᱨᱤ ᱠᱚ ᱟᱭᱢᱟ ᱜᱮ ᱚᱱᱟ ᱵᱤᱫᱟᱹᱞ ᱠᱚ ᱦᱮᱡ ᱮᱱᱟ᱾ ᱱᱚᱰᱮ ᱟᱠᱚᱣᱟᱜ ᱢᱩᱞ ᱡᱚᱥ ᱫᱚ ᱛᱟᱦᱮᱸ ᱠᱟᱱᱟ ᱤᱥᱟᱹᱭ ᱫᱷᱚᱨᱚᱢ ᱯᱟᱥᱱᱟᱣ, ᱢᱮᱱᱠᱷᱟᱱ ᱚᱱᱟ ᱥᱟᱶ ᱥᱟᱶᱛᱮ ᱥᱟᱱᱛᱟᱲ ᱠᱚ ᱥᱟᱞᱟᱜ ᱠᱚ ᱥᱟᱹᱜᱟᱹᱭ ᱠᱚ ᱛᱚᱞ ᱠᱮᱫᱟ, ᱩᱱᱠᱩ ᱥᱟᱞᱟᱜ ᱠᱚ ᱢᱮᱥᱟᱭᱮᱱᱟ, ᱜᱟᱛᱮᱭᱮᱱᱟ᱾ ᱱᱚᱝᱠᱟ ᱠᱟᱛᱮ ᱩᱱᱠᱩᱣᱟᱜ ᱨᱚᱲ ᱯᱟᱹᱨᱥᱤ ᱠᱚ ᱪᱮᱫ ᱠᱮᱫᱟ, ᱞᱟᱠᱪᱟᱨ ᱟᱹᱨᱤᱪᱟᱹᱞᱤ ᱠᱚ ᱛᱩᱢᱟᱹᱞ ᱠᱮᱫᱟ, ᱟᱭᱢᱟ ᱞᱮᱠᱟᱱ᱾ ᱟᱨ ᱚᱱᱟ ᱞᱟᱹᱜᱤᱫ ᱛᱮᱜᱮ ᱡᱚᱛᱚ ᱠᱷᱚᱱ ᱵᱮᱱᱟᱜᱟᱹᱲᱤᱭᱟᱹ ᱨᱮ ᱡᱟᱦᱟᱸ ᱢᱤᱥᱚᱱ ᱯᱨᱮᱥ ᱵᱮᱱᱟᱣ ᱞᱮᱱᱟ 1867 ᱨᱮ, ᱱᱚᱝᱠᱟ ᱠᱟᱛᱮ ᱮᱴᱟᱜ ᱠᱚᱨᱮ ᱦᱚᱸ ᱦᱩᱭ ᱞᱮᱱ ᱜᱮᱭᱟ᱾ ᱛᱚ ᱱᱚᱜᱼᱚ ᱱᱟ ᱫᱚ ᱟᱹᱰᱤ ᱢᱟᱨᱟᱝ ᱢᱤᱫᱴᱮᱱ ᱢᱟᱭᱤᱞᱥᱴᱳᱱ ᱢᱮᱱ ᱜᱟᱱᱚᱜᱼᱟ, ᱟᱹᱰᱤ ᱢᱟᱨᱟᱝ ᱜᱷᱚᱴᱚᱱᱟ᱾ ᱟᱨ ᱱᱚᱣᱟ ᱢᱤᱥᱚᱱ ᱨᱮᱱ ᱡᱟᱦᱟᱸᱭ ᱠᱚ ᱚᱱᱠᱟᱱ ᱠᱚ ᱛᱟᱦᱮᱸ ᱠᱟᱱᱟ, ᱚᱱᱟ ᱵᱷᱤᱛᱨᱤ ᱨᱮ ᱡᱚᱛᱚ ᱠᱷᱚᱱ ᱵᱟᱹᱲᱛᱤ ᱠᱟᱹᱢᱤ ᱫᱚ ᱧᱮᱞ ᱟᱠᱟᱱᱟ ᱨᱮᱵᱷᱟᱨᱮᱱᱰ ᱮᱞ ᱳ ᱥᱠᱨᱮᱯᱥᱨᱩᱰ ᱟᱜ, ᱟᱨ ᱚᱱᱟ ᱛᱟᱭᱱᱚᱢ ᱜᱮ ᱨᱮᱵᱷᱟᱨᱮᱱᱰ ᱯᱤ ᱳ ᱵᱳᱰᱤᱝ, ᱟᱨ ᱟᱭᱢᱟ ᱱᱟᱦᱟᱜ ᱠᱚ ᱦᱤᱡᱩᱜ ᱠᱟᱱᱟ᱾ ᱚᱱᱟ ᱫᱚ ᱯᱟᱦᱴᱟ ᱫᱚ ᱤᱧ ᱫᱚ ᱵᱟᱹᱧ ᱞᱟᱹᱭ ᱛᱟᱵᱚᱱᱟ᱾ ᱱᱤᱭᱟᱹᱧ ᱞᱟᱹᱭᱟ ᱡᱮ ᱮᱛᱚᱦᱚᱵ ᱫᱚ ᱩᱱᱠᱩ ᱢᱤᱥᱚᱱᱟᱨᱤ ᱥᱟᱦᱮᱵᱽ ᱠᱚ ᱦᱚᱛᱮᱛᱮ ᱨᱮᱵᱷᱟᱨᱮᱱᱰ ᱮᱞ ᱳ ᱥᱠᱨᱮᱯᱥᱨᱩᱰ ᱥᱮ ᱠᱮᱨᱟᱯ ᱥᱟᱦᱮᱵᱽ ᱦᱚᱛᱮᱡ ᱛᱮ 1890 ᱨᱮ ᱥᱟᱱᱛᱟᱞ ᱯᱚᱨᱜᱚᱱᱟ ᱯᱟᱹᱦᱤᱞ ᱩᱛᱟᱹᱨ ᱯᱚᱛᱨᱤᱠᱟ ᱦᱚᱲ ᱦᱚᱯᱚᱱ ᱨᱮᱱ ᱯᱮᱲᱟ ᱩᱪᱷᱟᱹᱱ ᱮᱦᱚᱵ ᱞᱮᱱᱟ᱾ ᱟᱨ ᱚᱱᱟ ᱯᱚᱛᱨᱤᱠᱟ ᱛᱟᱞᱟᱛᱮ ᱟᱭᱢᱟ ᱚᱱᱚᱞᱤᱭᱟᱹ ᱚᱱᱚᱬᱦᱤᱭᱟᱹ ᱠᱚᱠᱚ ᱨᱟᱠᱟᱵ ᱦᱮᱡ ᱟᱠᱟᱱᱟ᱾ ᱟᱨ ᱚᱱᱟ ᱛᱟᱭᱱᱚᱢ ᱦᱚᱸ ᱟᱨᱦᱚᱸ ᱦᱩᱭᱮᱱᱟ ᱡᱮ ᱯᱮᱲᱟ ᱦᱚᱲ, ᱡᱟᱦᱟᱸ ᱫᱚ 1922 ᱨᱮ, ᱩᱱᱫᱚ ᱨᱮᱵᱷᱟᱨᱮᱱᱰ ᱯᱤ ᱳ ᱵᱳᱰᱤᱝ ᱥᱟᱦᱮᱵᱽ ᱚᱱᱟ ᱥᱟᱯᱲᱟᱣ ᱨᱮ ᱟᱸᱜᱤᱵᱷᱟᱨᱮ ᱜᱚᱜ ᱞᱮᱫ, ᱚᱱᱟ ᱛᱟᱞᱟᱛᱮ ᱛᱚ ᱟᱵᱚᱨᱮᱱ ᱠᱚᱦᱚᱸ ᱚᱞ ᱵᱤᱞ ᱨᱮᱠᱚ ᱞᱟᱦᱟ ᱦᱮᱡ ᱮᱱᱟ, ᱵᱚᱭᱦᱟ ᱠᱚ ᱢᱤᱥᱨᱟ ᱠᱚᱦᱚᱸ᱾ ᱚᱱᱟ ᱯᱟᱦᱴᱟ ᱤᱧ ᱫᱚ ᱱᱟᱥᱮᱱᱟᱜ ᱤᱧ ᱞᱟᱹᱭ ᱢᱟᱲᱟᱝ ᱛᱟᱵᱚᱱᱟ᱾ ᱤᱧ ᱫᱚᱧ ᱞᱟᱹᱭᱫᱟ, ᱡᱟᱦᱟᱸᱭ ᱠᱚᱫᱚ ᱢᱤᱥᱚᱱᱟᱨᱤ ᱥᱟᱦᱮᱵᱽ ᱵᱟᱝ ᱠᱟᱱᱟ ᱠᱚ, ᱟᱵᱚᱨᱮᱱ ᱜᱮ ᱠᱟᱱᱟ ᱠᱚ, ᱛᱟᱦᱮᱸ ᱠᱟᱱᱟ ᱠᱚ, ᱚᱱᱠᱟᱱ ᱯᱩᱨᱩᱫᱷᱩᱞ ᱠᱚᱣᱟᱜ ᱥᱟᱶᱦᱮᱫ ᱨᱮ ᱪᱮᱫ ᱮᱱᱮᱢ, ᱚᱱᱟ ᱯᱟᱦᱴᱟᱧ ᱞᱟᱹᱭ ᱛᱟᱵᱚᱱᱟ᱾ ᱢᱤᱥᱚᱱᱟᱨᱤ ᱠᱚ ᱵᱤᱫᱟᱹᱞ ᱡᱟᱦᱟᱸᱭ ᱫᱚ ᱟᱹᱰᱤ ᱡᱟᱹᱥᱛᱤ ᱥᱟᱱᱛᱟᱞᱤ ᱥᱟᱶᱦᱮᱫ ᱠᱤᱱ ᱪᱟᱨᱪᱟ ᱞᱮᱫᱟ, ᱚᱱᱠᱟᱱ ᱵᱟᱨ ᱦᱚᱲ ᱫᱚᱠᱤᱱ ᱦᱩᱭᱩᱜ ᱠᱟᱱᱟ ᱵᱟᱵᱩᱨᱟᱢ ᱵᱮᱧᱡᱟᱢᱤᱱ ᱥᱚᱨᱮᱱ, ᱰᱩᱢᱩᱨᱤᱭᱟᱹ ᱨᱮᱱ, ᱟᱨ ᱡᱟᱠᱚᱵ ᱳ ᱥᱚᱨᱮᱱ, ᱵᱮᱱᱟᱜᱟᱹᱰᱤᱭᱟᱹ ᱨᱮᱱ᱾ ᱛᱚ ᱱᱩᱠᱤᱱᱟᱜ ᱠᱷᱟᱴᱚ ᱢᱟᱪᱷᱟ ᱩᱱᱩᱨᱩᱢ ᱫᱚ ᱱᱚᱝᱠᱟ, ᱵᱟᱵᱩᱨᱟᱢ ᱫᱚ ᱵᱟᱨᱭᱟ ᱯᱩᱛᱷᱤ ᱚᱞ ᱞᱮᱫᱟ, ᱵᱟᱱᱟᱨ ᱜᱮ ᱜᱤᱫᱽᱨᱟᱹ ᱠᱚ ᱞᱟᱹᱜᱤᱫ, ᱢᱤᱫ ᱫᱚ ᱵᱩᱫᱽᱜᱟᱹᱨᱤᱭᱟᱹ ᱟᱨ ᱢᱤᱫ ᱫᱚ ᱫᱤᱞᱜᱟᱹᱨᱤᱭᱟᱹ᱾ ᱚᱱᱟ ᱠᱤᱱ ᱨᱮᱫᱚ ᱚᱱᱚᱬᱦᱮ ᱛᱟᱦᱮᱸ ᱠᱟᱱᱟ, ᱡᱮᱞᱮᱠᱟ ᱯᱚᱨᱟᱭᱱᱤ, ᱵᱟᱲᱮ ᱫᱟᱨᱮ, ᱥᱮᱛᱟᱜ ᱠᱚᱭᱡᱚᱝ, ᱜᱩᱯᱤ ᱠᱚᱲᱟ ᱮᱢᱟᱱ᱾ ᱟᱨ ᱚᱱᱟ ᱠᱤᱱ ᱯᱩᱛᱷᱤ ᱨᱮᱫᱚ ᱚᱱᱚᱞ ᱦᱚᱸ ᱛᱟᱦᱮᱸ ᱠᱟᱱᱟ, ᱡᱮᱞᱮᱠᱟ ᱦᱚᱭ ᱢᱟᱹᱭᱞᱟᱹᱜ ᱠᱟᱱᱟ, ᱟᱛᱳ ᱢᱟᱹᱡᱷᱤ, ᱠᱷᱚᱵᱚᱨ ᱠᱟᱜᱚᱡᱽ, ᱫᱷᱟᱹᱨᱛᱤ ᱨᱮᱭᱟᱜ ᱨᱮᱭᱟᱲ ᱟᱨ ᱞᱚᱞᱚ, ᱪᱟᱥᱵᱟᱥ, ᱱᱟᱦᱟᱜ ᱡᱩᱜᱽ ᱨᱮᱭᱟᱜ ᱟᱛᱳ, ᱡᱟᱞᱟᱯᱩᱨᱤ, 1917 ᱥᱟᱞ ᱨᱮᱭᱟᱜ ᱰᱩᱵᱟᱹ᱾ ᱛᱚ ᱱᱩᱭ ᱵᱟᱵᱩᱨᱟᱢ ᱥᱚᱨᱮᱱ ᱫᱚ 1930 ᱨᱮ ᱫᱟᱜ ᱫᱚᱲᱚᱢ ᱮᱱᱟ᱾ ᱟᱨ ᱢᱤᱫ ᱡᱟᱦᱟᱸᱭ ᱫᱚ ᱡᱟᱠᱚᱵ ᱳ ᱥᱚᱨᱮᱱ, ᱩᱱᱤ ᱦᱚᱸ ᱢᱟᱨᱟᱝ ᱚᱱᱚᱞᱤᱭᱟᱹᱭ ᱛᱟᱦᱮᱸ ᱠᱟᱱᱟ᱾ ᱚᱱᱚᱞ, ᱚᱱᱚᱬᱦᱮ, ᱠᱟᱹᱦᱱᱤ ᱢᱟᱭ ᱚᱞ ᱞᱮᱫ ᱜᱮ, ᱚᱱᱟ ᱠᱚ ᱚᱱᱚᱞ ᱫᱚ ᱯᱮᱲᱟ ᱦᱚᱲ ᱯᱚᱛᱨᱤᱠᱟ ᱨᱮ ᱚᱱᱟ ᱵᱤᱫᱟᱹᱞ ᱪᱷᱟᱯᱟ ᱥᱚᱫᱚᱨᱚᱜ ᱠᱟᱱ ᱛᱟᱦᱮᱱᱟ᱾ ᱡᱮᱞᱮᱠᱟ ᱵᱩᱡᱽ ᱨᱟᱠᱟᱵ ᱢᱤᱫᱴᱟᱝ ᱯᱩᱛᱷᱤ ᱯᱟᱹᱦᱤᱞ ᱦᱟᱹᱴᱤᱧ ᱫᱚᱥᱟᱨ ᱦᱟᱹᱴᱤᱧ, ᱟᱹᱠᱤᱞ ᱫᱩᱣᱟᱹᱨ ᱯᱟᱹᱦᱤᱞ ᱦᱟᱹᱴᱤᱧ ᱫᱚᱥᱟᱨ ᱦᱟᱹᱴᱤᱧ, ᱟᱹᱠᱤᱞ ᱰᱟᱦᱟᱨ ᱯᱟᱹᱦᱤᱞ ᱦᱟᱹᱴᱤᱧ ᱫᱚᱥᱟᱨ ᱦᱟᱹᱴᱤᱧ᱾ ᱛᱚ ᱩᱱᱤ ᱡᱟᱠᱚᱵ ᱥᱚᱨᱮᱱᱟᱜ ᱫᱚ ᱚᱱᱚᱬᱦᱮ ᱦᱚᱸ ᱟᱭᱢᱟ ᱛᱟᱦᱮᱸ ᱠᱟᱱᱟ, ᱡᱮᱞᱮᱠᱟ ᱥᱮᱛᱟᱜ ᱯᱟᱭᱟᱨ, ᱵᱟᱦᱟ, ᱢᱟᱜᱱᱟᱣ, ᱨᱚᱦᱚᱲ ᱥᱟᱠᱟᱢ, ᱡᱟᱹᱯᱩᱫ ᱫᱤᱱ, ᱥᱤᱛᱩᱝ ᱫᱤᱱ, ᱤᱯᱤᱞ, ᱥᱤᱢ ᱥᱟᱱᱰᱤ, ᱵᱩᱰᱷᱤ, ᱯᱩᱥᱤ, ᱫᱩᱞᱟᱹᱲ ᱜᱟᱛᱤᱧ, ᱥᱤᱠᱷᱟᱹᱣᱱᱟ ᱟᱨ ᱪᱮᱦᱟᱣ, ᱮᱢᱟᱱ ᱮᱢᱟᱱ᱾ ᱟᱨ ᱚᱱᱠᱟᱜᱮ ᱠᱟᱹᱴᱤᱡ ᱠᱟᱹᱦᱱᱤ ᱢᱮᱱᱫᱚ ᱦᱚᱲ ᱠᱟᱹᱦᱱᱤ ᱜᱮ ᱠᱟᱱᱟ, ᱟᱥᱚᱠᱟᱭᱛᱮ ᱵᱚᱱ ᱢᱮᱱ ᱫᱟᱲᱮᱭᱟᱜᱼᱟ᱾ ᱚᱱᱟ ᱠᱚᱫᱚ ᱦᱩᱭᱩᱜ ᱠᱟᱱᱟ ᱥᱮᱛᱟ, ᱥᱤᱢ ᱥᱟᱱᱰᱤ ᱟᱨ ᱛᱩᱭᱩ, ᱦᱟᱹᱲᱩᱣᱟᱜ ᱵᱩᱫ, ᱦᱩᱠᱩᱢ ᱢᱟᱱᱟᱣ, ᱠᱩᱞᱟᱹᱭ ᱟᱨ ᱛᱩᱭᱩ, ᱦᱟᱰᱜᱟᱨ ᱟᱨ ᱵᱷᱤᱰᱤ ᱦᱚᱯᱚᱱ, ᱦᱟᱹᱲᱩ ᱟᱨ ᱵᱟᱨᱭᱟ ᱯᱩᱥᱤ, ᱥᱩᱠᱨᱤ ᱟᱨ ᱫᱷᱟᱪᱨᱤ ᱠᱩᱞ, ᱛᱚᱣᱟᱨᱮ ᱪᱟᱰᱚ ᱞᱮᱱ ᱪᱩᱴᱤᱭᱟᱹ ᱦᱚᱲ, ᱥᱟᱫᱚᱢ ᱟᱨ ᱛᱩᱭᱩ, ᱵᱩᱜᱤ ᱜᱩᱯᱤ ᱠᱚᱲᱟ, ᱵᱮᱯᱟᱨᱤ ᱟᱨ ᱛᱟᱹᱨᱩᱵ, ᱵᱟᱨᱭᱟ ᱜᱟᱛᱮ ᱠᱚᱲᱟ ᱟᱨ ᱵᱟᱱᱟ, ᱥᱮᱨ ᱯᱷᱤᱞᱤᱯ ᱥᱤᱰᱱᱤ, ᱢᱤᱫᱴᱮᱱ ᱠᱩᱲᱤᱭᱟᱜ ᱮᱸᱜᱟᱛ ᱢᱟᱭᱟ, ᱢᱤᱫᱴᱮᱱ ᱜᱤᱫᱽᱨᱟᱹ ᱟᱨ ᱵᱟᱨ ᱦᱚᱯᱚᱱ, ᱱᱚᱝᱠᱟ ᱟᱭᱢᱟ ᱛᱟᱦᱮᱸ ᱠᱟᱱᱟ, ᱡᱮ ᱡᱟᱦᱟᱸ ᱫᱚ ᱠᱟᱹᱴᱤᱡ ᱠᱟᱹᱦᱱᱤ ᱫᱚ ᱵᱟᱝ ᱨᱮᱦᱚᱸ ᱦᱚᱲ ᱠᱟᱹᱦᱱᱤ ᱠᱚ᱾ ᱟᱨ ᱱᱩᱭ ᱡᱟᱠᱚᱵ ᱥᱚᱨᱮᱱ ᱫᱚ ᱚᱱᱚᱞ ᱦᱚᱸᱭ ᱚᱞ ᱞᱮᱫ ᱛᱟᱦᱮᱱᱟ ᱟᱭᱢᱟ᱾ ᱚᱱᱟ ᱫᱚ ᱦᱩᱭᱩᱜ ᱠᱟᱱᱟ ᱡᱮᱞᱮᱠᱟ ᱠᱟᱥᱠᱚᱢ ᱥᱩᱛᱟᱹᱢ, ᱦᱚᱲᱢᱚ, ᱞᱩᱢᱟᱹᱝ ᱟᱹᱥᱩᱞ, ᱨᱩᱠ ᱵᱤᱨᱤᱫ, ᱪᱳᱣᱠᱤᱫᱟᱨ ᱟᱨ ᱮᱢᱟᱱ ᱮᱢᱟᱱ᱾ ᱴᱷᱤᱠ ᱚᱱᱟ ᱵᱤᱫᱟᱹᱞ ᱜᱮ ᱟᱨ ᱨᱟᱭᱟ ᱥᱚᱨᱮᱱ ᱦᱚᱸ ᱢᱤᱫ ᱢᱟᱨᱟᱝ ᱚᱱᱚᱞᱤᱭᱟᱹᱭ ᱛᱟᱦᱮᱸ ᱠᱟᱱᱟ᱾ ᱩᱱᱤ ᱫᱚ ᱵᱟᱰᱟᱭᱟᱵᱚᱱ ᱪᱷᱳᱴᱨᱟᱭ ᱫᱮᱥ ᱢᱟᱹᱡᱷᱤᱭᱟᱜ ᱠᱟᱛᱷᱟᱭ ᱚᱞ ᱞᱮᱫ ᱛᱟᱦᱮᱱᱟ᱾ ᱱᱩᱭ ᱪᱷᱳᱴᱨᱟᱭ ᱫᱚ ᱦᱩᱞ ᱨᱮᱦᱚᱸᱭ ᱥᱮᱞᱮᱫ ᱞᱮᱱᱟ᱾ ᱠᱷᱟᱱ ᱦᱩᱞ ᱛᱟᱭᱱᱚᱢ ᱡᱮ ᱦᱩᱞ ᱨᱮᱭᱟᱜ ᱠᱟᱛᱷᱟ ᱠᱚ ᱟᱡ ᱪᱮᱫ ᱠᱚᱭ ᱵᱟᱰᱟᱭᱟ, ᱚᱱᱟ ᱫᱚ ᱩᱱᱤᱭᱟᱜ ᱟᱸᱡᱚᱢ ᱠᱟᱛᱷᱟ ᱠᱷᱚᱱ ᱩᱱᱤ ᱞᱟᱹᱭ ᱤᱫᱤ ᱠᱟᱫᱟ᱾ ᱨᱟᱭᱟ ᱥᱚᱨᱮᱱ ᱫᱚ ᱚᱱᱟᱜᱮ ᱚᱞ ᱤᱫᱤ ᱠᱟᱫᱟ, ᱚᱱᱟᱜᱮ ᱯᱩᱛᱷᱤ ᱡᱟᱦᱟᱸ ᱵᱚᱱ ᱧᱮᱞᱮᱫ, ᱪᱷᱳᱴᱨᱟᱭ ᱫᱮᱥ ᱢᱟᱹᱡᱷᱤ ᱨᱮᱭᱟᱜ ᱠᱟᱛᱷᱟ ᱱᱩᱭ ᱨᱟᱭᱟᱭ ᱚᱞ ᱞᱮᱫ ᱛᱟᱦᱮᱱᱟ᱾ ᱴᱷᱤᱠ ᱚᱱᱟ ᱵᱤᱫᱟᱹᱞ ᱜᱮ ᱡᱳᱥᱮᱯᱷ ᱦᱟᱸᱥᱫᱟ ᱢᱮᱱᱛᱮ ᱟᱨ ᱢᱤᱫ ᱚᱱᱚᱞᱤᱭᱟᱹ ᱛᱟᱦᱮᱸ ᱠᱟᱱᱟ᱾ ᱩᱱᱤ ᱫᱚ ᱜᱟᱛᱮ ᱫᱚᱞ ᱢᱮᱱᱛᱮ ᱥᱮᱨᱮᱧ ᱯᱩᱛᱷᱤ ᱚᱞ ᱠᱟᱛᱮᱭ ᱪᱷᱟᱯᱟ ᱥᱚᱫᱚᱨ ᱞᱮᱫᱟ᱾ ᱚᱱᱟ ᱵᱤᱫᱟᱹᱞ ᱜᱮ ᱡᱟᱦᱟᱸᱭ ᱠᱚ ᱢᱤᱥᱚᱱ ᱥᱟᱞᱟᱜ ᱡᱚᱯᱚᱲᱟ ᱢᱮᱱᱛᱮ ᱫᱚ ᱠᱟᱹᱢᱤ ᱠᱟᱹᱥᱱᱤ ᱨᱮ ᱡᱟᱦᱟᱸᱭ ᱠᱚ ᱟᱹᱰᱤ ᱥᱩᱨ ᱠᱚ ᱡᱚᱯᱲᱟᱣ ᱞᱮᱱ ᱛᱟᱦᱮᱱᱟ, ᱚᱱᱠᱟᱱ ᱠᱚ ᱵᱷᱤᱛᱨᱤ ᱨᱮᱫᱚ ᱵᱮᱱᱟᱜᱟᱹᱰᱤᱭᱟᱹ ᱨᱮᱱ ᱥᱟᱜᱽᱨᱟ ᱢᱩᱨᱢᱩ, ᱞᱚᱛᱷᱚᱨᱚ ᱢᱩᱨᱢᱩ, ᱟᱨ ᱱᱚᱛᱮ ᱥᱤᱫᱚ ᱢᱩᱨᱢᱩ, ᱪᱩᱱᱩ ᱦᱟᱸᱥᱫᱟ, ᱵᱟᱹᱨᱭᱟᱹᱲ ᱠᱤᱥᱠᱩ, ᱜᱳᱯᱤᱱᱟᱛᱷ ᱠᱤᱥᱠᱩ, ᱠᱟᱞᱩ ᱢᱟᱨᱟᱱᱰᱤ, ᱠᱟᱞᱩ ᱢᱟᱨᱟᱱᱰᱤ ᱡᱟᱦᱟᱸᱭ ᱫᱚ ᱪᱚᱱᱫᱨᱚᱯᱩᱨ ᱨᱮᱱ, ᱚᱱᱠᱟ ᱠᱟᱞᱩ ᱠᱤᱥᱠᱩ, ᱡᱟᱞᱯᱟ ᱥᱚᱨᱮᱱ, ᱵᱷᱩᱡᱩ ᱢᱩᱨᱢᱩ, ᱫᱷᱚᱯᱟᱦᱟᱲ ᱨᱮᱱ, ᱠᱷᱩᱫᱤᱭᱟᱹ ᱢᱟᱨᱟᱱᱰᱤ, ᱥᱤᱵᱩ ᱵᱮᱥᱨᱟ, ᱰᱮᱰᱮᱢ ᱦᱟᱸᱥᱫᱟ, ᱟᱨ ᱵᱮᱧᱡᱟᱢᱤᱱ ᱥᱚᱨᱮᱱ᱾ ᱵᱮᱧᱡᱟᱢᱤᱱ ᱵᱟᱵᱩᱨᱟᱢ ᱢᱤᱫᱴᱮᱱ, ᱟᱨ ᱱᱩᱭ ᱫᱚ ᱵᱮᱧᱡᱟᱢᱤᱱ ᱥᱚᱨᱮᱱ, ᱯᱟᱸᱰᱮᱨᱠᱚᱞᱟ ᱨᱮᱱ᱾ ᱟᱨ ᱠᱷᱩᱫᱩ ᱦᱟᱸᱥᱫᱟ, ᱵᱟᱨᱚᱢᱟᱹᱥᱤᱭᱟᱹ, ᱮᱢᱟᱱ ᱟᱭᱢᱟ ᱚᱱᱚᱞᱤᱭᱟᱹ ᱥᱮᱨᱮᱧ ᱟᱨ ᱚᱱᱚᱬᱦᱮ ᱠᱚ ᱚᱞ ᱞᱮᱫ ᱛᱟᱦᱮᱱᱟ, ᱟᱨ ᱢᱤᱫ ᱵᱟᱨ ᱫᱚ ᱚᱱᱚᱞ ᱦᱚᱸ᱾ ᱚᱱᱠᱟᱜᱮ ᱟᱨ ᱢᱤᱫ ᱫᱚ ᱦᱩᱭᱩᱜ ᱠᱟᱱᱟᱭ ᱢᱚᱝᱜᱚᱞ ᱦᱟᱸᱥᱫᱟ, ᱡᱟᱦᱟᱸᱭ ᱫᱚ ᱛᱟᱞᱮ ᱢᱚᱝᱜᱚᱞ ᱠᱚ ᱢᱮᱛᱟᱭ ᱠᱟᱱ ᱛᱟᱦᱮᱱᱟ᱾ ᱛᱚ ᱩᱱᱤ ᱫᱚ ᱨᱮᱵᱷᱟᱨᱮᱱᱰ ᱯᱤ ᱳ ᱵᱳᱰᱤᱝ ᱥᱟᱦᱮᱵᱽ ᱮ ᱥᱟᱱᱛᱟᱲ ᱰᱤᱠᱥᱱᱟᱨᱤ ᱚᱞ ᱨᱮ ᱟᱹᱰᱤ ᱜᱮᱭ ᱜᱚᱲᱚᱣᱟᱫᱮ ᱛᱟᱦᱮᱱᱟ᱾ ᱜᱚᱲᱚ ᱠᱚᱫᱚ ᱟᱨᱦᱚᱸ ᱟᱭᱢᱟ ᱜᱮᱠᱚ ᱛᱟᱦᱮᱸ ᱠᱟᱱᱟ, ᱮᱱᱦᱚᱸ ᱢᱚᱝᱜᱚᱞ ᱦᱟᱸᱥᱫᱟ ᱦᱟᱜ ᱮᱱᱮᱢ ᱫᱚ ᱟᱹᱰᱤ ᱰᱷᱮᱨᱟ ᱢᱮᱱᱛᱮ ᱵᱟᱰᱟᱭᱚᱜᱼᱟ᱾ ᱟᱨ ᱚᱱᱠᱟᱜᱮ ᱱᱩᱠᱟᱹ ᱢᱟᱨᱟᱱᱰᱤ, ᱥᱤᱢᱚᱱ ᱵᱟᱥᱠᱮ ᱫᱚ ᱯᱮᱲᱟ ᱦᱚᱲ ᱯᱚᱛᱨᱤᱠᱟ ᱨᱮ ᱡᱟᱣᱜᱮ ᱥᱮᱨᱮᱧ ᱟᱨ ᱚᱱᱚᱬᱦᱮ ᱥᱟᱶᱛᱮ ᱚᱱᱚᱞ ᱦᱚᱸ ᱠᱤᱱ ᱚᱞᱮᱫ ᱛᱟᱦᱮᱱᱟ᱾ ᱟᱨ ᱴᱷᱤᱠ ᱚᱱᱟ ᱵᱤᱫᱟᱹᱞ ᱜᱮ ᱱᱩᱭ ᱡᱟᱦᱟᱸᱭ ᱜᱳᱯᱟᱞ ᱜᱟᱢᱟᱞᱤᱭᱮᱞ ᱢᱩᱨᱢᱩ, ᱱᱩᱭ ᱫᱚ ᱡᱟᱦᱟᱸᱭ ᱫᱚ ᱰᱟᱵᱽᱞᱤᱭᱩ ᱡᱤ ᱟᱨᱪᱟᱨ ᱥᱟᱦᱮᱵᱽ, ᱡᱟᱦᱟᱸ ᱦᱚᱲ ᱥᱮᱨᱮᱧ ᱯᱩᱛᱷᱤ, ᱡᱟᱦᱟᱸ ᱯᱩᱛᱷᱤ ᱟᱹᱰᱤ ᱢᱟᱨᱟᱝ ᱯᱩᱛᱷᱤ ᱪᱷᱟᱯᱟ ᱥᱚᱫᱚᱨ ᱟᱠᱟᱫ ᱛᱟᱵᱚᱱ, ᱡᱟᱦᱟᱸ ᱫᱚ ᱥᱮᱫᱟᱭ ᱥᱮᱨᱮᱧ, ᱡᱮ 3500, ᱢᱟᱱᱮ 3500 ᱥᱮ ᱱᱚᱝᱠᱟ ᱞᱮᱠᱟ, ᱚᱱᱟ ᱠᱷᱚᱱ ᱦᱚᱸ ᱰᱷᱮᱨ ᱚᱸᱰᱮ ᱥᱮᱨᱮᱧ ᱢᱮᱱᱟᱜ ᱠᱟᱫᱟ, ᱚᱱᱟᱨᱮ ᱩᱱᱤ ᱜᱚᱲᱚᱣᱟᱫᱮ ᱛᱟᱦᱮᱱᱟᱭ᱾ ᱱᱚᱝᱠᱟ ᱚᱱᱟ ᱵᱤᱫᱟᱹᱞ ᱨᱮ ᱟᱭᱢᱟ ᱚᱱᱚᱞᱤᱭᱟᱹ ᱠᱚ ᱛᱟᱦᱮᱸ ᱠᱟᱱᱟ᱾ ᱟᱨ ᱴᱷᱤᱠ ᱚᱱᱟ ᱵᱤᱫᱟᱹᱞ ᱜᱮ ᱱᱩᱠᱩ ᱵᱟᱨᱭᱟ ᱫᱚ ᱠᱩᱲᱤ ᱦᱚᱯᱚᱱ ᱚᱱᱚᱞᱤᱭᱟᱹᱣᱟᱜ ᱠᱟᱛᱷᱟ ᱦᱚᱸ ᱵᱟᱲᱟᱭᱚᱜᱼᱟ᱾ ᱢᱤᱫ ᱫᱚ ᱫᱩᱢᱠᱟᱹ ᱨᱮᱱ ᱜᱮ ᱥᱟᱢᱤᱭᱟᱹ ᱴᱩᱰᱩ, ᱥᱟᱢᱤᱭᱟ ᱴᱩᱰᱩ ᱟᱨ ᱥᱳᱱᱟ ᱴᱩᱰᱩ, ᱱᱩᱠᱤᱱ ᱵᱟᱱᱟ ᱦᱚᱲ ᱜᱮ ᱢᱤᱥᱚᱱ ᱥᱟᱶ ᱡᱚᱯᱲᱟᱣ ᱠᱤᱱ ᱛᱟᱦᱮᱸ ᱠᱟᱱᱟ ᱟᱨ ᱚᱱᱟ ᱵᱤᱫᱟᱹᱞ ᱟᱭᱢᱟ ᱥᱮᱨᱮᱧ ᱠᱤᱱ ᱚᱞ ᱞᱮᱫ ᱛᱟᱦᱮᱱᱟ᱾ ᱴᱷᱤᱠ ᱯᱮᱲᱟ ᱦᱚᱲ ᱤᱱᱟᱹᱜ ᱛᱮᱫᱚ ᱟᱭᱢᱟ ᱟᱨᱦᱚᱸ ᱚᱱᱟ ᱦᱚᱲ ᱨᱮ ᱚᱱᱚᱞᱤᱭᱟᱹ ᱠᱚ ᱞᱟᱦᱟ ᱦᱮᱡ ᱠᱟᱱᱟ᱾ ᱛᱟᱭᱚᱢ ᱛᱮ ᱱᱟᱦᱟᱜ 1946 ᱨᱮᱫᱚ ᱢᱟᱨᱥᱟᱞ ᱛᱟᱵᱚᱱ ᱟᱨᱚ ᱮᱦᱚᱵ ᱮᱱᱟ, ᱨᱮᱵᱷᱟᱨᱮᱱᱰ ᱡᱮ ᱯᱚᱴᱮᱞᱤ ᱦᱚᱛᱮᱡ ᱛᱮ᱾ ᱱᱚᱣᱟ ᱠᱚ ᱠᱟᱜᱚᱡᱽ ᱛᱟᱞᱟᱛᱮ ᱟᱹᱰᱤ ᱞᱮᱠᱟᱱ ᱩᱫᱽᱜᱟᱹᱣ ᱠᱚ ᱧᱟᱢ ᱠᱮᱫ ᱦᱚᱛᱮᱡ ᱛᱮ ᱦᱩᱭᱩᱜ, ᱡᱟᱦᱟᱸᱛᱮ ᱟᱭᱢᱟ ᱚᱞᱚᱜ ᱠᱚ ᱫᱷᱩᱨᱟᱹᱣ ᱮᱱᱟ᱾ ᱚᱱᱠᱟᱱ ᱵᱷᱤᱛᱨᱤ ᱨᱮ ᱟᱵᱚ ᱵᱚᱱ ᱵᱟᱰᱟᱭᱟ ᱡᱮ ᱯᱟᱥᱴᱚᱨ ᱠᱮ ᱠᱤᱥᱠᱩᱣᱟᱜ ᱠᱟᱛᱷᱟ᱾ ᱩᱱᱤᱭᱟᱜ ᱛᱤᱱᱟᱹᱜ ᱟᱨ ᱚᱞᱵᱮᱞ ᱠᱚᱫᱚ ᱴᱷᱤᱠ ᱚᱱᱠᱟ ᱵᱟᱝ ᱧᱟᱢ ᱠᱟᱱᱟ, ᱢᱮᱱᱠᱷᱟᱱ ᱵᱟᱝᱞᱟ ᱢᱤᱫᱴᱮᱱ ᱯᱷᱩᱞᱮᱨ ᱥᱟᱡᱤ, ᱚᱱᱟ ᱯᱩᱛᱷᱤ ᱫᱚ ᱢᱤᱫᱴᱟᱝ ᱜᱟᱢᱟᱢ ᱥᱮ ᱩᱯᱚᱱᱱᱟᱥ ᱠᱟᱱᱟ, ᱡᱟᱦᱟᱸ ᱫᱚ ᱵᱟᱦᱟ ᱰᱟᱹᱞᱩᱣᱟᱹᱜ ᱧᱩᱛᱩᱢ ᱛᱮ ᱚᱱᱟᱭ ᱛᱚᱨᱡᱚᱢᱟ ᱟᱠᱟᱫ᱾ ᱟᱨ ᱯᱮᱲᱟ ᱦᱚᱲ ᱨᱮ 1936 ᱠᱷᱚᱱ 1938 ᱱᱚᱣᱟ ᱡᱚᱠᱷᱚᱱ ᱢᱤᱫ ᱛᱚᱸᱜᱮ ᱚᱱᱟ ᱫᱚ ᱪᱷᱟᱯᱟ ᱥᱚᱫᱚᱨ ᱞᱮᱫ ᱛᱟᱦᱮᱱᱟ᱾ ᱟᱨ ᱱᱩᱭ ᱡᱟᱦᱟᱸᱭ ᱥᱚᱞᱚᱢᱚᱱ ᱥᱤ ᱢᱩᱨᱢᱩ, ᱟᱨ ᱱᱩᱭ ᱫᱚ ᱚᱱᱟ ᱵᱤᱫᱟᱹᱞ ᱡᱟᱦᱟᱸ ᱥᱟᱱᱛᱟᱞᱤ ᱛᱮ ᱚᱞᱚᱜ ᱯᱟᱲᱦᱟᱜ ᱨᱮᱭᱟᱜ ᱵᱚᱱᱫᱮᱡ ᱛᱟᱦᱮᱸ ᱠᱟᱱᱟ, ᱦᱩᱭ ᱞᱮᱱᱟ, ᱛᱚ ᱚᱱᱟ ᱨᱮᱱ ᱢᱤᱫᱴᱮᱱ ᱤᱱᱥᱯᱮᱠᱴᱚᱨ ᱞᱮᱠᱟ ᱱᱩᱭ ᱛᱟᱦᱮᱸ ᱠᱟᱱᱟᱭ᱾ ᱡᱮ ᱩᱱᱤ ᱦᱚᱸ ᱟᱭᱢᱟ ᱯᱩᱛᱷᱤ ᱚᱞ ᱞᱮᱫᱟ, ᱚᱱᱟ ᱵᱷᱤᱛᱤᱨ ᱨᱮ ᱠᱚᱪᱮ ᱠᱟᱬᱵᱟ ᱢᱮᱱᱛᱮ ᱢᱤᱫᱴᱮᱱ ᱜᱟᱭᱟᱱ ᱯᱩᱛᱷᱤ, ᱡᱟᱦᱟᱸ 1945 ᱨᱮ ᱪᱷᱟᱯᱟ ᱥᱚᱫᱚᱨ ᱞᱮᱱ, ᱟᱹᱰᱤ ᱧᱩᱢᱟᱱᱟᱜ ᱢᱤᱫᱴᱮᱱ ᱯᱩᱛᱷᱤ, ᱥᱟᱶᱛᱮ ᱜᱟᱢ ᱠᱟᱹᱦᱱᱤ, ᱜᱤᱫᱽᱨᱟᱹ ᱮᱱᱮᱡ, ᱱᱚᱝᱠᱟᱱ ᱯᱩᱛᱷᱤ ᱠᱚ ᱩᱱᱤ ᱫᱚᱭ ᱚᱞ ᱞᱮᱫ ᱛᱟᱦᱮᱱᱟ᱾ ᱟᱨ ᱚᱱᱟ ᱵᱤᱫᱟᱹᱞ ᱜᱮ ᱟᱨ ᱢᱤᱫ ᱢᱟᱨᱟᱝ ᱚᱱᱚᱞᱤᱭᱟᱹ ᱫᱚ ᱟᱹᱰᱤ ᱢᱟᱨᱟᱝ ᱮ ᱠᱟᱹᱢᱤ ᱞᱮᱫ ᱛᱟᱦᱮᱱᱟ, ᱩᱱᱤ ᱫᱚ ᱥᱴᱮᱯᱷᱟᱱ ᱦᱤᱠᱤ ᱢᱩᱨᱢᱩ, ᱡᱟᱦᱟᱸᱭ ᱫᱚ ᱦᱚᱲ ᱵᱟᱯᱞᱟ ᱯᱩᱛᱷᱤ ᱯᱟᱨᱴ 1, ᱯᱟᱹᱦᱤᱞ ᱦᱟᱹᱴᱤᱧ, ᱫᱚᱥᱟᱨ ᱦᱟᱹᱴᱤᱧ, ᱵᱟᱨᱭᱟ ᱦᱟᱹᱴᱤᱧ ᱛᱮᱭᱟᱜ, ᱯᱟᱹᱦᱤᱞ ᱦᱟᱹᱴᱤᱧ ᱫᱚ ᱟᱹᱰᱤ ᱜᱮ ᱢᱟᱨᱟᱝᱟ, ᱦᱚᱲ ᱵᱟᱯᱞᱟ ᱯᱩᱛᱷᱤ ᱪᱷᱟᱯᱟ ᱥᱚᱫᱚᱨ ᱞᱮᱫ ᱛᱟᱵᱚᱱ᱾ ᱟᱨ ᱩᱱᱤ ᱫᱚ ᱪᱟᱪᱚ ᱪᱷᱟᱹᱴᱭᱟᱹᱨ ᱠᱟᱨᱟᱢ ᱵᱤᱱᱛᱤ ᱯᱩᱛᱷᱤ ᱦᱚᱸᱭ ᱚᱞ ᱞᱮᱫ ᱛᱟᱦᱮᱱᱟ᱾ ᱛᱚ ᱦᱚᱲ ᱵᱟᱯᱞᱟ ᱯᱩᱛᱷᱤ ᱫᱚ ᱢᱤᱫᱴᱮᱱ ᱟᱹᱰᱤ ᱢᱟᱨᱟᱝ, ᱢᱮᱱ ᱜᱟᱱᱚᱜᱼᱟ, ᱥᱟᱹᱣᱠᱟᱹᱨᱤ ᱨᱮᱭᱟᱜ ᱠᱟᱛᱷᱟ, ᱜᱚᱨᱚᱵᱽ ᱨᱮᱭᱟᱜ ᱠᱟᱛᱷᱟ, ᱡᱟᱦᱟᱸ ᱫᱚ ᱟᱪᱟᱨᱡᱚ ᱥᱩᱱᱤᱛ ᱠᱩᱢᱟᱨ ᱪᱮᱴᱟᱨᱡᱤ ᱦᱚᱸ ᱚᱱᱟᱭ ᱯᱷᱚᱨᱣᱟᱨᱰ ᱞᱮᱫ ᱛᱟᱦᱮᱱᱟ, ᱚᱱᱟ ᱵᱟᱨ ᱠᱟᱛᱷᱟᱭ ᱚᱞ ᱟᱠᱟᱫᱼᱟ᱾ ᱱᱚᱝᱠᱟᱱ ᱢᱤᱫ ᱢᱟᱨᱟᱝ ᱚᱱᱚᱞᱤᱭᱟᱹ᱾ ᱟᱨ ᱚᱱᱟ ᱵᱤᱫᱟᱹᱞ ᱜᱮ ᱢᱮᱱ ᱜᱟᱱᱚᱜᱼᱟ ᱪᱳᱭᱛᱚᱱ ᱠᱩᱢᱟᱨ ᱦᱮᱢᱵᱨᱚᱢ, CH Hembrom, ᱪᱳᱭᱛᱚᱱ ᱦᱮᱢᱵᱨᱚᱢ ᱠᱩᱢᱟᱨ, ᱱᱩᱭ ᱢᱤᱫ ᱢᱟᱨᱟᱝ ᱚᱱᱚᱞᱤᱭᱟᱹ, ᱡᱟᱦᱟᱸᱭ ᱫᱚ ᱥᱟᱱᱛᱟᱲ ᱯᱚᱨᱜᱚᱱᱟ, ᱥᱟᱱᱛᱟᱲ ᱟᱨ ᱯᱟᱦᱟᱲᱤ ᱠᱚ ᱨᱮᱭᱟᱜ ᱤᱛᱤᱦᱟᱥ ᱡᱟᱦᱟᱸᱭ ᱚᱞ ᱥᱚᱫᱚᱨ ᱟᱠᱟᱫ ᱛᱟᱵᱚᱱ, ᱟᱹᱰᱤ ᱢᱟᱨᱟᱝ ᱟᱨ ᱢᱤᱫᱴᱮᱱ ᱢᱮᱱ ᱜᱟᱱᱚᱜᱼᱟ ᱫᱚᱞᱤᱞ, ᱦᱚᱲ ᱦᱚᱯᱚᱱᱟᱜ ᱟᱹᱰᱤ ᱢᱟᱨᱟᱝ, ᱟᱹᱰᱤ ᱜᱟᱱ ᱠᱟᱛᱷᱟ ᱱᱚᱣᱟ ᱨᱮ ᱱᱟᱜᱟᱢ ᱨᱮᱭᱟᱜ ᱠᱟᱛᱷᱟ ᱵᱚᱱ ᱵᱟᱰᱟᱭ ᱛᱤᱭᱳᱜᱟ᱾ ᱟᱨ ᱚᱱᱟ ᱵᱤᱫᱟᱹᱞ ᱜᱮ ᱡᱚᱛᱚ ᱦᱚᱲ ᱵᱚᱱ ᱵᱟᱰᱟᱭᱟ, ᱡᱟᱦᱟᱸ ᱟᱹᱰᱤ ᱧᱩᱛᱩᱢᱟᱱ ᱚᱱᱚᱲᱦᱤᱭᱟᱹ, ᱟᱹᱜᱤᱞ ᱚᱱᱚᱲᱦᱤᱭᱟᱹ ᱵᱚᱱ ᱢᱮᱱ ᱫᱟᱲᱮᱭᱟᱭᱟ, ᱯᱟᱣᱩᱞ ᱡᱩᱡᱷᱟᱨ ᱥᱚᱨᱮᱱ ᱩᱯᱮᱞ ᱞᱮᱱᱟᱭ᱾ ᱟᱨ 1936 ᱨᱮ ᱩᱱᱤᱭᱟᱜ ᱡᱟᱦᱟᱸ ᱵᱟᱦᱟ ᱰᱟᱹᱞᱩᱣᱟᱹ ᱚᱱᱚᱬᱦᱮ ᱯᱩᱛᱷᱤ ᱪᱷᱟᱯᱟ ᱥᱚᱫᱚᱨ ᱞᱮᱱ᱾ ᱛᱚ ᱱᱚᱣᱟ ᱦᱩᱭᱩᱜ ᱠᱟᱱᱟ ᱡᱟᱦᱟᱸᱭ ᱠᱚ ᱢᱮᱱ ᱜᱟᱱᱚᱜᱼᱟ ᱟᱹᱰᱤ ᱜᱟᱱ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱚᱱᱟ ᱵᱤᱫᱟᱹᱞ ᱨᱮ ᱫᱤᱥᱚᱢ ᱯᱷᱩᱨᱜᱟᱹᱞ ᱞᱟᱦᱟ ᱥᱟᱱᱛᱟᱲ ᱯᱚᱨᱜᱚᱱᱟ ᱨᱮᱱ ᱠᱟᱱᱟ ᱠᱚ, ᱥᱟᱶᱛᱮ ᱟᱭᱢᱟ ᱟᱨᱚ ᱦᱚᱭᱛᱳ ᱯᱟᱥᱮᱡ ᱠᱷᱟᱱ ᱦᱮᱱᱟᱜ ᱠᱚᱜᱮᱭᱟ᱾ ᱛᱚ ᱢᱚᱴᱟᱢᱩᱴᱤ ᱱᱩᱠᱩᱣᱟᱜ ᱠᱟᱛᱷᱟᱧ ᱞᱟᱹᱭ ᱦᱟᱛᱟᱲᱮᱫ ᱛᱟᱵᱚᱱᱟ᱾ ᱟᱹᱰᱤ ᱟᱭᱢᱟ ᱥᱟᱨᱦᱟᱣ᱾ ᱱᱤᱛᱚᱜ ᱫᱚ ᱢᱟᱱᱚᱛᱟᱱ ᱢᱚᱦᱮᱱᱫᱨᱚ ᱵᱮᱥᱨᱟᱧ ᱱᱮᱦᱚᱨᱟᱭᱟ ᱡᱮ ᱥᱟᱱᱛᱟᱞ ᱯᱚᱨᱜᱚᱱᱟ ᱨᱮ ᱱᱚᱜᱼᱚᱭ ᱡᱮ ᱵᱟᱦᱮᱨ ᱫᱤᱥᱚᱢ ᱠᱷᱚᱱ ᱟᱭᱢᱟ ᱜᱟᱱ ᱢᱤᱥᱚᱱᱟᱨᱤ ᱥᱟᱦᱮᱵ ᱠᱚᱠᱚ ᱦᱮᱡ ᱟᱠᱟᱱᱟ, ᱛᱚ ᱩᱱᱠᱩ ᱦᱮᱡ ᱠᱟᱛᱮ ᱪᱮᱫ ᱠᱚᱠᱚ ᱠᱟᱹᱢᱤ ᱠᱟᱫᱟ ᱟᱨ ᱚᱠᱚᱭ ᱚᱠᱚᱭ ᱢᱤᱥᱚᱱᱟᱨᱤ ᱥᱟᱦᱮᱵ ᱱᱚᱣᱟ ᱵᱷᱟᱨᱚᱛ ᱵᱚᱨᱥᱚ ᱨᱮᱭᱟᱜ ᱱᱚᱣᱟ ᱥᱟᱱᱛᱟᱲ ᱢᱮᱱᱟᱜ ᱠᱚ ᱴᱚᱴᱷᱟ ᱨᱮ ᱦᱮᱡ ᱠᱟᱛᱮ ᱥᱟᱱᱛᱟᱲ ᱠᱚ ᱞᱟᱹᱜᱤᱫ ᱠᱚ ᱠᱟᱹᱢᱤ ᱠᱟᱫᱟ, ᱱᱚᱣᱟ ᱵᱟᱵᱚᱛ ᱢᱤᱫ ᱵᱟᱨ ᱠᱟᱛᱷᱟ ᱢᱟᱱᱚᱛᱟᱱ ᱢᱚᱦᱮᱱᱫᱨᱚ ᱵᱮᱥᱨᱟ ᱜᱚᱢᱠᱮ ᱴᱷᱮᱱ ᱠᱷᱚᱱ᱾ ᱟᱫᱚ ᱡᱚᱛᱚ ᱠᱷᱚᱡ ᱞᱟᱦᱟᱨᱮ ᱡᱩᱫᱤ ᱟᱵᱚ ᱵᱚᱱ ᱧᱮᱞ ᱞᱮᱠᱷᱟᱱ, ᱥᱟᱱᱛᱟᱞ ᱯᱟᱨᱜᱟᱱᱟ ᱨᱮ ᱟᱥᱚᱠᱟᱭᱛᱮ ᱛᱤᱨᱮ ᱠᱮᱨᱟᱯ ᱥᱟᱦᱮᱵᱽ ᱟᱪᱪᱷᱟ᱾ ᱵᱮᱱᱟ ᱜᱟᱹᱰᱤ ᱛᱮ ᱦᱮᱡ ᱞᱮᱱᱟ᱾ ᱟᱪᱪᱷᱟ᱾ ᱛᱚᱵᱮ ᱩᱱᱤ ᱫᱚ ᱟᱵᱚᱨᱮᱱ ᱢᱟᱦᱟᱥᱚᱭ ᱞᱟᱹᱭ ᱠᱮᱫ ᱞᱮᱠᱟ ᱡᱮ ᱵᱮᱱᱟ ᱜᱟᱹᱰᱭᱟᱹ ᱨᱮ ᱚᱠᱟ ᱯᱟᱹᱦᱤᱞ ᱫᱷᱟᱣ ᱢᱤᱥᱚᱱ ᱛᱷᱟᱯᱚᱱ ᱢᱟᱲᱟᱝ ᱞᱮᱱᱟ᱾ ᱟᱫᱚ ᱩᱱᱠᱩ ᱞᱟᱹᱜᱤᱫ ᱢᱤᱫᱴᱮᱡ ᱟᱹᱰᱤ ᱢᱟᱨᱟᱝ ᱢᱩᱥᱠᱤᱞᱟᱜ ᱛᱟᱦᱮᱸ ᱠᱟᱱᱟ ᱡᱮ ᱪᱮᱫ ᱞᱮᱠᱟᱛᱮ ᱦᱚᱲ ᱥᱟᱶ, ᱦᱚᱲ ᱦᱚᱯᱚᱱ ᱠᱚ ᱥᱟᱶ ᱪᱮᱫ ᱞᱮᱠᱟᱛᱮ ᱜᱟᱞᱢᱟᱨᱟᱣ ᱦᱩᱭᱩᱜᱼᱟ᱾ ᱩᱱ ᱡᱚᱠᱷᱮᱡ ᱫᱚ ᱱᱚᱣᱟ ᱥᱟᱱᱛᱟᱞ ᱯᱟᱨᱜᱟᱱᱟ ᱨᱮ, ᱩᱱ ᱡᱚᱠᱷᱮᱡ ᱫᱚ ᱱᱚᱣᱟ ᱫᱚ ᱵᱮᱝᱜᱚᱞ ᱨᱮᱜᱮ ᱛᱟᱦᱮᱸ ᱠᱟᱱᱛᱮ, ᱵᱟᱝᱞᱟ ᱯᱟᱹᱨᱥᱤ ᱜᱮ ᱟᱹᱰᱤ ᱡᱟᱹᱥᱛᱤ ᱪᱟᱞᱟᱜ ᱠᱟᱱ ᱛᱟᱦᱮᱸ ᱠᱟᱱᱟ, ᱯᱟᱲᱦᱟᱣ ᱦᱚᱸ ᱚᱱᱟ ᱜᱮ ᱪᱟᱞᱟᱜ ᱠᱟᱱ ᱛᱟᱦᱮᱸ ᱠᱟᱱᱟ᱾ ᱟᱫᱚ ᱢᱤᱥᱚᱱᱟᱨᱤ ᱠᱚ ᱛᱤᱱᱟᱹᱜ ᱱᱚᱰᱮ ᱠᱚ ᱦᱮᱡ ᱮᱱᱟ, ᱡᱚᱛᱚ ᱠᱷᱚᱡ ᱢᱟᱲᱟᱝ ᱨᱮᱫᱚ ᱱᱩᱭ ᱚᱠᱚᱭ ᱫᱚ ᱥᱠᱨᱤᱯᱥ ᱨᱩᱴ ᱵᱚ ᱢᱮᱛᱟᱣᱟᱭ ᱠᱟᱱᱟ, ᱥᱮ ᱦᱚᱲ ᱦᱚᱯᱚᱱ ᱠᱚ ᱩᱱᱤ ᱫᱚ ᱠᱮᱨᱟᱯ ᱠᱚ ᱢᱮᱛᱟᱣᱟᱭ ᱠᱟᱱ ᱛᱟᱦᱮᱸ ᱠᱟᱱᱟ᱾ ᱟᱫᱚ ᱱᱩᱭᱟᱜ ᱯᱟᱹᱦᱤᱞ ᱠᱩᱨᱩᱢᱩᱴᱩ ᱛᱟᱦᱮᱸ ᱠᱟᱱᱟ ᱡᱮ ᱱᱚᱰᱮᱱ ᱠᱚᱣᱟᱜ ᱚᱠᱟ ᱯᱟᱹᱨᱥᱤ ᱠᱟᱱ, ᱱᱚᱰᱮᱱ ᱠᱚ ᱦᱚᱲ ᱚᱠᱟ ᱯᱟᱹᱨᱥᱤ ᱠᱚ ᱨᱚᱲᱮᱫ, ᱱᱚᱣᱟ ᱪᱮᱫ ᱞᱮᱠᱟᱛᱮ ᱪᱮᱫ ᱦᱩᱭᱩᱜᱼᱟ᱾ ᱟᱫᱚ ᱱᱚᱣᱟ, ᱪᱮᱫᱟᱜ ᱡᱮ ᱩᱱᱠᱩ ᱫᱚ ᱢᱤᱫᱴᱮᱱ ᱢᱤᱥᱚᱱ ᱚᱠᱟ ᱟᱠᱚᱣᱟᱜ ᱫᱤᱥᱚᱢ ᱠᱷᱚᱡ ᱱᱚᱰᱮ ᱵᱷᱟᱨᱚᱛ ᱠᱚ ᱦᱮᱡ ᱮᱱᱟ ᱥᱮ ᱥᱟᱱᱛᱟᱞ ᱠᱚ ᱛᱟᱞᱟ ᱨᱮᱠᱚ ᱦᱮᱡ ᱮᱱᱟ, ᱮᱴᱟᱜ ᱵᱷᱟᱥᱟ ᱪᱮᱫ ᱞᱟᱹᱜᱤᱫ ᱱᱩᱠᱩᱣᱟᱜ ᱟᱹᱰᱤ ᱢᱟᱨᱟᱝ, ᱟᱹᱰᱤ ᱨᱤᱠᱤᱲ ᱠᱩᱨᱩᱢᱩᱴᱩ ᱛᱟᱦᱮᱸ ᱠᱟᱱᱟ᱾ ᱮᱱᱛᱮᱫ ᱟᱠᱚ ᱱᱚᱨᱣᱮ ᱨᱮ ᱛᱤᱨᱮᱠᱚ ᱛᱟᱦᱮᱱ ᱠᱟᱱ ᱛᱟᱦᱮᱸ ᱠᱟᱱᱟ, ᱛᱚᱵᱮ ᱚᱱᱟ ᱥᱟᱶ ᱥᱟᱶᱛᱮ ᱟᱠᱚ ᱫᱚ ᱤᱝᱞᱤᱥ ᱦᱚᱸ ᱥᱮ ᱚᱸᱰᱮᱱᱟᱜ, ᱚᱱᱟ ᱫᱤᱥᱚᱢ ᱨᱮ ᱮᱴᱟᱜ ᱯᱟᱹᱨᱥᱤ ᱠᱚᱦᱚᱸ ᱟᱹᱰᱤ ᱢᱚᱡᱽ ᱠᱚ ᱵᱟᱰᱟᱭ ᱠᱟᱱ ᱛᱟᱦᱮᱸ ᱠᱟᱱᱟ᱾ ᱚᱱᱟ ᱞᱮᱠᱟᱛᱮ ᱛᱤᱨᱮ ᱥᱟᱱᱛᱟᱞ ᱯᱟᱨᱜᱟᱱᱟ ᱠᱚ ᱦᱮᱡ ᱮᱱᱟ, ᱛᱚᱵᱮ ᱥᱟᱱᱛᱟᱞᱤ ᱯᱟᱹᱨᱥᱤ ᱦᱚᱸ ᱟᱹᱰᱤ ᱩᱥᱟᱹᱨᱟ ᱠᱚ ᱥᱮᱬᱟ ᱜᱚᱫ ᱠᱮᱫᱟ, ᱟᱹᱰᱤ ᱩᱥᱟᱹᱨᱟ ᱠᱚ ᱪᱮᱫ ᱠᱮᱫᱟ᱾ ᱟᱨ ᱛᱤᱨᱮ ᱥᱟᱱᱛᱟᱞᱤ ᱯᱟᱹᱨᱥᱤ ᱠᱚ ᱪᱮᱫ ᱠᱮᱫᱟ, ᱡᱚᱛᱚ ᱠᱷᱚᱡ ᱞᱟᱦᱟᱨᱮ ᱱᱩᱠᱩ ᱫᱚ ᱠᱩᱨᱩᱢᱩᱴᱩ ᱛᱟᱦᱮᱸ ᱠᱟᱱᱟ ᱡᱮ ᱱᱩᱠᱩᱣᱟᱜ ᱚᱠᱟ ᱟᱹᱨᱤᱪᱟᱹᱞᱤ ᱠᱟᱱ, ᱥᱮ ᱱᱩᱠᱩᱣᱟᱜ ᱚᱠᱟ ᱨᱚᱲ ᱠᱟᱱ, ᱱᱩᱠᱩᱣᱟᱜ ᱚᱠᱟ ᱥᱮᱨᱮᱧ ᱠᱟᱱ, ᱱᱚᱣᱟ ᱵᱟᱵᱚᱛ ᱵᱟᱰᱟᱭ ᱡᱚᱝ ᱨᱮᱭᱟᱜ ᱩᱱᱠᱩᱣᱟᱜ ᱟᱹᱰᱤ ᱢᱚᱱᱮ ᱛᱟᱦᱮᱸ ᱠᱟᱱᱟ᱾ ᱟᱨ ᱛᱤᱨᱮ ᱱᱚᱣᱟ, ᱱᱩᱠᱩ ᱫᱚ ᱥᱟᱱᱛᱟᱞᱤ ᱪᱮᱛᱟᱱ ᱨᱮ ᱟᱠᱚᱣᱟᱜ ᱫᱚᱠᱷᱚᱞ ᱦᱩᱭᱱᱟ, ᱥᱟᱱᱛᱟᱞᱤ ᱯᱟᱹᱨᱥᱤ ᱪᱮᱛᱟᱱ ᱨᱮ ᱟᱠᱚᱣᱟᱜ ᱫᱚᱠᱷᱚᱞ ᱦᱩᱭᱱᱟ, ᱩᱱᱨᱮ ᱟᱠᱚ ᱥᱟᱶᱛᱮ ᱟᱭᱢᱟ ᱰᱷᱮᱨ ᱦᱚᱲ, ᱚᱠᱚᱭ ᱫᱚ ᱰᱤᱦᱟᱹᱛᱤ ᱦᱚᱲ ᱠᱟᱱᱟ ᱠᱚ, ᱩᱱ ᱡᱚᱠᱷᱮᱡ ᱦᱚᱲ ᱚᱞᱚᱜ ᱯᱟᱲᱦᱟᱜ ᱵᱟᱠᱚ ᱵᱟᱲᱟᱭ ᱠᱟᱱ ᱛᱟᱦᱮᱸ ᱠᱟᱱᱟ, ᱟᱠᱚ ᱥᱟᱶ ᱛᱮᱠᱚ ᱫᱚᱦᱚᱭᱮᱫ ᱠᱚ ᱛᱟᱦᱮᱸ ᱠᱟᱱᱟ᱾ ᱟᱫᱚ ᱠᱮᱨᱟᱯ ᱥᱟᱦᱮᱵᱽ ᱫᱚ ᱢᱤᱫᱴᱮᱱ ᱱᱚᱝᱠᱟᱱ ᱢᱤᱫᱴᱮᱱ ᱢᱤᱥᱚᱱᱟᱨᱤ ᱛᱟᱦᱮᱸ ᱠᱟᱱᱟ, ᱚᱠᱚᱭ ᱫᱚ ᱱᱚᱣᱟ ᱴᱚᱴᱷᱟ ᱨᱮᱱ ᱛᱤᱱᱟᱹᱜ ᱜᱩᱨᱩ ᱠᱚ ᱛᱟᱦᱮᱸ ᱠᱟᱱᱟ, ᱚᱡᱷᱟ ᱜᱩᱨᱩ ᱠᱚ, ᱚᱠᱚᱭ ᱫᱚ ᱱᱤᱛᱚᱜ ᱚᱡᱷᱟ ᱵᱚ ᱢᱮᱛᱟᱣ ᱠᱟᱱᱟ ᱥᱮ ᱡᱟᱱ ᱜᱩᱨᱩ ᱵᱚ ᱢᱮᱛᱟᱣ ᱠᱟᱱᱟ, ᱱᱩᱠᱩ ᱥᱟᱶᱛᱮ ᱩᱱᱤᱭᱟᱜ ᱫᱚ ᱟᱹᱰᱤ ᱥᱩᱨ ᱥᱚᱢᱵᱚᱱᱫᱷ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱩᱱᱤ ᱫᱚ, ᱠᱮᱨᱟᱯ ᱥᱟᱦᱮᱵᱽ ᱫᱚ ᱢᱟᱱᱛᱟᱨ ᱠᱚᱦᱚᱸᱭ ᱪᱮᱫ ᱞᱮᱫᱟ᱾ ᱜᱩᱨᱩ ᱚᱠᱟ ᱠᱚ ᱵᱟᱠᱷᱮᱬᱟ ᱥᱮ ᱪᱮᱫ ᱞᱮᱠᱟ ᱠᱚ ᱢᱟᱱᱛᱟᱨᱟ, ᱱᱚᱣᱟ ᱠᱚᱦᱚᱸᱭ ᱪᱮᱫ ᱞᱮᱫᱟ᱾ ᱟᱫᱚ ᱚᱱᱟ ᱠᱚᱫᱚ ᱯᱟᱥᱮᱡ ᱤᱥᱟᱹᱭ ᱦᱚᱲᱮ ᱛᱟᱦᱮᱸ ᱠᱟᱱᱛᱮ ᱚᱱᱟ ᱠᱚᱫᱚ ᱯᱩᱛᱷᱤ ᱨᱩᱯ ᱨᱮ ᱵᱟᱭ ᱵᱮᱱᱟᱣ ᱞᱮᱫᱟ᱾ ᱮᱱᱦᱚᱸ ᱟᱵᱚ ᱵᱚ ᱵᱟᱲᱟᱭᱟ ᱡᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱱᱚᱣᱟ ᱨᱮ ᱟᱵᱚ ᱵᱚ ᱯᱟᱲᱦᱟᱣ ᱫᱟᱲᱮᱭᱟᱜᱼᱟ ᱡᱮ ᱱᱚᱣᱟ ᱫᱚ ᱚᱠᱚᱭ ᱫᱚ ᱠᱚᱞᱭᱟᱱ ᱜᱩᱨᱩ ᱵᱚ ᱢᱮᱛᱟᱣᱟᱭ ᱠᱟᱱᱟ᱾ ᱠᱚᱞᱭᱟᱱ, ᱱᱩᱭ ᱫᱚ ᱢᱤᱫᱴᱮᱱ ᱚᱡᱷᱟ ᱜᱩᱨᱩᱭ ᱛᱟᱦᱮᱸ ᱠᱟᱱᱟ, ᱟᱹᱰᱤ ᱢᱟᱨᱟᱝ ᱜᱩᱨᱩᱭ ᱛᱟᱦᱮᱸ ᱠᱟᱱᱟ᱾ ᱟᱨ ᱤᱱᱟᱹ ᱥᱟᱶ ᱥᱟᱶᱛᱮ ᱛᱤᱱᱟᱹᱜ ᱟᱰᱮ ᱯᱟᱥᱮ ᱨᱮᱱ ᱟᱭᱢᱟ ᱚᱡᱷᱟ ᱜᱩᱨᱩ ᱠᱚ ᱛᱟᱦᱮᱸ ᱠᱟᱱᱟ, ᱱᱩᱠᱩ ᱥᱟᱶᱛᱮ ᱱᱩᱭᱟᱜ ᱟᱹᱰᱤ ᱥᱩᱨ ᱥᱚᱢᱵᱚᱱᱫᱷ ᱛᱟᱦᱮᱸ ᱠᱟᱱᱟ, ᱥᱟᱹᱜᱟᱹᱭ ᱛᱟᱦᱮᱸ ᱠᱟᱱᱟ᱾ ᱟᱨ ᱜᱩᱨᱩ ᱠᱚᱫᱚ ᱵᱤᱱᱛᱤᱭᱟᱠᱚ, ᱵᱟᱠᱷᱮᱬᱟᱠᱚ, ᱟᱨ ᱫᱤᱥᱚᱢ, ᱫᱷᱟᱹᱨᱛᱤ ᱪᱮᱫ ᱞᱮᱠᱟ ᱥᱤᱨᱡᱟᱹᱣ ᱮᱱᱟ, ᱱᱚᱣᱟ ᱵᱟᱵᱚᱫ ᱛᱮ ᱩᱱᱠᱩᱣᱟᱜ ᱟᱹᱰᱤ ᱵᱟᱰᱟᱭ ᱛᱟᱦᱮᱸ ᱠᱟᱱᱛᱮ ᱠᱮᱨᱟᱯ ᱥᱟᱦᱮᱵᱽ ᱫᱚᱭ ᱠᱩᱨᱩᱢᱩᱴᱩ ᱠᱮᱫᱟ᱾ ᱟᱨ ᱠᱚᱞᱭᱟᱱ ᱧᱩᱛᱩᱢᱟᱱ ᱢᱤᱫᱴᱮᱡ ᱜᱩᱨᱩ, ᱱᱩᱭ ᱦᱚᱛᱮᱛᱮ ᱚᱠᱟᱭ ᱟᱸᱡᱚᱢ ᱠᱮᱫ, ᱚᱱᱟᱜᱮ ᱱᱩᱭ ᱫᱚ ᱢᱤᱫᱴᱮᱡ ᱯᱩᱛᱷᱤ ᱨᱩᱯ ᱨᱮ ᱵᱮᱱᱟᱣ ᱠᱮᱫᱟ᱾ ᱚᱱᱮ ᱚᱠᱟ ᱫᱚ ᱟᱵᱚ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ, ᱦᱮᱸ, ᱚᱱᱟ ᱯᱩᱛᱷᱤ ᱵᱚ ᱢᱮᱛᱟᱣᱟᱜ ᱠᱟᱱᱟ᱾ ᱱᱚᱣᱟ ᱫᱚ 1887 ᱥᱟᱞ ᱨᱮ ᱱᱚᱣᱟ ᱫᱚ ᱪᱷᱟᱯᱟ ᱞᱮᱱᱟ ᱵᱮᱱᱟᱜᱟᱹᱰᱤᱭᱟᱹ ᱱᱚᱣᱟ ᱢᱤᱥᱚᱱ ᱯᱨᱮᱥ ᱠᱷᱚᱡ ᱜᱮ᱾ ᱟᱨ ᱱᱚᱣᱟ ᱚᱠᱟ ᱯᱩᱛᱷᱤ ᱛᱟᱦᱮᱸ ᱠᱟᱱ, ᱱᱚᱣᱟ ᱯᱩᱛᱷᱤ ᱨᱮᱫᱚ ᱫᱷᱟᱹᱨᱛᱤ ᱥᱤᱨᱡᱟᱹᱣᱮᱱ ᱠᱷᱚᱡ ᱢᱟᱱᱣᱟ ᱪᱮᱫ ᱞᱮᱠᱟᱛᱮ ᱵᱟᱹᱰ ᱮᱱᱟ ᱠᱚ ᱟᱨ ᱢᱤᱫ ᱡᱟᱭᱜᱟ ᱠᱷᱚᱡ ᱪᱮᱫ ᱞᱮᱠᱟᱛᱮ ᱮᱴᱟᱜ ᱡᱟᱭᱜᱟ ᱠᱚ ᱪᱟᱞᱟᱣ ᱮᱱᱟ, ᱦᱤᱦᱤᱲᱤ ᱯᱤᱯᱤᱲᱤ ᱠᱷᱚᱡ ᱟᱵᱚ ᱥᱟᱱᱛᱟᱞ ᱦᱚᱯᱚᱱ ᱠᱚ ᱪᱮᱫ ᱞᱮᱠᱟ ᱟᱵᱚ ᱫᱚ ᱱᱤᱛᱚᱜ ᱟᱯᱟᱱ ᱟᱹᱯᱤᱱ ᱴᱚᱴᱷᱟ ᱨᱮ ᱢᱮᱱᱟᱜ ᱵᱚᱱᱟ, ᱱᱚᱣᱟ ᱵᱟᱵᱚᱛ ᱛᱮ ᱥᱩᱡ ᱥᱩᱛᱨᱩᱡ ᱟᱹᱰᱤ ᱢᱚᱡᱽ ᱱᱚᱣᱟ ᱨᱮ ᱚᱞ ᱢᱮᱱᱟᱜᱼᱟ᱾ ᱤᱱᱟᱹ ᱥᱟᱶ ᱥᱟᱶᱛᱮ ᱮᱴᱟᱜ ᱚᱠᱚᱭ ᱢᱤᱥᱚᱱᱟᱨᱤ ᱠᱚ ᱛᱟᱦᱮᱸ ᱠᱟᱱᱟ, ᱡᱟᱹᱥᱛᱤ ᱠᱟᱭ ᱱᱩᱠᱩ ᱫᱚ ᱥᱟᱱᱛᱟᱞ ᱠᱚᱣᱟᱜ ᱟᱹᱨᱤᱪᱟᱹᱞᱤ ᱥᱮ ᱠᱟᱹᱦᱱᱤ, ᱱᱚᱣᱟ ᱠᱚ ᱠᱟᱞᱮᱠᱥᱚᱱ ᱟᱠᱟᱫᱟ᱾ ᱟᱵᱚ ᱵᱟᱰᱟᱭᱟ ᱡᱮ ᱚᱠᱚᱭ ᱰᱟᱵᱽᱞᱤᱭᱩ ᱡᱤ ᱟᱨᱪᱟᱨ ᱮ ᱛᱟᱦᱮᱸ ᱠᱟᱱᱟ, ᱱᱩᱭ ᱦᱚᱸ ᱢᱤᱥᱚᱱᱟᱨᱤ ᱫᱚ ᱵᱟᱭ ᱛᱟᱦᱮᱸ ᱠᱟᱱᱟ, ᱢᱮᱱᱠᱷᱟᱱ ᱱᱩᱭ ᱫᱚ ᱢᱤᱫᱴᱮᱡ ᱰᱤᱯᱴᱤ ᱠᱚᱢᱤᱥᱚᱱᱟᱨ ᱱᱚᱝᱠᱟᱱᱤᱡ ᱢᱤᱫᱴᱮᱡ ᱮ ᱛᱟᱦᱮᱸ ᱠᱟᱱᱟ᱾ ᱤᱱᱟᱹ ᱪᱷᱟᱰᱟ ᱟᱵᱚ ᱵᱟᱲᱟᱭᱟ ᱨᱚᱵᱟᱨᱴ ᱠᱟᱥᱴᱤᱭᱟᱨᱥ, ᱱᱩᱠᱩ ᱠᱚ ᱫᱚ ᱢᱤᱥᱚᱱᱟᱨᱤ ᱞᱮᱠᱟ ᱛᱮᱫᱚ ᱵᱟᱠᱚ ᱛᱟᱦᱮᱸ ᱠᱟᱱᱟ, ᱢᱮᱱᱠᱷᱟᱱ ᱱᱚᱰᱮᱱᱟᱜ ᱥᱟᱱᱛᱟᱞ ᱯᱟᱨᱜᱟᱱᱟ ᱨᱮ ᱥᱟᱥᱚᱱ ᱞᱟᱹᱜᱤᱫ ᱚᱠᱟ ᱫᱚ ᱡᱮᱞᱟ ᱨᱮᱱ ᱠᱚᱢᱤᱥᱚᱱᱟᱨ ᱨᱩᱯ ᱨᱮ ᱱᱩᱠᱩ ᱫᱚ ᱱᱚᱰᱮ ᱠᱚ ᱛᱟᱦᱮᱸ ᱠᱟᱱᱟ᱾ ᱟᱨ ᱥᱟᱱᱛᱟᱞ ᱠᱚ ᱵᱟᱵᱚᱫ ᱛᱮ ᱟᱭᱢᱟ ᱰᱷᱮᱨ ᱯᱩᱛᱷᱤ ᱠᱚ ᱱᱩᱠᱩ ᱠᱚ ᱛᱩᱢᱟᱹᱞ ᱡᱟᱨᱣᱟ ᱟᱠᱟᱫᱟ᱾ ᱟᱨ ᱱᱚᱣᱟ ᱛᱩᱢᱟᱹᱞ ᱨᱮ ᱟᱥᱚᱠᱟᱭᱛᱮ ᱱᱩᱠᱩ ᱫᱚ ᱦᱚᱲ ᱥᱟᱶᱛᱮ, ᱚᱠᱚᱭ ᱫᱚ ᱚᱱᱟ ᱴᱚᱴᱷᱟ ᱨᱮᱱ ᱦᱚᱲ ᱠᱟᱱᱟ ᱠᱚ, ᱩᱱᱠᱩ ᱥᱟᱶ ᱛᱟᱦᱮᱸ ᱠᱟᱛᱮ ᱢᱤᱢᱤᱫ ᱡᱤᱱᱤᱥ, ᱦᱚᱲ ᱦᱚᱯᱚᱱᱟᱜ ᱢᱤᱢᱤᱫ ᱡᱤᱱᱤᱥ, ᱰᱟᱵᱽᱞᱤᱭᱩ ᱡᱤ ᱟᱨᱪᱟᱨ ᱫᱚ ᱟᱥᱚᱠᱟᱭᱛᱮ ᱱᱩᱭ ᱫᱚ ᱥᱮᱨᱮᱧ ᱨᱮᱭᱟᱜ, ᱦᱚᱲ ᱦᱚᱯᱚᱱᱟᱜ ᱛᱤᱱᱟᱹᱜ ᱥᱮᱨᱮᱧ ᱢᱮᱱᱟᱜᱼᱟ, ᱟᱥᱚᱠᱟᱭᱛᱮ ᱦᱚᱲ ᱥᱮᱨᱮᱧ ᱨᱮ ᱟᱭᱢᱟ ᱰᱷᱮᱨ ᱥᱮᱨᱮᱧ ᱢᱮᱱᱟᱜᱼᱟ᱾ ᱟᱨ ᱫᱚᱥᱟᱨᱟᱜ ᱫᱚ ᱢᱤᱫᱴᱮᱡ, ᱫᱚᱥᱟᱨ ᱢᱤᱫᱴᱮᱡ ᱦᱟᱹᱴᱤᱧ ᱢᱮᱱᱟᱜᱼᱟ, ᱫᱚᱝ ᱥᱮᱨᱮᱧ᱾ ᱱᱚᱣᱟ ᱫᱚ ᱮᱠᱮᱱ ᱫᱚᱝ ᱥᱮᱨᱮᱧ ᱠᱟᱱᱟ᱾ ᱟᱫᱚ ᱱᱚᱣᱟ ᱠᱚ ᱦᱚᱲ ᱦᱚᱯᱚᱱᱟᱜ ᱛᱤᱱᱟᱹᱜ ᱥᱮᱨᱮᱧ ᱢᱮᱱᱟᱜᱼᱟ, ᱟᱵᱚᱨᱮᱱ ᱦᱟᱸᱥᱫᱟᱜ ᱢᱚᱦᱟᱥᱚᱭ ᱞᱟᱹᱭ ᱠᱮᱫ ᱞᱮᱠᱟ, 3000 ᱠᱷᱚᱱ ᱦᱚᱸ ᱡᱟᱹᱥᱛᱤ ᱥᱮᱨᱮᱧ ᱚᱱᱟᱨᱮ ᱠᱟᱞᱮᱠᱥᱚᱱ ᱢᱮᱱᱟᱜᱼᱟ᱾ ᱟᱫᱚ ᱱᱚᱝᱠᱟᱱᱟᱜ ᱚᱠᱚᱭ ᱵᱤᱫᱮᱥᱤ ᱠᱚ ᱛᱟᱦᱮᱸ ᱠᱟᱱᱟ, ᱱᱩᱠᱩ ᱦᱚᱲ ᱦᱚᱯᱚᱱᱟᱜ ᱢᱤᱢᱤᱫ ᱡᱤᱱᱤᱥ, ᱢᱤᱢᱤᱫ ᱯᱟᱦᱴᱟ ᱱᱩᱠᱩ ᱠᱚ ᱛᱩᱢᱟᱹᱞ ᱟᱠᱟᱫᱟ᱾ ᱟᱵᱚ ᱢᱮᱱᱟ ᱡᱮ ᱡᱚᱦᱟᱱᱮᱥ ᱜᱚᱥᱰᱮᱞ, ᱩᱱᱤ ᱫᱚ ᱢᱤᱫᱴᱮᱱ ᱢᱤᱥᱚᱱᱟᱨᱤ ᱛᱟᱦᱮᱸ ᱠᱟᱱᱟ᱾ ᱱᱩᱭ ᱦᱚᱸ ᱢᱤᱫᱴᱮᱱ ᱯᱩᱛᱷᱤ ᱚᱠᱟ ᱫᱚ ᱟᱵᱚ ᱢᱮᱛᱟᱣᱟᱜ ᱠᱟᱱᱟ ᱡᱮ ᱥᱟᱱᱛᱟᱞ ᱠᱷᱩᱸᱴ, ᱱᱚᱣᱟ ᱨᱮ ᱦᱚᱲ ᱦᱚᱯᱚᱱ ᱠᱚᱣᱟᱜ ᱟᱵᱚᱣᱟᱜ ᱚᱠᱟ ᱠᱷᱩᱸᱴ ᱠᱟᱱ ᱥᱮ ᱯᱟᱹᱨᱤᱥ ᱠᱟᱱ, ᱱᱚᱣᱟ ᱠᱚ ᱵᱟᱵᱚᱫ ᱛᱮ ᱟᱹᱰᱤ ᱥᱟᱯᱷᱟ ᱛᱮ ᱱᱚᱣᱟ ᱨᱮ ᱚᱞ ᱟᱠᱟᱫᱟ᱾ ᱟᱫᱚ ᱢᱤᱥᱚᱱᱟᱨᱤ ᱠᱚ ᱥᱟᱶ ᱥᱟᱶᱛᱮ ᱚᱠᱚᱭ ᱱᱚᱰᱮᱱ ᱠᱚ ᱮᱰᱢᱤᱱᱤᱥᱴᱨᱮᱥᱚᱱ ᱠᱚ ᱛᱟᱦᱮᱸ ᱠᱟᱱᱟ, ᱮᱱᱟᱱᱤᱧ ᱞᱟᱹᱭ ᱠᱮᱫᱟ ᱨᱚᱵᱟᱨᱴ ᱠᱟᱥᱴᱮᱥ, ᱱᱩᱭ ᱫᱚ, ᱱᱩᱭᱟᱜ ᱚᱠᱟ ᱜᱟᱢᱟᱢ ᱠᱟᱱ ᱦᱟᱲᱢᱟᱥ ᱵᱷᱤᱞᱮᱡᱽ, ᱱᱚᱣᱟ ᱫᱚ ᱚᱠᱟ ᱫᱚ ᱟᱨ.ᱟᱨ.ᱠᱮ ᱨᱟᱯᱟᱡᱽ ᱦᱚᱛᱮᱛᱮ ᱱᱚᱣᱟ ᱫᱚ ᱛᱚᱨᱡᱚᱢᱟ ᱟᱠᱟᱱᱟ᱾ ᱱᱚᱣᱟ ᱯᱩᱛᱷᱤ ᱦᱚᱛᱮᱛᱮ ᱟᱵᱚ ᱫᱚ ᱦᱩᱞ ᱡᱚᱠᱷᱮᱡ ᱨᱮᱭᱟᱜ ᱪᱮᱫ ᱞᱮᱠᱟ ᱩᱱ ᱡᱚᱠᱷᱮᱡ ᱦᱚᱲ ᱦᱚᱯᱚᱱ ᱠᱚ ᱛᱟᱦᱮᱱ ᱠᱟᱱ ᱛᱟᱦᱮᱸ ᱠᱟᱱᱟ, ᱩᱱᱠᱩᱣᱟᱜ ᱥᱚᱢᱟᱡᱽ ᱟᱹᱨᱤ, ᱩᱱᱠᱩᱣᱟᱜ ᱠᱟᱹᱣᱰᱤ ᱟᱹᱨᱤ ᱟᱨ ᱟᱠᱚᱣᱟᱜ ᱚᱠᱟ ᱫᱚ ᱟᱹᱨᱤᱪᱟᱹᱞᱤ ᱠᱟᱱ, ᱚᱱᱟ ᱪᱮᱫ ᱞᱮᱠᱟ ᱠᱚ ᱡᱚᱜᱟᱣ ᱟᱹᱜᱩ ᱟᱠᱟᱫᱟ ᱥᱮ ᱪᱮᱫ ᱞᱮᱠᱟ ᱚᱱᱟ ᱠᱚ ᱢᱟᱱᱟᱣ ᱜᱟᱱᱟᱣᱮᱫ ᱠᱟᱱ ᱛᱟᱦᱮᱸ ᱠᱟᱱᱟ, ᱟᱨ ᱦᱩᱞ ᱪᱮᱫ ᱞᱮᱠᱟᱛᱮ ᱥᱤᱨᱡᱟᱹᱣ ᱮᱱᱟ ᱟᱨ ᱚᱱᱟ ᱦᱩᱞ ᱨᱮ ᱟᱠᱚᱣᱟᱜ ᱪᱮᱫ ᱞᱮᱠᱟ ᱟᱠᱚ ᱠᱚ ᱥᱮᱞᱮᱫ ᱮᱱᱟ, ᱪᱮᱫ ᱞᱮᱠᱟ ᱠᱚ ᱞᱟᱹᱲᱦᱟᱹᱭ ᱮᱱᱟ, ᱟᱨ ᱚᱱᱟ ᱦᱩᱞ ᱦᱚᱛᱮᱛᱮ, ᱦᱩᱞ ᱛᱟᱭᱚᱢ ᱟᱠᱚ ᱞᱟᱹᱜᱤᱫ ᱪᱮᱫ ᱵᱮᱵᱚᱥᱛᱷᱟ ᱦᱩᱭᱱᱟ, ᱱᱚᱣᱟ ᱯᱩᱛᱷᱤ ᱦᱚᱛᱮᱛᱮ ᱟᱵᱚ ᱵᱚ ᱵᱟᱰᱟᱭ ᱫᱟᱲᱮᱭᱟᱜᱼᱟ᱾ ᱟᱪᱪᱷᱟ, ᱟᱪᱪᱷᱟ᱾ ᱟᱨ ᱜᱚᱢᱠᱮ, ᱱᱤᱛᱚᱜ ᱟᱢ ᱞᱟᱹᱭ ᱠᱮᱫᱟᱢ, ᱱᱩᱭ ᱠᱮᱨᱟᱯ ᱥᱟᱦᱮᱵᱟᱜ ᱠᱟᱛᱷᱟᱢ ᱞᱟᱹᱭ ᱠᱮᱫᱟ, ᱥᱮ ᱟᱨᱦᱚᱸ ᱱᱚᱝᱠᱟ ᱠᱤᱪᱷᱩ ᱜᱟᱱ ᱡᱟᱦᱟᱸᱭ ᱠᱚᱠᱚ ᱠᱟᱹᱢᱤ ᱠᱮᱫᱟ, ᱩᱱᱠᱩ ᱠᱚᱣᱟᱜ ᱠᱟᱛᱷᱟ ᱠᱚᱢ ᱞᱟᱹᱭ ᱠᱮᱫᱟ᱾ ᱛᱚ ᱚᱱᱟ ᱥᱟᱶ ᱥᱟᱶᱛᱮ ᱟᱨ ᱚᱠᱚᱭ ᱢᱤᱥᱚᱱᱟᱨᱤ ᱥᱟᱦᱮᱵ ᱠᱚᱠᱚ ᱛᱟᱦᱮᱸ ᱠᱟᱱᱟ, ᱡᱟᱦᱟᱸᱭ ᱥᱟᱱᱛᱟᱞ ᱯᱚᱨᱜᱚᱱᱟ ᱨᱮ ᱦᱮᱡ ᱠᱟᱛᱮ ᱱᱚᱣᱟ ᱠᱚᱠᱚ ᱠᱟᱹᱢᱤ ᱠᱮᱫᱟ? ᱦᱮᱸ, ᱤᱱᱟᱹ ᱠᱟᱛᱮ ᱫᱚ ᱡᱩᱫᱤ ᱵᱚᱱ ᱧᱩᱢ ᱞᱮᱠᱷᱟᱡ ᱡᱚᱛᱚ ᱠᱷᱚᱡ ᱢᱤᱫᱴᱮᱱ ᱢᱟᱨᱟᱝ ᱧᱩᱛᱩᱢ, ᱚᱱᱟ ᱫᱚ ᱯᱤ.ᱳ ᱵᱳᱰᱤᱝ ᱠᱟᱱ ᱜᱮᱭᱟ᱾ ᱮᱱᱛᱮ ᱯᱤ.ᱳ ᱵᱳᱰᱤᱝ ᱫᱚ ᱯᱟᱹᱦᱤᱞ ᱫᱷᱟᱣ ᱵᱮᱱᱟ ᱜᱟᱹᱰᱭᱟᱹ ᱨᱮ 1890 ᱱᱚᱰᱮ ᱥᱮᱴᱮᱨ ᱞᱮᱱᱟ᱾ ᱟᱫᱚ ᱩᱱᱤ ᱫᱚ ᱟᱹᱰᱤ ᱟᱹᱠᱤᱞᱟᱱ ᱦᱚᱲᱮ ᱛᱟᱦᱮᱸ ᱠᱟᱱᱟ ᱟᱨ ᱟᱹᱰᱤ ᱛᱟᱹᱯᱤᱥ, ᱟᱹᱰᱤ ᱞᱟᱥᱮᱨ ᱦᱟᱛᱟᱝᱟᱱ ᱦᱚᱲ ᱜᱮ ᱛᱟᱦᱮᱸ ᱠᱟᱱᱟ᱾ ᱮᱱᱛᱮ ᱛᱤᱨᱮ ᱱᱚᱰᱮ ᱥᱮᱴᱮᱨ ᱮᱱᱟ, ᱩᱱᱤ ᱞᱟᱹᱜᱤᱫ ᱦᱚᱸ ᱢᱤᱫᱴᱮᱡ ᱢᱟᱨᱟᱝ ᱢᱩᱥᱠᱤᱞᱟᱜ ᱛᱟᱦᱮᱸ ᱠᱟᱱᱟ ᱡᱮ ᱦᱚᱲ ᱥᱟᱶ ᱪᱮᱫ ᱞᱮᱠᱟᱛᱮ ᱜᱟᱞᱢᱟᱨᱟᱣ ᱦᱩᱭᱩᱜᱼᱟ᱾ ᱟᱫᱚ ᱚᱱᱟ ᱞᱮᱠᱟᱛᱮ ᱩᱱᱤ ᱫᱚᱭ ᱠᱩᱨᱩᱢᱩᱴᱩ ᱠᱮᱫᱟ ᱡᱮ ᱦᱚᱲ ᱯᱟᱹᱨᱥᱤ ᱪᱮᱫ ᱞᱮᱠᱟᱛᱮ ᱪᱮᱫ ᱦᱩᱭᱩᱜᱼᱟ᱾ ᱟᱫᱚ ᱟᱵᱚᱨᱮᱱ ᱦᱟᱸᱥᱫᱟᱜ ᱢᱟᱥᱮ ᱞᱟᱦᱟ ᱨᱮᱜᱮ ᱞᱟᱹᱭ ᱠᱮᱫᱟ ᱡᱮ ᱯᱤ.ᱳ ᱵᱳᱰᱤᱝ ᱚᱠᱚᱭ ᱫᱚ ᱩᱱᱤ ᱜᱚᱲᱚᱣᱟᱭ ᱞᱟᱹᱜᱤᱫ ᱟᱭᱢᱟ ᱰᱷᱮᱨ ᱪᱮᱞᱟ ᱞᱮᱠᱟ ᱠᱚ ᱛᱟᱦᱮᱸ ᱠᱟᱱᱟ᱾ ᱛᱚᱵᱮ ᱩᱱᱠᱩ ᱢᱩᱫᱽᱨᱮ ᱢᱤᱫᱴᱮᱡ ᱫᱟᱠᱟᱭᱤᱡ ᱮ ᱛᱟᱦᱮᱸ ᱠᱟᱱᱟ, ᱚᱠᱚᱭ ᱫᱚ ᱯᱤ.ᱳ ᱵᱳᱰᱤᱝ ᱴᱷᱮᱡ ᱮ ᱫᱟᱠᱟᱭᱮᱫ ᱠᱟᱱ ᱛᱟᱦᱮᱸ ᱠᱟᱱᱟ᱾ ᱩᱱᱤ ᱫᱚ ᱯᱟᱫᱩᱢ ᱧᱩᱛᱩᱢ ᱛᱮᱠᱚ ᱢᱮᱛᱟᱣᱟᱭ ᱠᱟᱱ ᱛᱟᱦᱮᱸ ᱠᱟᱱᱟ᱾ ᱟᱫᱚ ᱡᱟᱦᱟᱱᱟᱜ ᱛᱤᱨᱮ ᱩᱱᱤᱭ ᱚᱞᱮᱫ ᱠᱟᱱ ᱛᱟᱦᱮᱸ ᱠᱟᱱᱟ, ᱛᱚᱵᱮ ᱢᱩᱪᱟᱹᱫ ᱨᱮᱫᱚ ᱩᱱᱤ ᱜᱮ ᱠᱩᱞᱤᱭᱮᱫᱮ ᱠᱟᱱ ᱛᱟᱦᱮᱸ ᱠᱟᱱᱟ ᱡᱮ ᱱᱚᱣᱟ ᱥᱟᱵᱟᱫ ᱫᱚ ᱥᱟᱹᱦᱤᱭᱟ ᱥᱮ ᱵᱟᱝ, ᱥᱮ ᱱᱚᱣᱟ ᱨᱮᱭᱟᱜ ᱟᱲᱟᱝ ᱫᱚ ᱪᱮᱫ ᱞᱮᱠᱟ? ᱟᱪᱪᱷᱟ, ᱟᱫᱚ ᱯᱤ ᱳ ᱵᱳᱰᱤᱝ ᱟᱜ, ᱮᱱᱛᱮ ᱩᱱᱤ ᱫᱚ ᱵᱤᱫᱮᱥᱤ ᱛᱟᱦᱮᱸ ᱠᱟᱱᱛᱮ ᱱᱚᱰᱮᱱ ᱠᱚ ᱚᱠᱚᱭ ᱦᱚᱲ ᱠᱟᱱᱟ ᱠᱚ ᱟᱨ ᱩᱱᱠᱩ ᱥᱟᱱᱛᱟᱞ ᱯᱟᱨᱜᱟᱱᱟ ᱨᱮᱭᱟᱜ ᱚᱠᱟ ᱯᱟᱹᱨᱥᱤ ᱛᱟᱦᱮᱸ ᱠᱟᱱ ᱩᱱ ᱡᱚᱠᱷᱮᱡ ᱫᱚ ᱮᱴᱟᱜ ᱡᱟᱹᱛ ᱠᱚ ᱥᱟᱶ, ᱮᱴᱟᱜ ᱡᱟᱹᱛ ᱠᱚᱣᱟᱜ ᱯᱟᱹᱨᱥᱤ ᱥᱟᱶ ᱤᱱᱯᱷᱞᱩᱭᱮᱱᱥ ᱵᱟᱝ ᱛᱟᱦᱮᱸ ᱠᱟᱱᱟ, ᱮᱥᱮᱨ ᱵᱟᱝ ᱛᱟᱦᱮᱸ ᱠᱟᱱᱟ ᱩᱱᱠᱩ ᱨᱮ᱾ ᱚᱱᱟᱛᱮ ᱟᱹᱰᱤ ᱱᱤᱯᱷᱩᱴ ᱟᱨ ᱠᱷᱟᱹᱴᱤ ᱠᱚ ᱨᱚᱲᱮᱫ ᱠᱟᱱ ᱛᱟᱦᱮᱸ ᱠᱟᱱᱟ᱾ ᱟᱨ ᱚᱞᱚᱜ ᱯᱟᱲᱦᱟᱜ ᱦᱚᱲ ᱫᱚ ᱟᱭᱢᱟ ᱵᱷᱟᱥᱟ ᱟᱵᱚ ᱱᱤᱛᱚᱜ ᱵᱚ ᱨᱚᱲᱮᱫ ᱠᱟᱱᱛᱮ ᱟᱵᱚᱣᱟᱜ ᱚᱠᱟ ᱯᱟᱹᱨᱥᱤ ᱠᱟᱱᱟ ᱚᱱᱟ ᱫᱚᱵᱚ ᱢᱮᱥᱟᱞᱮᱫ ᱠᱟᱱᱟ᱾ ᱟᱫᱚ ᱦᱮᱸ, ᱢᱮᱥᱟᱞᱮᱫ ᱠᱟᱱᱟ ᱵᱚᱱ᱾ ᱢᱮᱱᱠᱷᱟᱱ ᱚᱠᱚᱭ ᱰᱤᱦᱟᱹᱛᱤ ᱦᱚᱲ ᱥᱮ ᱵᱮ ᱚᱞ ᱯᱟᱲᱦᱟᱣ ᱦᱚᱲ, ᱟᱥᱚᱠᱟᱭᱛᱮ ᱟᱛᱳ ᱰᱤᱦᱟᱹᱛ ᱨᱮᱱ, ᱩᱱᱠᱩᱣᱟᱜ ᱨᱚᱲ ᱫᱚ ᱱᱤᱛ ᱦᱚᱸ ᱥᱟᱯᱷᱟ ᱜᱮ ᱟᱨ ᱠᱷᱟᱹᱴᱤ ᱜᱮ ᱢᱮᱱᱟᱜᱼᱟ᱾ ᱟᱫᱚ ᱚᱱᱟ ᱞᱮᱠᱟᱛᱮ ᱯᱟᱹᱫᱩᱢ ᱧᱩᱛᱩᱢᱟᱱ ᱢᱤᱫᱴᱮᱡ ᱫᱟᱜ ᱠᱟᱭ ᱮ ᱛᱟᱦᱮᱸ ᱠᱟᱱᱟ ᱯᱤ ᱳ ᱵᱳᱰᱤᱝ ᱴᱷᱮᱱ᱾ ᱟᱫᱚ ᱡᱚᱛᱚ ᱠᱷᱚᱡ ᱢᱩᱪᱟᱹᱫ ᱨᱮ ᱩᱱᱤᱭ ᱠᱩᱞᱤᱭᱮᱫᱮ ᱠᱟᱱ ᱛᱟᱦᱮᱸ ᱠᱟᱱᱟ ᱡᱮ, ᱱᱚᱣᱟ ᱚᱠᱟ ᱥᱟᱵᱟᱫ ᱠᱟᱱ, ᱱᱚᱣᱟ ᱫᱚ ᱟᱲᱟᱝ, ᱱᱚᱣᱟ ᱨᱮᱭᱟᱜ ᱟᱲᱟᱝ ᱫᱚ ᱴᱷᱤᱠ ᱜᱮᱭᱟ ᱥᱮ ᱵᱟᱝ ᱴᱷᱤᱠᱟ, ᱥᱮ ᱪᱮᱫ ᱞᱮᱠᱟ ᱟᱲᱟᱝᱚᱜᱼᱟ? ᱟᱫᱚ ᱚᱱᱮ ᱚᱱᱠᱟ ᱞᱮᱠᱟᱛᱮ ᱩᱱᱤ ᱫᱚᱭ ᱠᱟᱨᱮᱠᱥᱚᱱᱮᱫ ᱠᱟᱱ ᱛᱟᱦᱮᱸ ᱠᱟᱱᱟ᱾ ᱟᱫᱚ ᱯᱤ ᱳ ᱵᱳᱰᱤᱝ ᱡᱩᱫᱤ ᱵᱚ ᱜᱟᱞᱢᱟᱨᱟᱣ ᱠᱷᱟᱡ, ᱵᱚᱞᱮ ᱱᱩᱭᱟᱜ ᱚᱠᱟ ᱡᱤᱭᱚᱱ ᱪᱚᱨᱤᱛ ᱠᱟᱱ, ᱱᱚᱣᱟ ᱫᱚ ᱟᱹᱰᱤ ᱢᱟᱨᱟᱝ, ᱟᱹᱰᱤ ᱢᱟᱨᱟᱝ ᱡᱤᱭᱚᱱ ᱪᱚᱨᱤᱛ ᱠᱟᱱ ᱛᱟᱭᱟ ᱯᱤ ᱳ ᱵᱳᱰᱤᱝ᱾ ᱟᱨ ᱯᱤ ᱳ ᱵᱳᱰᱤᱝ ᱜᱮ ᱱᱚᱝᱠᱟᱱ ᱢᱤᱫᱴᱮᱡ ᱢᱤᱥᱚᱱᱟᱨᱤ ᱛᱟᱦᱮᱸ ᱠᱟᱱᱟ, ᱚᱠᱚᱭ ᱫᱚ ᱥᱟᱱᱛᱟᱞ ᱠᱚᱣᱟᱜ ᱢᱤᱢᱤᱫ ᱯᱟᱦᱴᱟ ᱠᱟᱹᱦᱱᱤ ᱠᱷᱚᱱ ᱜᱨᱟᱢᱟᱨ ᱦᱟᱹᱵᱤᱡ ᱟᱨ ᱨᱟᱱ ᱢᱩᱨᱜᱟᱹᱱ, ᱡᱚᱛᱚ ᱯᱟᱦᱴᱟ ᱨᱮᱭᱟᱜ ᱜᱮ ᱱᱩᱭ ᱫᱚᱭ ᱚᱞ ᱦᱚᱴᱚ ᱟᱠᱟᱫᱟ ᱥᱮ ᱚᱞ ᱫᱚᱦᱚ ᱟᱠᱟᱫᱟ᱾ ᱛᱤᱱᱟᱹᱜ ᱢᱤᱥᱚᱱᱟᱨᱤ ᱠᱚ ᱱᱤᱛ ᱦᱟᱹᱵᱤᱡ ᱛᱮ, ᱪᱟᱦᱮ ᱫᱚ ᱡᱟᱦᱟᱸ ᱡᱟᱭᱜᱟ ᱨᱮᱠᱚ ᱦᱮᱡ ᱟᱠᱟᱱ, ᱤᱧᱟᱹᱜ ᱚᱱᱩᱢᱟᱱ ᱞᱮᱠᱟᱛᱮ ᱩᱱᱤ ᱞᱮᱠᱟ ᱫᱚ ᱯᱟᱥᱮᱡ ᱱᱤᱛ ᱦᱟᱹᱵᱤᱡ ᱵᱟᱠᱚ ᱫᱟᱲᱮ ᱟᱠᱟᱫᱟ᱾ ᱟᱨ ᱱᱚᱣᱟᱛᱮ ᱯᱤ ᱳ ᱵᱳᱰᱤᱝ ᱟᱜ ᱥᱟᱱᱛᱟᱞᱤ ᱥᱟᱶᱦᱮᱫ ᱨᱮ ᱚᱠᱟ ᱮᱱᱮᱢ ᱢᱮᱱᱟᱜ ᱛᱟᱭ, ᱚᱱᱟ ᱫᱚ ᱥᱟᱹᱨᱤᱜᱮ ᱟᱹᱰᱤ ᱢᱟᱨᱟᱝ ᱜᱮᱛᱟᱭᱟ᱾ ᱟᱨ ᱩᱱᱤ ᱛᱩᱞᱟᱹᱨᱮ ᱥᱮ ᱩᱱᱤ ᱵᱟᱨᱟᱵᱟᱹᱨᱤ ᱫᱚ ᱯᱟᱥᱮᱡ ᱮᱴᱟᱜ ᱢᱤᱥᱚᱱᱟᱨᱤ ᱠᱚ ᱥᱮ ᱱᱤᱱᱟᱹᱜ ᱦᱟᱹᱵᱤᱡ ᱡᱮ ᱟᱵᱚ ᱥᱟᱱᱛᱟᱞ ᱠᱚᱦᱚᱸ ᱩᱱᱤ ᱵᱟᱨᱟᱵᱟᱹᱨᱤ ᱯᱟᱥᱮᱡ ᱱᱤᱛ ᱦᱟᱹᱵᱤᱡ ᱟᱹᱣᱨᱤ ᱵᱚ ᱚᱞ ᱨᱟᱠᱟᱵ ᱫᱟᱲᱮᱭᱟᱜᱼᱟ᱾ ᱟᱫᱚ ᱯᱤ ᱳ ᱵᱳᱨᱰᱤᱝ ᱫᱚ, ᱦᱮᱸ, ᱯᱤ ᱳ ᱵᱳᱨᱰᱤᱝ ᱫᱚ ᱱᱚᱝᱠᱟᱱ ᱢᱤᱫᱴᱮᱱ ᱟᱹᱠᱤᱞᱟᱱ ᱦᱚᱲ ᱜᱮ ᱛᱟᱦᱮᱸ ᱠᱟᱱᱟ᱾ ᱟᱥᱚᱞ ᱨᱮ ᱩᱱᱤᱭᱟᱜ ᱡᱚᱥ ᱫᱚ ᱛᱟᱦᱮᱸ ᱠᱟᱱᱟ ᱡᱮ ᱱᱚᱰᱮ ᱤᱥᱟᱹᱭ ᱫᱷᱚᱨᱚᱢ ᱯᱨᱚᱪᱟᱨ᱾ ᱟᱫᱚ ᱩᱱᱤ ᱫᱚ ᱟᱹᱰᱤ ᱠᱟᱹᱴᱤᱡ ᱠᱷᱚᱡ ᱜᱮ ᱮᱴᱟᱜ ᱯᱟᱹᱨᱥᱤ ᱥᱟᱶ ᱟᱹᱰᱤ ᱦᱮᱲᱟ ᱜᱷᱮᱥᱟ ᱛᱟᱦᱮᱸ ᱠᱟᱱ ᱛᱟᱭᱟ᱾ ᱛᱤᱨᱮ ᱩᱱᱤ ᱫᱚ 10 ᱥᱮᱨᱢᱟ ᱩᱢᱮᱨ ᱨᱮ ᱛᱟᱦᱮᱸ ᱠᱟᱱᱟ, ᱩᱱᱤ ᱫᱚ ᱞᱮᱴᱤᱱ ᱯᱟᱹᱨᱥᱤᱭ ᱪᱮᱫ ᱞᱮᱫᱟ, ᱯᱷᱨᱮᱧᱪ ᱦᱚᱸᱭ ᱪᱮᱫ ᱞᱮᱫᱟ᱾ ᱟᱪᱪᱷᱟ᱾ ᱟᱫᱚ ᱱᱚᱣᱟ ᱠᱚ ᱯᱟᱹᱨᱥᱤ ᱫᱚ ᱢᱤᱫᱴᱮᱡ 10 ᱩᱢᱮᱨ ᱨᱮᱱ ᱜᱤᱫᱽᱨᱟᱹ ᱚᱱᱟ ᱯᱟᱹᱨᱥᱤ ᱪᱮᱫ ᱫᱚ ᱟᱹᱰᱤ ᱢᱟᱨᱟᱝ ᱢᱩᱥᱠᱤᱞ ᱠᱟᱹᱢᱤ ᱛᱟᱦᱮᱸ ᱠᱟᱱᱟ᱾ ᱟᱫᱚ ᱵᱳᱨᱰᱤᱝ ᱫᱚ ᱚᱱᱟ ᱩᱱᱟᱹᱜ ᱠᱟᱹᱴᱤᱡ ᱩᱢᱮᱨ ᱨᱮ ᱱᱚᱝᱠᱟᱱᱟᱜ ᱯᱟᱹᱨᱥᱤ ᱪᱮᱫ ᱞᱮᱫᱟ, ᱚᱠᱟ ᱫᱚ ᱩᱥᱟᱹᱨᱟ ᱡᱟᱦᱟᱸᱭ ᱦᱚᱲ ᱵᱟᱠᱚ ᱪᱮᱫ ᱫᱟᱲᱮᱭᱟᱜᱼᱟ ᱚᱱᱟ ᱩᱢᱮᱨ ᱦᱤᱥᱟᱹᱵ ᱛᱮ᱾ ᱟᱫᱚ ᱥᱟᱱᱛᱟᱞ ᱯᱟᱨᱜᱟᱱᱟ ᱨᱮ ᱦᱮᱡ ᱠᱟᱛᱮ ᱦᱚᱸ ᱩᱱᱤ ᱫᱚ, ᱪᱮᱫᱟᱜ ᱡᱮ ᱩᱱᱤ ᱫᱚ ᱢᱤᱫᱴᱮᱡ ᱞᱤᱝᱜᱩᱭᱤᱥᱴᱤᱠ ᱮ ᱛᱟᱦᱮᱸ ᱠᱟᱱᱟ ᱟᱨ ᱮᱴᱟᱜ ᱯᱟᱹᱨᱥᱤ ᱪᱮᱛᱟᱱ ᱨᱮ ᱟᱹᱰᱤ ᱩᱥᱟᱹᱨᱟ ᱫᱚᱠᱷᱚᱞᱮ ᱫᱚᱦᱚ ᱫᱟᱲᱮᱭᱟᱜ ᱠᱟᱱ ᱛᱟᱦᱮᱸ ᱛᱮ, ᱥᱟᱱᱛᱟᱞᱤ ᱯᱟᱹᱨᱥᱤ ᱦᱚᱸ ᱟᱹᱰᱤ ᱩᱥᱟᱹᱨᱟ ᱟᱭᱟᱜ ᱜᱚ ᱯᱟᱹᱨᱥᱤ ᱞᱮᱠᱟᱜᱮ ᱪᱮᱫ ᱠᱮᱫᱟ᱾ ᱟᱨ ᱚᱱᱟ ᱞᱮᱠᱟᱛᱮ ᱵᱩᱡᱩᱜᱚᱜᱼᱟ ᱡᱮ ᱩᱱᱤ ᱫᱚ ᱥᱟᱱᱛᱟᱞᱤ ᱚᱠᱟ ᱯᱟᱹᱨᱥᱤ ᱠᱟᱱ, ᱱᱩᱱᱟᱹᱜ ᱚᱱᱟᱨᱮ ᱫᱚᱠᱷᱚᱞᱮ ᱫᱚᱦᱚ ᱠᱮᱫᱟ ᱡᱮ ᱟᱭᱟᱜ ᱜᱚ ᱯᱟᱹᱨᱥᱤ ᱞᱮᱠᱟ ᱚᱱᱟᱭ ᱨᱚᱲᱮ ᱮᱦᱚᱵ ᱠᱮᱫᱟ᱾ ᱟᱨ ᱚᱱᱟ ᱞᱮᱠᱟ ᱛᱮᱜᱮ ᱩᱱᱤ ᱫᱚ, ᱩᱱᱤᱭᱟᱜ ᱮᱛᱚᱦᱚᱵ ᱠᱟᱹᱢᱤ ᱦᱚᱨᱟ ᱫᱚ ᱛᱟᱦᱮᱸ ᱠᱟᱱᱟ ᱴᱨᱟᱱᱥᱞᱮᱥᱚᱱ᱾ ᱟᱪᱪᱷᱟ᱾ ᱯᱮᱭᱟᱨᱟ ᱥᱟᱦᱮᱵ ᱫᱚ ᱵᱟᱭᱵᱮᱞ ᱨᱮᱭᱟᱜ ᱱᱟᱣᱟ ᱱᱤᱭᱚᱢ ᱵᱟᱨ ᱦᱤᱸᱥ ᱜᱟᱱ ᱩᱱᱤ ᱫᱚᱭ ᱴᱨᱟᱱᱥᱞᱮᱥᱚᱱ ᱠᱟᱜ ᱛᱟᱦᱮᱸ ᱠᱟᱱᱟ, ᱴᱨᱟᱱᱥᱞᱮᱴ ᱠᱟᱜ ᱛᱟᱦᱮᱸ ᱠᱟᱱᱟ, ᱛᱚᱨᱡᱚᱢᱟ ᱟᱠᱟᱫ ᱛᱟᱦᱮᱸ ᱠᱟᱱᱟ᱾ ᱛᱚᱵᱮ ᱠᱮᱨᱟᱯ ᱥᱟᱦᱮᱵ ᱛᱤᱨᱮ ᱩᱱᱤ ᱫᱚᱭ ᱩᱢᱟᱹᱨ ᱥᱮᱫ ᱛᱮ ᱞᱟᱦᱟᱭᱮᱱᱟ, ᱦᱟᱲᱟᱢ ᱮᱱᱟᱭ, ᱛᱚᱵᱮ ᱩᱱ ᱡᱚᱠᱷᱮᱡ ᱩᱱᱤ ᱫᱚ ᱵᱳᱨᱰᱤᱝ ᱴᱷᱮᱡ ᱜᱮ ᱱᱚᱣᱟ ᱵᱷᱟᱨ ᱮ ᱫᱚᱦᱚ ᱟᱠᱟᱫ ᱛᱟᱦᱮᱸ ᱠᱟᱱᱟ ᱡᱮ ᱛᱤᱱᱟᱹᱜ ᱵᱟᱹᱧ ᱴᱨᱟᱱᱥᱞᱮᱥᱚᱱ, ᱛᱤᱱᱟᱹᱜ ᱵᱟᱹᱧ ᱛᱚᱨᱡᱚᱢᱟ ᱫᱟᱲᱮ ᱟᱠᱟᱫᱟ, ᱚᱱᱟ ᱠᱚᱫᱚ ᱟᱢᱟᱜ ᱵᱷᱟᱨ ᱨᱮᱜᱮ ᱛᱟᱦᱮᱸᱱᱟ᱾ ᱤᱱᱟᱹ ᱪᱷᱟᱰᱟ ᱚᱠᱟ ᱫᱚ ᱥᱟᱵᱟᱫ ᱢᱩᱨᱟᱹᱭ ᱟᱵᱚ ᱱᱤᱛᱚᱜ ᱵᱚᱱ ᱧᱮᱞᱮᱫ ᱠᱟᱱᱟ ᱯᱤ ᱳ ᱵᱳᱨᱰᱤᱝ ᱟᱜ ᱢᱚᱬᱮ ᱦᱟᱹᱴᱤᱧ ᱨᱮ, ᱱᱚᱣᱟ ᱨᱮᱭᱟᱜ ᱮᱛᱚᱦᱚᱵ ᱦᱚᱸ ᱠᱮᱨᱟᱯ ᱥᱟᱦᱮᱵ ᱦᱚᱛᱮ ᱛᱮᱜᱮ ᱦᱩᱭ ᱠᱟᱱᱟ᱾ ᱟᱪᱪᱷᱟ᱾ ᱩᱱᱤᱜᱮ ᱱᱚᱣᱟ ᱥᱟᱵᱟᱫ ᱢᱩᱨᱟᱹᱭ ᱩᱱᱤᱜᱮ ᱮᱦᱚᱵ ᱞᱮᱫᱟ, ᱩᱱᱤᱜᱮ ᱱᱚᱣᱟ ᱵᱮᱱᱟᱣ ᱮᱦᱚᱵ ᱞᱮᱫᱟ᱾ ᱢᱮᱱᱠᱷᱟᱱ ᱵᱟᱭ ᱥᱟᱹᱛ ᱫᱟᱲᱮᱭᱟᱜ, ᱚᱱᱟ ᱞᱟᱦᱟ ᱨᱮᱜᱮ ᱩᱱᱤ ᱫᱚ ᱵᱳᱨᱰᱤᱝ ᱴᱷᱮᱱ ᱱᱚᱣᱟ ᱵᱷᱟᱨ ᱮ ᱫᱚᱦᱚ ᱦᱚᱴᱚ ᱠᱟᱫᱟ ᱡᱮ ᱥᱟᱵᱟᱫ ᱢᱩᱨᱟᱹᱭ ᱫᱚ ᱱᱚᱣᱟ ᱚᱠᱟᱧ ᱮᱦᱚᱵ ᱟᱠᱟᱫ, ᱱᱚᱣᱟ ᱫᱚ ᱟᱢ ᱴᱷᱮᱡ ᱜᱮ ᱵᱷᱟᱨᱤᱧ ᱫᱚᱦᱚ ᱠᱟᱜ ᱠᱟᱱᱟ, ᱟᱨ ᱱᱚᱣᱟ ᱫᱚ ᱯᱩᱨᱟᱹᱣ ᱢᱮ᱾ ᱟᱨ ᱱᱚᱝᱠᱟ ᱞᱮᱠᱟᱛᱮ ᱵᱳᱰᱤᱝ ᱫᱚ ᱚᱠᱟ ᱵᱷᱟᱨ ᱠᱟᱹᱢᱤ ᱩᱱᱤᱭᱮ ᱯᱟᱲᱟᱣ ᱞᱮᱱᱟ, ᱚᱠᱟ ᱡᱤᱢᱟᱹ ᱩᱱᱤᱭᱮ ᱯᱟᱲᱟᱣ ᱞᱮᱱᱟ ᱠᱮᱨᱟᱯ ᱥᱟᱦᱮᱵ ᱥᱮᱫ ᱠᱷᱚᱡ, ᱱᱚᱣᱟ ᱫᱚ ᱟᱹᱰᱤ ᱨᱤᱠᱤᱲ ᱢᱚᱱᱮᱛᱮ ᱩᱱᱤᱭᱮ ᱞᱟᱦᱟ ᱤᱫᱤ ᱠᱮᱫᱟ᱾ ᱟᱨ ᱚᱱᱟ ᱨᱮᱭᱟᱜ ᱩᱱᱤᱭᱟᱜ ᱚᱠᱟ ᱠᱟᱹᱢᱤ ᱠᱟᱱ, ᱩᱱᱤᱭᱟᱜ ᱚᱠᱟ ᱦᱟᱢᱟᱞ ᱠᱟᱹᱢᱤ ᱛᱟᱦᱮᱸ ᱠᱟᱱ, ᱚᱱᱟ ᱨᱮᱭᱟᱜ ᱡᱚ ᱜᱮ ᱱᱤᱛᱚᱜ ᱟᱵᱚ ᱵᱚᱱ ᱧᱮᱞᱮᱫ ᱠᱟᱱᱟ ᱡᱮ ᱟᱵᱚ ᱥᱚᱢᱟᱡᱽ ᱨᱮ ᱢᱤᱫᱴᱮᱡ ᱥᱟᱱᱛᱟᱞ ᱠᱚᱣᱟᱜ ᱰᱤᱠᱥᱱᱟᱨᱤ, ᱚᱠᱟ ᱫᱚ ᱢᱚᱬᱮ ᱦᱟᱹᱴᱤᱧ ᱨᱮ ᱢᱮᱱᱟᱜᱼᱟ᱾ ᱱᱚᱣᱟ ᱫᱚ ᱟᱵᱚ ᱥᱟᱱᱟᱢ ᱠᱚ ᱞᱟᱹᱜᱤᱫ ᱢᱤᱫᱴᱮᱡ ᱟᱹᱰᱤ ᱜᱚᱨᱚᱵᱽ ᱟᱨ ᱨᱟᱹᱥᱠᱟᱹ ᱨᱮᱭᱟᱜ ᱠᱟᱛᱷᱟ ᱜᱮ, ᱡᱮ ᱟᱵᱚ ᱦᱚᱲ ᱦᱚᱯᱚᱱ ᱠᱚᱣᱟᱜ ᱦᱚᱸ ᱢᱤᱫᱴᱮᱡ ᱰᱤᱠᱥᱱᱟᱨᱤ ᱢᱮᱱᱟᱜᱼᱟ ᱟᱨ ᱟᱹᱰᱤ ᱦᱟᱢᱟᱞ ᱰᱤᱠᱥᱱᱟᱨᱤ ᱜᱮ ᱢᱮᱱᱟᱜᱼᱟ᱾ ᱮᱠᱫᱚᱢ᱾ ᱟᱨ ᱡᱩᱫᱤ ᱵᱚᱱ ᱧᱮᱞ ᱞᱮᱠᱷᱟᱡ ᱜᱨᱟᱢᱟᱨ ᱥᱮᱫ, ᱛᱚ ᱵᱳᱰᱤᱝ ᱫᱚ ᱜᱨᱟᱢᱟᱨ ᱫᱚ ᱵᱤᱥᱮᱥ ᱫᱚ ᱩᱱᱤ ᱫᱚ ᱵᱟᱭ ᱚᱞ ᱞᱮᱫᱟ, ᱢᱮᱱᱠᱷᱟᱡ ᱜᱨᱟᱢᱟᱨ ᱨᱮᱭᱟᱜ ᱚᱠᱟ ᱨᱮᱦᱮᱫ ᱠᱟᱱ, ᱥᱟᱱᱛᱟᱞᱤ ᱨᱮᱭᱟᱜ ᱜᱨᱟᱢᱟᱨ ᱪᱮᱫ ᱞᱮᱠᱟᱛᱮ ᱟᱵᱚ ᱵᱚ ᱵᱮᱱᱟᱣ ᱞᱟᱦᱟ ᱫᱟᱲᱮᱭᱟᱜᱼᱟ, ᱵᱤᱜᱤᱱᱟᱨᱥ ᱢᱤᱫᱴᱮᱡ ᱚᱠᱟ ᱫᱚ ᱥᱟᱱᱛᱟᱞᱤ ᱜᱨᱟᱢᱟᱨ ᱯᱷᱚᱨ ᱵᱤᱜᱤᱱᱟᱨᱥ, ᱟᱨ ᱢᱤᱫᱴᱮᱡ ᱫᱚ ᱥᱯᱮᱥᱟᱞ ᱤᱭᱟᱹ ᱵᱟᱨᱭᱟ ᱢᱮᱱᱟᱜᱼᱟ, ᱢᱚᱨᱯᱷᱳᱞᱚᱡᱤ᱾ ᱱᱚᱣᱟ ᱠᱤᱱ ᱨᱮ ᱢᱮᱴᱮᱨᱤᱭᱟᱞᱥ᱾ ᱢᱮᱴᱮᱨᱤᱭᱟᱞᱥ᱾ ᱦᱮᱸ, ᱢᱮᱴᱮᱨᱤᱭᱟᱞ ᱯᱷᱚᱨ, ᱦᱮᱸ᱾ ᱱᱚᱣᱟ ᱠᱤᱱ ᱵᱟᱨᱭᱟ ᱚᱠᱟ ᱦᱟᱹᱴᱤᱧ ᱨᱮ ᱢᱮᱱᱟᱜᱼᱟ, ᱟᱥᱚᱞ ᱨᱮᱫᱚ ᱢᱮᱴᱮᱨᱤᱭᱟᱞ ᱠᱟᱱᱟ ᱱᱚᱣᱟ ᱫᱚ᱾ ᱥᱟᱢᱟᱜᱨᱤ ᱫᱚᱦᱚ ᱦᱚᱴᱚ ᱠᱟᱫᱟ ᱡᱮ ᱪᱮᱫ ᱞᱮᱠᱟᱛᱮ ᱜᱨᱟᱢᱟᱴᱤᱠᱟᱞ ᱥᱮ ᱜᱨᱟᱢᱟᱨ ᱪᱮᱫ ᱞᱮᱠᱟᱛᱮ ᱟᱵᱚ ᱵᱚ, ᱵᱷᱟᱥᱟ ᱪᱮᱫ ᱞᱮᱠᱟ ᱚᱱᱟ ᱵᱚ ᱵᱮᱣᱦᱟᱨ ᱫᱟᱲᱮᱭᱟᱜᱼᱟ᱾ ᱩᱱᱤ ᱫᱚ ᱚᱠᱟ ᱱᱤᱛᱚᱜ ᱟᱭᱢᱟ ᱰᱷᱮᱨ ᱜᱨᱟᱢᱟᱨ ᱯᱩᱛᱷᱤ ᱟᱵᱚ ᱵᱚᱱ ᱧᱮᱞᱮᱫ ᱠᱟᱱᱟ, ᱛᱚᱵᱮ ᱱᱚᱝᱠᱟ ᱫᱚ ᱩᱱᱤ ᱫᱚ ᱵᱟᱭ ᱚᱞ ᱞᱮᱫᱟ᱾ ᱚᱱᱟ ᱨᱮᱫᱚ ᱩᱱᱤ ᱫᱚ ᱥᱟᱢᱟᱜᱨᱤ ᱫᱚᱦᱚ ᱦᱚᱴᱚ ᱠᱟᱫᱟ, ᱢᱮᱴᱮᱨᱤᱭᱟᱞ ᱮ ᱫᱚᱦᱚ ᱦᱚᱴᱚ ᱠᱟᱫᱟ ᱡᱮ ᱜᱨᱟᱢᱟᱨ ᱫᱚ ᱱᱚᱣᱟ ᱟᱫᱷᱟᱨ ᱛᱮ ᱥᱮ ᱱᱚᱣᱟ ᱞᱮᱠᱟᱛᱮ ᱟᱵᱚ ᱵᱚ ᱵᱮᱣᱦᱟᱨ ᱫᱟᱲᱮᱭᱟᱜᱼᱟ᱾ ᱤᱱᱟᱹ ᱠᱟᱛᱮ ᱫᱚ ᱡᱩᱫᱤ ᱠᱟᱹᱦᱱᱤ ᱥᱮᱫ ᱵᱚᱱ ᱧᱮᱞ ᱞᱮᱠᱷᱟᱱ, ᱯᱤ ᱳ ᱵᱳᱰᱤᱝ ᱫᱚ ᱟᱭᱢᱟ ᱰᱷᱮᱨ ᱠᱟᱹᱦᱱᱤ ᱜᱮ ᱠᱟᱞᱮᱠᱥᱚᱱ ᱡᱟᱨᱣᱟ ᱟᱠᱟᱫᱟ, ᱚᱠᱟ ᱫᱚ ᱥᱟᱱᱛᱟᱲ ᱯᱷᱳᱠ ᱴᱮᱞᱥ ᱥᱮ ᱦᱚᱲ ᱠᱟᱹᱦᱱᱤ ᱧᱩᱛᱩᱢ ᱛᱮᱦᱚᱸ ᱯᱩᱛᱷᱤ ᱨᱮ ᱢᱮᱱᱟᱜᱼᱟ᱾ ᱟᱨ ᱥᱟᱱᱛᱟᱲ ᱯᱷᱳᱠ ᱴᱮᱞᱥ ᱱᱚᱣᱟ ᱫᱚ ᱤᱝᱞᱤᱥ ᱵᱷᱟᱨᱥ ᱤᱭᱟᱹ ᱦᱚᱸ ᱢᱮᱱᱟᱜᱼᱟ, ᱢᱤᱫ ᱱᱟᱠᱷᱟ ᱫᱚ ᱤᱝᱞᱤᱥ ᱵᱷᱟᱨᱥᱚᱱ᱾ ᱦᱮᱸ, ᱦᱮᱸ, ᱤᱝᱞᱤᱥ᱾ ᱚᱱᱟ ᱫᱚ ᱥᱟᱱᱛᱟᱞᱤ ᱤᱝᱞᱤᱥ ᱢᱤᱫ ᱤᱭᱟᱹ ᱨᱮᱜᱮ ᱢᱮᱱᱟᱜᱼᱟ᱾ ᱢᱤᱫ ᱯᱮᱡᱽ ᱨᱮ ᱤᱝᱞᱤᱥ ᱢᱮᱱᱟᱜ ᱠᱷᱟᱱ ᱫᱚᱥᱟᱨ ᱯᱮᱡᱽ ᱨᱮᱫᱚ ᱥᱟᱱᱛᱟᱞᱤ ᱢᱮᱱᱟᱜᱼᱟ᱾ ᱥᱟᱱᱛᱟᱞᱤ᱾ ᱦᱮᱸ, ᱱᱚᱝᱠᱟ᱾ ᱟᱫᱚ ᱱᱚᱣᱟ ᱦᱚᱸ ᱢᱤᱫᱴᱮᱡ ᱟᱵᱚᱣᱟᱜ ᱟᱹᱰᱤ ᱢᱟᱨᱟᱝ ᱥᱚᱢᱯᱚᱛᱤ ᱠᱟᱱᱟ ᱡᱮ ᱦᱚᱲ ᱠᱟᱹᱦᱱᱤ᱾ ᱱᱤᱛᱚᱜᱟᱜ ᱥᱚᱢᱚᱭ ᱨᱮ ᱦᱚᱲ ᱠᱟᱹᱦᱱᱤ ᱨᱮᱭᱟᱜ ᱯᱟᱥᱮᱡ ᱩᱱᱟᱹᱜ ᱵᱷᱮᱞᱩ ᱵᱟᱹᱱᱩᱜᱼᱟ, ᱢᱮᱱᱠᱷᱟᱱ ᱥᱟᱶᱦᱮᱫ ᱡᱩᱫᱤ ᱵᱚᱱ ᱧᱮᱞ ᱠᱷᱟᱡ, ᱱᱚᱣᱟ ᱵᱮᱜᱚᱨ ᱛᱮ ᱥᱟᱶᱦᱮᱫ ᱫᱚ ᱢᱤᱫᱴᱮᱡ ᱯᱩᱨᱟᱹ ᱥᱟᱶᱦᱮᱫ ᱫᱚ ᱵᱟᱵᱚ ᱢᱮᱱ ᱫᱟᱲᱮᱭᱟᱜᱼᱟ᱾ ᱤᱱᱟᱹ ᱠᱟᱛᱮ ᱵᱚ ᱧᱮᱞᱟ ᱨᱟᱱ ᱵᱟᱵᱚᱫ ᱛᱮ᱾ ᱦᱚᱲ ᱦᱚᱯᱚᱱ ᱠᱚ ᱪᱮᱫ ᱞᱮᱠᱟ ᱠᱚ ᱨᱟᱱᱚᱜ ᱠᱟᱱᱟ᱾ ᱮᱱᱛᱮᱫ ᱩᱱ ᱡᱚᱠᱷᱮᱡ ᱱᱤᱛᱚᱜᱟᱜ ᱥᱚᱢᱚᱭ ᱞᱮᱠᱟ ᱰᱟᱠᱴᱚᱨ ᱠᱚ ᱥᱮ ᱚᱱᱠᱟ ᱱᱤᱛᱚᱜᱟᱜ ᱚᱠᱟ ᱟᱫᱷᱩᱱᱤᱠ ᱡᱩᱜᱽ ᱨᱮ ᱚᱠᱟ ᱨᱟᱱ ᱠᱚᱵᱚ ᱵᱮᱣᱦᱟᱨᱮᱫ ᱠᱟᱱ, ᱚᱱᱟ ᱠᱚᱫᱚ ᱚᱱᱠᱟ ᱵᱟᱝ ᱛᱟᱦᱮᱸ ᱠᱟᱱᱟ᱾ ᱟᱫᱚ ᱦᱚᱲ ᱦᱚᱯᱚᱱ ᱠᱚ ᱟᱠᱚ ᱠᱚ ᱨᱩᱣᱟᱹ ᱦᱟᱹᱥᱩᱜ ᱠᱟᱱ ᱛᱟᱦᱮᱸ ᱠᱟᱱᱟ, ᱛᱤᱨᱮ ᱟᱠᱚᱣᱟᱜ ᱢᱩᱥᱠᱤᱞ ᱨᱮᱠᱚ ᱯᱟᱲᱟᱜ ᱠᱟᱱ ᱛᱟᱦᱮᱸ ᱠᱟᱱᱟ, ᱟᱫᱚ ᱪᱮᱫ ᱠᱚ ᱨᱟᱱ ᱠᱚ ᱵᱮᱣᱦᱟᱨᱮᱫ ᱠᱟᱱ ᱛᱟᱦᱮᱸ ᱠᱟᱱᱟ, ᱱᱚᱝᱠᱟᱱᱟᱜ ᱢᱤᱢᱤᱫ ᱡᱤᱱᱤᱥ ᱠᱚ ᱩᱱᱤ ᱫᱚᱭ ᱛᱩᱢᱟᱹᱞ ᱡᱟᱨᱣᱟ ᱟᱠᱟᱫᱟ᱾ ᱤᱱᱟᱹ ᱠᱟᱛᱮ ᱫᱷᱤᱨᱤ ᱵᱟᱵᱚᱫ ᱛᱮ, ᱦᱚᱲ ᱦᱚᱯᱚᱱ ᱠᱚ ᱫᱷᱤᱨᱤ ᱨᱮᱭᱟᱜ ᱪᱮᱫ ᱞᱮᱠᱟ ᱠᱚ ᱵᱮᱣᱦᱟᱨᱮᱫ ᱠᱟᱱ ᱛᱟᱦᱮᱸ ᱠᱟᱱᱟ᱾ ᱟᱥᱚᱠᱟᱭᱛᱮ ᱥᱟᱱᱛᱟᱞ ᱯᱟᱨᱜᱟᱱᱟ ᱨᱮ ᱱᱚᱝᱠᱟᱱᱟᱜ ᱟᱭᱢᱟ ᱰᱷᱮᱨ ᱫᱷᱤᱨᱤ ᱠᱚ ᱢᱮᱱᱟᱜᱼᱟ, ᱚᱠᱟ ᱫᱚ ᱛᱟᱹᱵᱤᱡ ᱞᱮᱠᱟ ᱠᱚ ᱵᱮᱣᱦᱟᱨᱮᱫ ᱠᱟᱱ ᱛᱟᱦᱮᱸ ᱠᱟᱱᱟ ᱦᱚᱲ ᱠᱚ᱾ ᱚᱱᱟ ᱫᱚ ᱢᱟᱹᱫᱟᱹᱞᱤ ᱨᱮ ᱚᱱᱟ ᱠᱚ ᱵᱷᱚᱨᱟᱣᱮᱫ ᱠᱟᱱ ᱛᱟᱦᱮᱸ ᱠᱟᱱᱟ ᱟᱨ ᱚᱱᱟ ᱠᱚ ᱦᱚᱨᱚᱜ ᱠᱟᱜ ᱠᱟᱱ ᱛᱟᱦᱮᱸ ᱠᱟᱱᱟ᱾ ᱱᱤᱛᱚᱜ ᱚᱠᱟ ᱟᱵᱚ ᱫᱚ ᱟᱢᱥᱟᱢ ᱴᱟᱺᱰᱤ ᱛᱮᱵᱚ ᱢᱮᱛᱟᱣᱟᱜ ᱠᱟᱱᱟ, ᱢᱟᱭᱟᱢ ᱢᱮᱥᱟᱞ ᱚᱠᱟ ᱴᱟᱺᱰᱤ ᱛᱮ ᱦᱩᱭᱩᱜ ᱠᱟᱱᱟ᱾ ᱦᱮᱸ, ᱱᱚᱣᱟ ᱞᱟᱹᱜᱤᱫ ᱦᱚᱸ ᱦᱚᱲ ᱦᱚᱯᱚᱱ ᱠᱚ ᱫᱷᱤᱨᱤ ᱛᱮᱠᱚ ᱨᱟᱱᱚᱜ ᱠᱟᱱ ᱛᱟᱦᱮᱸ ᱠᱟᱱᱟ᱾ ᱚᱱᱟ ᱴᱟᱺᱰᱤ ᱛᱮ, ᱚᱠᱟ ᱫᱚ ᱯᱟᱛᱞᱟ ᱴᱟᱺᱰᱤ ᱛᱮ ᱥᱮ ᱟᱢᱥᱟᱢ ᱴᱟᱺᱰᱤ ᱛᱮ, ᱚᱠᱟ ᱫᱚ ᱢᱟᱭᱟᱢ ᱴᱟᱺᱰᱤ ᱛᱮᱵᱚ ᱢᱮᱛᱟᱣᱟᱜ ᱠᱟᱱᱟ, ᱱᱚᱣᱟ ᱞᱟᱹᱜᱤᱫ ᱛᱮᱦᱚᱸ ᱦᱚᱲ ᱦᱚᱯᱚᱱ ᱫᱷᱤᱨᱤ ᱛᱮᱠᱚ ᱨᱟᱱᱚᱜ ᱠᱟᱱ ᱛᱟᱦᱮᱸ ᱠᱟᱱᱟ᱾ ᱡᱮ ᱪᱮᱫ ᱞᱮᱠᱟᱱ ᱫᱷᱤᱨᱤ ᱵᱮᱣᱦᱟᱨ ᱞᱮᱠᱷᱟᱡ ᱚᱠᱟᱴᱟᱜ ᱨᱩᱣᱟᱹ ᱨᱮ ᱥᱮ ᱚᱠᱟᱴᱟᱜ ᱦᱚᱲᱢᱚ ᱨᱮ ᱚᱠᱟ ᱡᱚᱞᱚᱱ ᱵᱩᱡᱷᱟᱹᱜ ᱠᱟᱱᱟ, ᱞᱟᱡ ᱦᱟᱹᱥᱩ ᱨᱮᱭᱟᱜ ᱦᱚᱸ ᱚᱱᱟ ᱫᱷᱤᱨᱤ ᱛᱮᱜᱮ ᱠᱚ ᱨᱟᱱᱚᱜ ᱠᱟᱱ ᱛᱟᱦᱮᱸ ᱠᱟᱱᱟ, ᱦᱚᱲᱢᱚ ᱦᱟᱹᱥᱩ ᱨᱮᱭᱟᱜ ᱦᱚᱸ ᱚᱱᱟ ᱫᱷᱤᱨᱤ ᱛᱮᱜᱮ ᱠᱚ ᱨᱟᱱᱚᱜ ᱠᱟᱱ ᱛᱟᱦᱮᱸ ᱠᱟᱱᱟ᱾ ᱛᱚᱵᱮ ᱱᱚᱣᱟ ᱫᱷᱤᱨᱤ ᱠᱚᱫᱚ ᱟᱠᱚᱣᱟᱜ ᱢᱟᱹᱫᱟᱹᱞᱤ ᱨᱮ ᱱᱚᱣᱟ ᱫᱚᱠᱚ ᱛᱚᱞ ᱦᱚᱪᱚᱭᱮᱫ ᱠᱟᱱ ᱛᱟᱦᱮᱸ ᱠᱟᱱᱟ᱾ ᱟᱨ ᱵᱟᱠᱷᱟᱡ ᱫᱚ ᱛᱟᱹᱵᱤᱡ ᱞᱮᱠᱟ ᱠᱚ ᱵᱮᱱᱟᱣᱮᱫ ᱠᱟᱱ ᱛᱟᱦᱮᱸ ᱠᱟᱱᱟ ᱟᱨ ᱚᱱᱟ ᱨᱮᱫᱚ ᱫᱷᱤᱨᱤ ᱠᱚ ᱵᱷᱚᱨᱟᱣᱮᱫ ᱠᱟᱱ ᱛᱟᱦᱮᱸ ᱠᱟᱱᱟ᱾ ᱟᱫᱚ ᱱᱚᱝᱠᱟ ᱞᱮᱠᱟ ᱡᱩᱫᱤ ᱵᱚᱱ ᱧᱮᱞ ᱞᱮᱠᱷᱟᱡ, ᱯᱤ ᱳ ᱵᱳᱰᱤᱝ ᱟᱜ ᱚᱠᱟ ᱮᱱᱮᱢ ᱢᱮᱱᱟᱜ ᱛᱟᱭᱟ ᱥᱟᱱᱛᱟᱞᱤ ᱥᱟᱶᱦᱮᱫ ᱨᱮ, ᱱᱚᱣᱟ ᱫᱚ ᱡᱚᱛᱚ ᱴᱚᱴᱷᱟ ᱨᱮᱜᱮ, ᱡᱚᱛᱚ ᱯᱟᱦᱴᱟ ᱨᱮᱜᱮ ᱩᱱᱤ ᱫᱚᱭ ᱚᱞ ᱫᱚᱦᱚ ᱟᱠᱟᱫᱟ᱾ ᱤᱱᱟᱹ ᱠᱟᱛᱮ ᱠᱷᱚᱵᱚᱨ ᱠᱟᱜᱚᱡᱽ, ᱱᱚᱣᱟ ᱫᱚ ᱚᱠᱟ ᱫᱚ ᱯᱮᱲᱟ ᱦᱚᱲ ᱧᱩᱛᱩᱢ ᱛᱮᱵᱚ ᱢᱮᱛᱟᱣᱟᱜ ᱠᱟᱱᱟ᱾ ᱱᱚᱣᱟ ᱫᱚ ᱤᱱᱟᱹ ᱞᱟᱦᱟᱨᱮ ᱚᱠᱟ ᱫᱚ ᱠᱮᱨᱟᱯ ᱥᱟᱦᱮᱵ ᱦᱚᱛᱮᱛᱮ ᱦᱚᱲ ᱦᱚᱯᱚᱱ ᱨᱮᱱ ᱯᱮᱲᱟ ᱧᱩᱛᱩᱢ ᱛᱮ ᱚᱠᱟ ᱢᱤᱫᱴᱮᱱ ᱠᱷᱚᱵᱚᱨ ᱠᱟᱜᱚᱡᱽ ᱪᱷᱟᱯᱟ ᱥᱚᱫᱚᱨᱚᱜ ᱠᱟᱱ ᱛᱟᱦᱮᱸ ᱠᱟᱱᱟ᱾ ᱤᱱᱟᱹ ᱛᱟᱭᱚᱢ ᱚᱱᱟᱜᱮ ᱩᱱᱤ ᱫᱚᱭ ᱛᱚᱸᱜᱮ ᱤᱫᱤ ᱠᱮᱫᱟ᱾ ᱛᱟᱞᱟᱨᱮ ᱚᱱᱟ ᱫᱚ ᱜᱮᱯ ᱞᱮᱱᱟ, ᱢᱚᱴᱟᱢᱩᱴᱤ 14 ᱥᱮᱨᱢᱟ ᱜᱟᱱ ᱚᱱᱟ ᱫᱚ ᱛᱷᱩᱠᱩᱢ ᱜᱮ ᱛᱟᱦᱮᱸᱭᱮᱱᱟ, ᱵᱟᱝ ᱪᱷᱟᱯᱟ ᱥᱚᱫᱚᱨ ᱞᱮᱱᱟ᱾ ᱟᱫᱚ ᱯᱤ ᱳ ᱵᱳᱰᱤᱝ ᱛᱤᱨᱮ ᱥᱟᱱᱛᱟᱞᱤ ᱯᱟᱹᱨᱥᱤ ᱨᱮ ᱫᱚᱠᱷᱚᱞ ᱦᱩᱭᱮᱱ ᱛᱟᱭᱟ ᱟᱨ ᱟᱭᱟᱜ ᱚᱠᱟ ᱵᱟᱭᱵᱮᱞ ᱨᱮᱭᱟᱜ ᱛᱚᱨᱡᱚᱢᱟ ᱠᱚ ᱛᱟᱦᱮᱸ ᱠᱟᱱ ᱛᱟᱭᱟ, ᱛᱤᱨᱮ ᱱᱚᱣᱟ ᱠᱚᱭ ᱥᱟᱹᱛ ᱠᱮᱫᱟ, ᱤᱱᱟᱹ ᱠᱟᱛᱮ ᱮ ᱦᱩᱫᱤᱥ ᱠᱮᱫᱟ ᱡᱮ ᱢᱤᱫᱴᱮᱡ ᱯᱚᱛᱨᱤᱠᱟ ᱥᱮ ᱠᱷᱚᱵᱚᱨ ᱠᱟᱜᱚᱡᱽ ᱪᱷᱟᱯᱟ ᱥᱚᱫᱚᱨ ᱫᱚ ᱟᱹᱰᱤ ᱡᱟᱹᱨᱩᱲ ᱠᱟᱱ ᱜᱮᱭᱟ᱾ ᱮᱱᱛᱮ ᱱᱚᱣᱟ ᱦᱚᱸ ᱥᱟᱶᱦᱮᱫ ᱨᱮᱭᱟᱜ ᱢᱤᱫᱴᱮᱡ ᱦᱤᱸᱥ ᱠᱟᱱᱟ᱾ ᱱᱤᱛᱚᱜ ᱚᱱᱟ ᱫᱚ ᱟᱵᱚ ᱵᱚ ᱦᱩᱫᱤᱥ ᱮᱫᱟ, ᱯᱟᱥᱮᱡ ᱩᱱ ᱡᱚᱠᱷᱮᱡ ᱩᱱᱤ ᱫᱚ ᱚᱱᱠᱟ ᱵᱟᱭ ᱦᱩᱫᱤᱥᱮᱫ ᱠᱟᱱ ᱛᱟᱦᱮᱸ ᱠᱟᱱᱟ᱾ ᱟᱥᱚᱞ ᱨᱮ ᱩᱱᱤᱭᱟᱜ ᱢᱤᱫᱴᱮᱡ ᱡᱚᱥ ᱛᱟᱦᱮᱸ ᱠᱟᱱᱟ ᱡᱮ ᱠᱷᱚᱵᱚᱨ ᱠᱟᱜᱚᱡᱽ ᱦᱚᱛᱮᱛᱮ ᱩᱱ ᱡᱚᱠᱷᱮᱡ ᱛᱤᱱᱟᱹᱜ ᱠᱚ ᱯᱟᱲᱦᱟᱣ ᱠᱟᱱ ᱛᱟᱦᱮᱸ ᱠᱟᱱᱟ, ᱥᱟᱱᱛᱟᱞᱤ ᱩᱱ ᱡᱚᱠᱷᱮᱡ ᱠᱚ ᱪᱮᱫ ᱠᱟᱱ ᱛᱟᱦᱮᱸ ᱠᱟᱱᱟ ᱟᱨ ᱥᱟᱱᱛᱟᱞᱤ ᱠᱚ ᱯᱟᱲᱦᱟᱣ ᱫᱟᱲᱮᱭᱟᱜ ᱠᱟᱱ ᱛᱟᱦᱮᱸ ᱠᱟᱱᱛᱮ ᱩᱱᱤᱭ ᱦᱩᱫᱤᱥᱮᱫ ᱠᱟᱱ ᱛᱟᱦᱮᱸ ᱠᱟᱱᱟ ᱡᱮ ᱠᱷᱚᱵᱚᱨ ᱠᱟᱜᱚᱡᱽ ᱦᱚᱛᱮᱛᱮ ᱡᱮᱢᱚᱱ ᱫᱷᱚᱨᱚᱢ ᱨᱮᱭᱟᱜ ᱠᱟᱛᱷᱟ ᱩᱱᱠᱩ ᱴᱷᱮᱡ ᱯᱟᱥᱱᱟᱣ ᱫᱟᱲᱮᱭᱟᱜᱼᱟ᱾ ᱞᱟᱹᱭᱛᱮ ᱚᱠᱟ ᱯᱨᱚᱵᱷᱟᱣ ᱯᱟᱲᱟᱜᱼᱟ ᱥᱮ ᱚᱠᱟ ᱮᱥᱮᱨ ᱯᱟᱲᱟᱜᱼᱟ, ᱚᱱᱟ ᱫᱚ ᱯᱟᱲᱦᱟᱣ ᱛᱮ ᱚᱱᱟ ᱨᱮᱭᱟᱜ ᱡᱟᱹᱥᱛᱤ ᱵᱷᱤᱛᱨᱤ ᱦᱟᱹᱵᱤᱡ ᱚᱱᱟ ᱨᱮᱭᱟᱜ ᱫᱚ ᱮᱥᱮᱨ ᱯᱟᱲᱟᱣ ᱫᱟᱲᱮᱭᱟᱜᱼᱟ᱾ ᱟᱫᱚ ᱚᱱᱟ ᱞᱮᱠᱟᱛᱮ ᱦᱩᱫᱤᱥ ᱠᱮᱫᱟ ᱡᱮ ᱠᱷᱚᱵᱚᱨ ᱠᱟᱜᱚᱡᱽ ᱦᱚᱸ ᱡᱮᱢᱚᱱ ᱢᱤᱫᱴᱮᱡ ᱫᱚ ᱪᱷᱟᱯᱟ ᱥᱚᱫᱚᱨᱚᱜ, ᱟᱨ ᱱᱚᱣᱟ ᱠᱷᱚᱵᱚᱨ ᱠᱟᱜᱚᱡᱽ ᱦᱚᱛᱮᱛᱮ ᱩᱱᱤ ᱫᱚ ᱮᱠᱮᱱ ᱫᱷᱚᱨᱚᱢ ᱨᱮᱭᱟᱜ ᱠᱟᱛᱷᱟ ᱫᱚ ᱵᱟᱝ, ᱵᱤᱪᱠᱚᱢ ᱚᱱᱟ ᱥᱟᱶ ᱥᱟᱶᱛᱮ ᱱᱤᱛᱚᱜ ᱚᱠᱟ ᱥᱟᱶᱦᱮᱫ ᱨᱮ ᱟᱵᱚ ᱵᱚ ᱵᱮᱣᱦᱟᱨᱮᱫ ᱠᱟᱱᱟ, ᱚᱱᱚᱬᱦᱮ, ᱚᱱᱚᱞ ᱠᱚ, ᱠᱟᱹᱦᱱᱤ ᱠᱚ, ᱜᱟᱢ ᱠᱩᱫᱩᱢ ᱠᱚ, ᱤᱱᱟᱹ ᱥᱟᱶ ᱥᱟᱶᱛᱮ ᱪᱟᱥᱵᱟᱥ ᱨᱮᱭᱟᱜ, ᱦᱚᱲ ᱦᱚᱯᱚᱱ ᱠᱚᱫᱚ ᱪᱟᱥᱵᱟᱥ ᱦᱚᱲ ᱠᱟᱱᱛᱮ, ᱪᱮᱫ ᱞᱮᱠᱟᱱᱟᱜ ᱯᱷᱚᱞᱚᱱ, ᱪᱮᱫ ᱞᱮᱠᱟᱱᱟᱜ ᱦᱟᱥᱟ ᱨᱮ ᱪᱟᱥ ᱞᱮᱠᱷᱟᱡ ᱚᱱᱟ ᱠᱷᱚᱡ ᱡᱟᱹᱥᱛᱤ ᱟᱨᱡᱟᱣ ᱟᱵᱚ ᱵᱚ ᱧᱟᱢ ᱫᱟᱲᱮᱭᱟᱜᱼᱟ, ᱚᱱᱠᱟᱱᱟᱜ ᱠᱟᱛᱷᱟ ᱠᱚ ᱱᱚᱣᱟ ᱯᱮᱲᱟ ᱦᱚᱲ ᱨᱮ ᱛᱟᱦᱮᱱ ᱠᱟᱱ ᱛᱟᱦᱮᱸ ᱠᱟᱱᱟ᱾ ᱤᱱᱟᱹ ᱥᱟᱶ ᱥᱟᱶᱛᱮ ᱱᱚᱣᱟ ᱯᱮᱲᱟ ᱦᱚᱲ ᱨᱮᱫᱚ ᱨᱤᱯᱳᱨᱴ ᱛᱟᱦᱮᱱ ᱠᱟᱱ ᱛᱟᱦᱮᱸ ᱠᱟᱱᱟ᱾ ᱫᱮᱥ ᱫᱩᱱᱤᱭᱟᱹ ᱨᱮᱭᱟᱜ ᱪᱮᱫ ᱠᱚ ᱜᱷᱚᱴᱚᱱᱟ ᱦᱩᱭᱩᱜ ᱠᱟᱱᱟ, ᱚᱱᱟ ᱨᱮᱭᱟᱜ ᱨᱤᱯᱳᱨᱴ ᱠᱚ ᱛᱟᱦᱮᱱ ᱠᱟᱱ ᱛᱟᱦᱮᱸ ᱠᱟᱱᱟ᱾ ᱤᱱᱟᱹ ᱥᱟᱶ ᱥᱟᱶ ᱢᱤᱥᱚᱱ ᱨᱮᱭᱟᱜ, ᱥᱟᱱᱛᱟᱞ ᱯᱟᱨᱜᱟᱱᱟ ᱨᱮ ᱛᱤᱱᱟᱹᱜ ᱢᱤᱥᱚᱱ ᱠᱚ ᱛᱟᱦᱮᱸ ᱠᱟᱱᱟ, ᱚᱱᱟ ᱠᱚ ᱡᱚᱛᱚ ᱢᱤᱥᱚᱱ ᱠᱚ ᱨᱮᱭᱟᱜ, ᱢᱤᱥᱚᱱ ᱢᱟᱱᱰᱮ ᱨᱮᱭᱟᱜ ᱠᱷᱚᱵᱚᱨ ᱠᱚ ᱚᱱᱟ ᱯᱮᱲᱟ ᱦᱚᱲ ᱠᱷᱚᱵᱚᱨ ᱠᱟᱜᱚᱡᱽ ᱨᱮ ᱪᱷᱟᱯᱟ ᱥᱚᱫᱚᱨᱚᱜ ᱠᱟᱱ ᱛᱟᱦᱮᱸ ᱠᱟᱱᱟ᱾ ᱤᱱᱟᱹ ᱥᱟᱶ ᱥᱟᱶᱛᱮ ᱦᱚᱲᱢᱚ ᱥᱟᱶᱦᱟᱨ, ᱦᱮᱞᱛᱷ, ᱦᱚᱲ ᱠᱚᱣᱟᱜ ᱦᱚᱲᱢᱚ ᱥᱟᱶᱦᱟᱨ ᱪᱮᱫ ᱞᱮᱠᱟᱛᱮ ᱛᱟᱦᱮᱸ ᱞᱮᱱᱠᱷᱟᱡ, ᱪᱮᱫ ᱠᱚ ᱡᱚᱢ ᱞᱮᱠᱷᱟᱡ, ᱥᱮ ᱪᱮᱫ ᱞᱮᱠᱟ ᱫᱟᱜ ᱧᱩ ᱞᱮᱠᱷᱟᱡ, ᱥᱮ ᱪᱮᱫ ᱞᱮᱠᱟ ᱡᱤᱣᱮᱫ ᱞᱮᱱᱠᱷᱟᱡ ᱦᱚᱲᱢᱚ ᱥᱟᱶᱦᱟᱨ ᱛᱟᱦᱮᱱᱟ, ᱟᱨ ᱨᱳᱜᱽ ᱵᱤᱜᱷᱤᱱ ᱠᱷᱚᱡ ᱪᱮᱫ ᱞᱮᱠᱟᱛᱮ ᱩᱱᱠᱩ ᱵᱟᱧᱪᱟᱣ ᱠᱚ ᱛᱟᱦᱮᱸ ᱫᱟᱲᱮᱭᱟᱜᱼᱟ, ᱱᱚᱝᱠᱟᱱᱟᱜ ᱯᱮᱲᱟ ᱦᱚᱲ ᱠᱷᱚᱵᱚᱨ ᱠᱟᱜᱚᱡᱽ ᱨᱮ ᱠᱟᱛᱷᱟ ᱠᱚ ᱛᱟᱦᱮᱱ ᱠᱟᱱ ᱛᱟᱦᱮᱸ ᱠᱟᱱᱟ᱾ ᱟᱪᱪᱷᱟ, ᱱᱤᱛᱚᱜ ᱫᱚ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ ᱴᱷᱮᱱ ᱠᱩᱠᱞᱤ᱾ ᱱᱚᱜᱼᱚᱭ ᱡᱮ ᱥᱟᱱᱛᱟᱞ ᱯᱚᱨᱜᱚᱱᱟ ᱴᱚᱴᱷᱟ ᱨᱮ ᱮᱛᱚᱦᱚᱵ ᱥᱮᱫ ᱡᱟᱦᱟᱸ ᱯᱟᱛᱷᱟᱢ ᱠᱚ ᱩᱪᱷᱟᱹᱱ ᱮᱦᱚᱵ ᱞᱮᱱᱟ, ᱚᱱᱟ ᱯᱟᱛᱷᱟᱢ ᱠᱚᱫᱚ ᱥᱟᱱᱛᱟᱲᱤ ᱥᱟᱶᱦᱮᱫ ᱨᱮ ᱢᱤᱫ ᱟᱸᱫᱳᱲᱮ ᱥᱤᱨᱡᱟᱹᱣ ᱟᱠᱟᱫᱟᱭ᱾ ᱛᱚ ᱱᱚᱣᱟ ᱮᱛᱚᱦᱚᱵ ᱥᱮᱱᱟᱜ ᱡᱟᱦᱟᱸ ᱯᱟᱛᱷᱟᱢ ᱠᱚ ᱛᱟᱦᱮᱸ ᱠᱟᱱᱟ ᱥᱮ ᱱᱤᱛ ᱦᱟᱹᱵᱤᱡ ᱛᱮ ᱡᱟᱦᱟᱸ ᱯᱟᱛᱷᱟᱢ ᱠᱚ ᱱᱚᱣᱟ ᱥᱟᱱᱛᱟᱞ ᱯᱚᱨᱜᱚᱱᱟ ᱴᱚᱴᱷᱟ ᱨᱮ ᱩᱪᱷᱟᱹᱱ ᱟᱠᱟᱱᱟ, ᱛᱚ ᱚᱱᱠᱟᱱᱟᱜ ᱢᱩᱬᱩᱫ ᱢᱤᱫ ᱵᱟᱨ ᱯᱟᱛᱷᱟᱢ ᱨᱮᱱ ᱥᱟᱥᱟᱯᱲᱟᱣ ᱛᱮᱱ ᱠᱚ ᱵᱟᱵᱚᱫ ᱛᱮ ᱢᱟᱱᱮ ᱢᱤᱫ ᱵᱟᱨ ᱠᱟᱛᱷᱟ ᱞᱟᱹᱭ ᱛᱟᱵᱚᱱ ᱢᱮ, ᱡᱟᱦᱟᱸᱭ ᱠᱚᱣᱟᱜ ᱠᱩᱨᱩᱢᱩᱴᱩ ᱛᱮ ᱱᱚᱣᱟ ᱥᱟᱶᱦᱮᱫ ᱪᱟᱨᱪᱟᱣ, ᱚᱱᱟ ᱫᱚ ᱱᱚᱣᱟ ᱥᱟᱱᱛᱟᱞ ᱯᱚᱨᱜᱚᱱᱟ ᱨᱮ ᱦᱩᱭᱩᱜ ᱟᱨ ᱵᱟᱝ ᱜᱚᱴᱟ ᱵᱷᱟᱨᱚᱛ ᱵᱚᱨᱥᱚ ᱨᱮ ᱦᱩᱭᱩᱜ, ᱱᱚᱣᱟ ᱯᱟᱥᱱᱟᱣ ᱞᱮᱱᱟ, ᱚᱱᱠᱟᱱ ᱚᱠᱚᱭ ᱠᱚᱠᱚ ᱛᱟᱦᱮᱸ ᱠᱟᱱᱟ, ᱚᱠᱟ ᱯᱟᱛᱷᱟᱢ ᱠᱚ ᱛᱟᱦᱮᱸ ᱠᱟᱱᱟ, ᱡᱟᱦᱟᱸ ᱠᱷᱟᱹᱛᱤᱨ ᱱᱚᱣᱟ ᱥᱟᱱᱛᱟᱲᱤ ᱥᱟᱶᱦᱮᱫ ᱨᱮᱱᱟᱜ ᱪᱟᱨᱪᱟᱣ ᱟᱹᱰᱤ ᱞᱚᱜᱚᱱ ᱛᱮ ᱜᱚᱴᱟ ᱯᱟᱥᱱᱟᱣ? ᱮᱱᱟᱝ ᱠᱷᱚᱱ ᱵᱚᱱ ᱜᱟᱞᱢᱟᱨᱟᱣ ᱠᱮᱫᱟ ᱵᱟᱹᱵᱩ, ᱢᱤᱫ ᱛᱚ ᱦᱩᱭᱩᱜ ᱠᱟᱱᱟ ᱦᱚᱲ ᱦᱚᱯᱚᱱ ᱨᱮᱱ ᱯᱮᱲᱟ, ᱚᱱᱟ ᱫᱚ ᱱᱟᱦᱟᱜ ᱰᱷᱮᱨ ᱫᱤᱱ ᱵᱟᱝ ᱪᱟᱞᱟᱣ ᱠᱟᱱᱟ ᱟᱨ ᱚᱱᱟ ᱫᱚ ᱩᱱᱟᱹᱜ ᱠᱟᱛᱷᱟ ᱫᱚ ᱱᱤᱛᱚᱜ ᱵᱟᱝ ᱵᱟᱰᱟᱭ ᱧᱟᱢᱚᱜ ᱠᱟᱱᱟ᱾ ᱛᱚᱵᱮ ᱯᱮᱲᱟ ᱦᱚᱲ ᱡᱟᱦᱟᱸ ᱫᱚ 1922 ᱠᱷᱚᱱ ᱛᱮᱦᱮᱧ ᱦᱟᱹᱵᱤᱡ ᱡᱟᱦᱟᱸ ᱫᱚ ᱪᱷᱟᱯᱟ ᱥᱚᱫᱚᱨᱚᱜ ᱠᱟᱱ, ᱱᱚᱣᱟ ᱨᱮ ᱱᱩᱱᱟᱹᱜ ᱥᱟᱸᱜᱮ, ᱤᱧᱟᱹᱜ ᱨᱚᱲ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱦᱮᱸ, ᱱᱚᱣᱟ ᱯᱮᱲᱟ ᱦᱚᱲ ᱠᱟᱜᱚᱡᱽ ᱥᱟᱠᱟᱢ ᱨᱮ ᱱᱩᱱᱟᱹᱜ ᱥᱮᱨᱮᱧ, ᱚᱱᱚᱞ, ᱚᱱᱚᱬᱦᱮ, ᱠᱟᱹᱦᱱᱤ, ᱜᱟᱭᱟᱱ ᱠᱚ ᱪᱷᱟᱯᱟ ᱟᱠᱟᱱᱟ, ᱡᱟᱦᱟᱸ ᱧᱮᱞᱛᱮ ᱟᱹᱰᱤ ᱱᱟᱣᱟ ᱱᱟᱣᱟ ᱚᱱᱚᱞᱤᱭᱟᱹ ᱠᱚ ᱨᱟᱹᱥᱠᱟᱹ ᱟᱠᱟᱱᱟ ᱟᱨ ᱟᱠᱚ ᱦᱚᱸ ᱚᱞᱚᱜ ᱥᱟᱱᱟ ᱟᱠᱟᱫ ᱠᱚᱣᱟ, ᱚᱱᱟᱛᱮ ᱟᱠᱚ ᱦᱚᱸ ᱚᱞ ᱠᱚ ᱮᱢ ᱟᱠᱟᱫᱼᱟ᱾ ᱱᱚᱣᱟᱛᱮ ᱱᱟᱣᱟ ᱱᱟᱣᱟ ᱚᱱᱚᱞᱤᱭᱟᱹ ᱠᱚ ᱨᱟᱠᱟᱵ ᱦᱮᱡ ᱟᱠᱟᱱᱟ᱾ ᱚᱱᱠᱟᱜᱮ ᱫᱚᱥᱟᱨᱟᱜ ᱫᱚ ᱦᱩᱭᱩᱜ ᱠᱟᱱᱟ ᱡᱮ ᱦᱚᱲ ᱥᱚᱝᱵᱟᱫ᱾ ᱚᱱᱟ ᱛᱟᱞᱟᱨᱮ ᱡᱮ ᱡᱟᱦᱟᱸ ᱞᱟᱹᱭᱟᱹᱧ ᱢᱟᱨᱥᱟᱞ ᱛᱟᱵᱚᱱ᱾ ᱢᱟᱨᱥᱟᱞ ᱛᱟᱵᱚᱱ ᱦᱚᱸ ᱱᱩᱱᱟᱹᱜ ᱜᱮ ᱚᱱᱟ ᱯᱟᱥᱱᱟᱣ ᱠᱟᱱᱟ ᱟᱹᱰᱤ ᱢᱟᱨᱟᱝ ᱴᱚᱴᱷᱟ ᱛᱮ, ᱟᱨ ᱢᱤᱢᱤᱫᱴᱮᱱ ᱥᱟᱥᱟᱯᱲᱟᱣᱤᱡ ᱡᱮᱞᱮᱠᱟ ᱡᱮ ᱯᱚᱴᱮᱞᱤ ᱡᱚᱠᱷᱮᱡ ᱢᱟ ᱦᱮᱸ ᱜᱮ, ᱛᱟᱭᱚᱢ ᱛᱮ ᱡᱮᱢᱚᱱ ᱡᱮ ᱯᱤᱱᱮ ᱯᱤᱱᱴᱳ ᱥᱟᱦᱮᱵ ᱮ ᱦᱮᱡ ᱞᱮᱱ, ᱯᱟᱥᱮᱡ ᱠᱷᱟᱱ 60ᱮᱨ ᱫᱚᱥᱚᱠ, ᱟᱭᱟᱜ ᱜᱮ ᱪᱷᱟᱯᱟ ᱞᱮᱱᱟ ᱜᱟᱭᱟᱱ 30 ᱜᱚᱴᱮᱡ ᱜᱟᱱ ᱥᱮ 31, ᱱᱩᱱᱟᱹᱜ ᱠᱟᱹᱴᱤᱡ ᱜᱟᱭᱟᱱ ᱟᱡ ᱚᱞᱟᱜ ᱜᱮ ᱪᱷᱟᱯᱟ ᱞᱮᱱᱟ, ᱟᱨ ᱮᱴᱟᱜ ᱠᱚᱣᱟᱜ ᱢᱟ ᱜᱮ᱾ ᱱᱚᱣᱟ ᱠᱚ ᱛᱮ ᱚᱱᱟ ᱵᱤᱫᱟᱹᱞ ᱨᱮᱭᱟᱜ ᱢᱤᱫᱴᱟᱝ ᱨᱟᱹᱥᱠᱟᱹ ᱛᱟᱦᱮᱸ ᱠᱟᱱᱟ ᱡᱮ ᱱᱟᱣᱟ ᱱᱟᱣᱟ ᱚᱞ ᱠᱚ ᱧᱟᱢ ᱮᱫᱟ, ᱚᱱᱚᱞ ᱠᱚ ᱧᱟᱢ ᱮᱫᱟ, ᱜᱟᱭᱟᱱ ᱠᱚ ᱧᱟᱢ ᱮᱫᱟ᱾ ᱟᱨ ᱛᱮᱥᱟᱨᱟᱜ ᱫᱚ ᱦᱚᱲ ᱥᱚᱝᱵᱟᱫ, ᱡᱟᱦᱟᱸ ᱵᱚᱱ ᱞᱟᱹᱭ ᱠᱮᱫ, ᱡᱮ ᱧᱮᱞᱚᱜ ᱠᱟᱱᱟ ᱥᱚᱢᱤᱨ ᱡᱤ ᱡᱟᱦᱟᱸ 36 ᱥᱮᱨᱢᱟᱭ ᱛᱟᱦᱮᱸ ᱠᱟᱱᱟ ᱚᱱᱟ ᱥᱟᱥᱟᱯᱲᱟᱣᱤᱡ, ᱤᱱᱟᱹ ᱚᱠᱛᱚ ᱨᱮ ᱦᱚᱲ ᱥᱚᱝᱵᱟᱫ ᱨᱮ 98, ᱢᱟᱱᱮ 2098 ᱜᱚᱴᱮᱱ ᱚᱱᱚᱬᱦᱮ ᱟᱨ 1034 ᱥᱮ 1034 ᱴᱤ ᱚᱱᱚᱞ ᱟᱨ ᱠᱟᱹᱦᱱᱤ ᱫᱚ 546 ᱜᱚᱴᱮᱱ ᱟᱨ ᱡᱤᱭᱚᱱ ᱪᱚᱨᱤᱛ ᱠᱚᱫᱚ 81, ᱜᱟᱭᱟᱱ ᱛᱟᱦᱮᱸ ᱠᱟᱱᱟ 35, ᱟᱨ ᱞᱟᱹᱴᱩ ᱡᱟᱦᱟᱸ ᱜᱟᱢᱟᱢ ᱥᱮ ᱩᱯᱚᱱᱱᱟᱥ ᱫᱚ ᱵᱟᱨᱭᱟ᱾ ᱥᱟᱶᱛᱮ ᱟᱨᱦᱚᱸ ᱡᱟᱦᱟᱸ ᱠᱚ ᱦᱩᱰᱤᱧ ᱢᱟᱪᱷᱟ ᱥᱠᱮᱪ ᱠᱚ, ᱨᱤᱯᱳᱨᱴᱟᱡᱽ ᱠᱚ, ᱱᱚᱝᱠᱟᱱᱟᱜ ᱠᱚᱢᱟ ᱛᱟᱦᱮᱸ ᱠᱟᱱ ᱜᱮ᱾ ᱱᱚᱣᱟ ᱨᱮ 51 ᱚᱱᱚᱞᱤᱭᱟᱹ ᱠᱚᱣᱟᱜ ᱚᱞ ᱧᱮᱞᱚᱜ ᱠᱟᱱᱟ, ᱚᱱᱟ ᱵᱤᱫᱟᱹᱞ ᱪᱷᱟᱯᱟ ᱞᱮᱱᱟ᱾ ᱟᱨᱦᱚᱸ ᱛᱟᱭᱚᱢ ᱛᱮᱢᱟ ᱦᱮᱸᱜᱮ, ᱛᱮᱦᱮᱧ ᱱᱚᱜᱼᱚᱭ ᱱᱩᱱᱟᱹᱜ ᱥᱟᱸᱜᱮ ᱦᱚᱲᱟᱜ ᱚᱞ, ᱱᱟᱣᱟ ᱱᱟᱣᱟ ᱚᱱᱚᱞᱤᱭᱟᱹ ᱠᱚ ᱟᱨ ᱯᱩᱨᱩᱫᱷᱩᱞ ᱚᱱᱚᱞᱤᱭᱟᱹ ᱠᱚᱣᱟᱜ ᱠᱟᱛᱷᱟ ᱮᱯᱮᱢ ᱪᱟᱯᱟᱞ ᱜᱟᱱᱚᱜ ᱠᱟᱱᱟ, ᱱᱚᱝᱠᱟᱱᱟᱜ ᱢᱤᱫᱴᱮᱱ ᱠᱟᱜᱚᱡᱽ ᱛᱟᱦᱮᱸ ᱠᱟᱱᱟ ᱦᱚᱲ ᱥᱚᱝᱵᱟᱫ᱾ ᱟᱨ ᱚᱱᱟ ᱵᱤᱫᱟᱹᱞ ᱟᱨ ᱢᱤᱫᱴᱮᱱ ᱨᱟᱹᱥᱠᱟᱹ ᱨᱮᱭᱟᱜ ᱫᱚ ᱛᱟᱦᱮᱸ ᱠᱟᱱᱟ, ᱮᱱᱮ ᱜᱮᱛᱚ ᱫᱤᱥᱚᱢ ᱯᱷᱩᱨᱜᱟᱹᱞ ᱟᱠᱟᱱᱟ᱾ ᱟᱫᱚ ᱥᱚᱨᱠᱟᱨᱤ ᱠᱩᱨᱩᱢᱩᱴᱩ ᱦᱚᱸ ᱟᱹᱰᱤ ᱵᱷᱟᱜᱮ ᱛᱟᱦᱮᱸ ᱠᱟᱱᱟ᱾ ᱡᱟᱦᱟᱸᱭ ᱠᱚᱣᱟᱜ ᱚᱞ ᱚᱱᱟᱨᱮ ᱪᱷᱟᱯᱟᱜᱼᱟ, ᱩᱱᱠᱩ ᱫᱚ ᱢᱟᱹᱱ ᱠᱚ ᱧᱟᱢᱮᱫ ᱛᱟᱦᱮᱱᱟ᱾ ᱦᱚᱲ ᱥᱚᱢᱵᱟᱫ ᱨᱮ ᱚᱱᱚᱬᱦᱮ, ᱚᱱᱠᱟᱱ ᱚᱱᱚᱞ, ᱠᱟᱹᱦᱱᱤ ᱡᱟᱦᱟᱸ ᱜᱮ ᱪᱷᱟᱯᱟ, ᱚᱱᱟᱨᱮ ᱛᱟᱦᱮᱸ ᱠᱟᱱᱟ 5 ᱴᱟᱠᱟ ᱠᱷᱚᱱ 10 ᱦᱟᱹᱵᱤᱡ ᱧᱮᱞ ᱟᱠᱟᱫ ᱟᱞᱮ ᱱᱚᱝᱠᱟ ᱢᱟᱹᱱ ᱧᱟᱢᱚᱜ ᱠᱟᱱ ᱛᱟᱦᱮᱱᱟ᱾ ᱡᱟᱦᱟᱸ ᱫᱚᱵᱚᱱ ᱢᱮᱱᱟ ᱥᱤᱨᱳᱯᱟ ᱫᱚ ᱵᱟᱝ, ᱥᱟᱢᱢᱟᱱᱤᱠ ᱢᱟᱹᱱ᱾ ᱤᱧᱟᱹᱜ ᱦᱚᱸ ᱦᱚᱲ ᱥᱚᱢᱵᱟᱫ ᱨᱮ ᱯᱟᱹᱦᱤᱞ ᱩᱛᱟᱹᱨ ᱢᱤᱫᱴᱮᱱ ᱚᱱᱚᱬᱦᱮ ᱪᱷᱟᱯᱟ ᱞᱮᱱᱟ᱾ ᱛᱚ ᱚᱱᱟ ᱫᱚ ᱦᱩᱭᱩᱜᱼᱟ 1968 ᱨᱮ, ᱡᱮ ᱫᱤᱥᱚᱢ ᱦᱚᱲᱟᱜ ᱨᱟᱡᱽ ᱫᱤᱱ, 26 ᱡᱟᱱᱩᱣᱟᱨᱤ, ᱚᱱᱟ ᱥᱟᱠᱟᱢ ᱨᱮ᱾ ᱛᱚ ᱚᱱᱟ ᱚᱱᱚᱬᱦᱮ ᱨᱮᱭᱟᱜ ᱦᱚᱸ 5 ᱴᱟᱠᱟ, ᱛᱤᱱᱟᱹᱜ ᱜᱮ ᱪᱷᱟᱯᱟᱜ ᱠᱟᱱ ᱩᱱᱟᱹᱜ ᱴᱟᱠᱟ, ᱚᱱᱟ ᱵᱤᱫᱟᱹᱞ ᱥᱚᱨᱠᱟᱨ ᱚᱱᱠᱟᱭ ᱮᱢ ᱞᱮᱱᱟ᱾ ᱯᱚᱪᱷᱤᱢ ᱵᱟᱝᱞᱟ ᱨᱮᱦᱚᱸ ᱱᱚᱝᱠᱟ ᱦᱩᱭ ᱞᱮᱱᱟ, ᱩᱱᱟᱹᱜ ᱴᱟᱠᱟ ᱧᱟᱢᱚᱜ ᱠᱟᱱ ᱛᱟᱦᱮᱸᱫ, ᱚᱱᱟ ᱨᱟᱹᱥᱠᱟᱹ ᱛᱮᱦᱚᱸ ᱚᱞ ᱟᱹᱰᱤ ᱠᱚ ᱚᱞᱮᱫ ᱛᱟᱦᱮᱸᱫ, ᱚᱱᱟ ᱢᱤᱫᱴᱮᱱ ᱯᱟᱦᱴᱟ᱾ ᱛᱚ ᱱᱤᱛᱚᱜ ᱫᱚ ᱚᱱᱟ ᱫᱚ ᱵᱟᱹᱱᱩᱜ ᱠᱟᱫᱟ᱾ ᱦᱚᱲ ᱥᱚᱢᱵᱟᱫ ᱨᱮᱦᱚᱸ ᱧᱟᱢᱚᱜ ᱪᱚᱝ ᱵᱟᱝ ᱪᱚᱝ ᱵᱟᱹᱧ ᱵᱟᱰᱟᱭᱟ, ᱯᱚᱪᱷᱤᱢ ᱵᱟᱝᱞᱟ ᱨᱮᱢᱟ ᱵᱟᱝ ᱧᱟᱢᱚᱜ᱾ ᱚᱞ ᱨᱮᱭᱟᱜ ᱡᱟᱦᱟᱱ ᱥᱟᱢᱢᱟᱱᱤᱠ ᱥᱮ ᱢᱟᱹᱱ ᱫᱚ ᱵᱟᱝ ᱧᱟᱢᱚᱜᱼᱟ, ᱡᱟᱦᱟᱱᱟᱜ ᱠᱟᱹᱣᱰᱤ ᱜᱚᱲᱚ᱾ ᱟᱨ ᱮᱱᱟᱝ ᱫᱚ ᱱᱚᱣᱟ ᱦᱚᱸ ᱛᱟᱦᱮᱸ ᱠᱟᱱᱟ, ᱮᱱᱮ ᱜᱮᱛᱚ ᱫᱤᱥᱚᱢ ᱯᱷᱩᱨᱜᱟᱹᱞ ᱟᱠᱟᱱᱟ, ᱡᱮ ᱟᱵᱚᱣᱟᱜ ᱠᱟᱱᱟ, ᱟᱵᱚᱣᱟᱜ ᱯᱟᱹᱨᱥᱤ ᱛᱮ ᱥᱮᱨᱮᱧ, ᱟᱵᱚᱣᱟᱜ ᱯᱟᱹᱨᱥᱤ ᱛᱮ ᱜᱟᱭᱟᱱ, ᱟᱭᱢᱟ ᱞᱮᱠᱟ ᱱᱚᱣᱟ ᱠᱚ ᱵᱟᱰᱟᱭ ᱡᱚᱝ ᱥᱮ ᱵᱟᱰᱟᱭᱚᱜ ᱨᱟᱹᱥᱠᱟᱹ ᱛᱟᱦᱮᱸ ᱠᱟᱱ᱾ ᱱᱤᱛᱚᱜ ᱫᱚ ᱢᱤᱰᱤᱭᱟ ᱟᱹᱰᱤ ᱟᱹᱰᱤ ᱞᱮᱠᱟᱱᱟᱜ ᱜᱚᱲᱚ ᱞᱮᱠᱟᱱᱟᱜ ᱠᱚ ᱧᱟᱢ ᱮᱫᱟ ᱟᱵᱚᱨᱮᱱ ᱛᱮᱦᱮᱧ ᱨᱮᱱ ᱯᱟᱹᱴᱷᱩᱣᱟᱹ ᱠᱚ, ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚᱦᱚᱸ ᱥᱮ ᱟᱨ ᱡᱚᱛᱚ ᱠᱚ, ᱡᱮ ᱟᱹᱰᱤ ᱞᱮᱠᱟᱱᱟᱜ ᱠᱟᱜᱚᱡᱽ ᱠᱚ ᱮᱢ ᱮᱫᱟ, ᱵᱟᱝᱞᱟ, ᱦᱤᱱᱫᱤ, ᱤᱝᱨᱮᱡᱤ, ᱡᱟᱦᱟᱸᱭ ᱡᱮᱢᱚᱱ ᱧᱟᱢᱮᱫ ᱟᱭ᱾ ᱥᱟᱶᱛᱮ ᱚᱱᱟ ᱠᱟᱜᱚᱡᱽ ᱥᱩᱢᱩᱝ ᱫᱚ ᱵᱟᱝ, ᱛᱮᱦᱮᱧ ᱫᱚ ᱱᱚᱣᱟ ᱤᱱᱴᱟᱨᱱᱮᱴ ᱡᱩᱜᱽ ᱨᱮ ᱡᱮ ᱱᱚᱣᱟ ᱠᱚ ᱡᱟᱦᱟᱸ ᱵᱚᱱ ᱢᱮᱱᱫᱟ ᱢᱳᱵᱟᱭᱤᱞ ᱛᱟᱞᱟᱛᱮ ᱥᱮ ᱚᱰᱤᱭᱳ ᱵᱷᱤᱰᱤᱭᱳ ᱟᱹᱰᱤ ᱞᱮᱠᱟᱱᱟᱜ ᱦᱩᱭᱩᱜ ᱠᱟᱱᱟ, ᱱᱚᱣᱟ ᱠᱚ ᱛᱟᱞᱟᱛᱮ ᱟᱹᱰᱤ ᱠᱟᱛᱷᱟ ᱮᱯᱮᱢ ᱪᱟᱯᱟᱞ ᱦᱩᱭᱩᱜ ᱠᱟᱱᱟ, ᱥᱚᱸᱜᱮ ᱥᱚᱸᱜᱮ ᱛᱮ ᱠᱷᱚᱵᱚᱨ ᱧᱟᱢᱚᱜ ᱠᱟᱱᱟ᱾ ᱱᱤᱛ ᱜᱮ ᱡᱟᱦᱟᱸ ᱠᱷᱚᱵᱚᱨᱤᱧ ᱧᱟᱢ ᱮᱫᱟ, ᱜᱟᱯᱟᱱᱟᱜ ᱠᱟᱜᱚᱡᱽ ᱫᱚ ᱚᱱᱟ ᱫᱚ ᱵᱟᱥᱠᱮᱭᱮᱱᱟ᱾ ᱟᱵᱚᱣᱟᱜ ᱠᱟᱜᱚᱡᱽ ᱫᱚ ᱛᱤᱱᱟᱹᱜ ᱛᱟᱦᱮᱸ ᱠᱟᱱᱟ, ᱚᱠᱟᱨᱮ ᱦᱟᱯᱛᱟ ᱠᱤᱭᱟᱹ, ᱵᱟᱝᱠᱷᱟᱱ ᱫᱚ ᱡᱮ 2 ᱦᱟᱯᱛᱟ ᱨᱮ ᱢᱤᱫᱴᱮᱱ ᱥᱮ ᱢᱤᱫ ᱪᱟᱸᱫᱳ ᱨᱮ ᱢᱤᱫᱴᱮᱱ ᱠᱷᱚᱵᱚᱨ ᱥᱟᱠᱟᱢ, ᱚᱱᱟ ᱫᱚᱧ ᱢᱮᱱᱟ, ᱱᱚᱣᱟ ᱫᱚ ᱵᱟᱥᱠᱮᱭᱮᱱᱟ, ᱱᱚᱣᱟ ᱫᱚᱧ ᱵᱟᱰᱟᱭᱟ, ᱱᱚᱣᱟ ᱠᱚᱫᱚᱧ ᱵᱟᱰᱟᱭᱟ᱾ ᱛᱚᱵᱮ ᱦᱮᱸ, ᱠᱷᱚᱵᱚᱨ ᱦᱚᱸ ᱜᱟᱱ ᱠᱚᱜ ᱜᱮᱭᱟ, ᱚᱱᱠᱟ ᱞᱮᱠᱟᱱ ᱠᱷᱚᱵᱚᱨ, ᱡᱟᱦᱟᱸ ᱠᱷᱚᱵᱚᱨ ᱫᱚ ᱨᱮᱰᱤᱭᱳ ᱴᱤᱵᱷᱤ ᱨᱮ ᱵᱟᱹᱱᱩᱜ ᱠᱟᱫᱟ, ᱡᱟᱦᱟᱸ ᱠᱷᱚᱵᱚᱨ ᱫᱚ ᱢᱟᱨᱟᱝ ᱢᱟᱨᱟᱝ ᱦᱤᱱᱫᱤ ᱵᱟᱝᱞᱟ ᱠᱟᱜᱚᱡᱽ ᱨᱮ ᱵᱟᱹᱱᱩᱜᱼᱟ, ᱚᱱᱠᱟᱱ ᱠᱷᱚᱵᱚᱨ ᱟᱛᱮᱫ ᱥᱟᱯᱲᱟᱣ ᱫᱟᱲᱮᱭᱟᱜ ᱠᱷᱟᱱ, ᱚᱱᱟ ᱛᱚ ᱟᱹᱰᱤ ᱢᱟᱨᱟᱝ ᱢᱤᱫᱴᱮᱱ ᱢᱮᱱᱮᱡᱽᱢᱮᱱᱴ ᱨᱮᱭᱟᱜ ᱠᱟᱛᱷᱟ ᱦᱚᱸ ᱠᱟᱱᱟ᱾ ᱢᱤᱫ ᱛᱚ ᱠᱷᱚᱵᱚᱨ ᱚᱞ, ᱠᱷᱚᱵᱚᱨ ᱥᱟᱯᱲᱟᱣ, ᱠᱷᱚᱵᱚᱨ ᱩᱪᱷᱟᱹᱱ᱾ ᱛᱚᱵᱮ ᱥᱟᱶᱦᱮᱫ ᱥᱟᱠᱟᱢ ᱫᱚ ᱪᱟᱞᱟᱣ ᱠᱚᱜᱼᱟ ᱡᱩᱫᱤ ᱚᱱᱠᱟ ᱵᱚᱱ ᱫᱟᱲᱮ ᱠᱮᱭᱟ, ᱥᱚᱨᱠᱟᱨᱤ ᱱᱤᱛᱚᱜ ᱫᱚ ᱜᱚᱲᱚ ᱥᱚᱯᱚᱦᱚᱫ ᱡᱩᱫᱤ ᱚᱱᱠᱟ ᱦᱮᱡ ᱠᱚᱜᱼᱟ᱾ ᱱᱚᱜᱼᱚᱭ ᱡᱮ ᱯᱚᱪᱷᱤᱢ ᱵᱟᱝᱞᱟ ᱨᱮ ᱡᱮᱢᱚᱱ ᱥᱟᱱᱛᱟᱞᱤ ᱮᱠᱟᱰᱮᱢᱤ ᱦᱩᱭ ᱠᱟᱱᱟ, ᱚᱱᱠᱟ ᱞᱮᱠᱟ ᱵᱟᱹᱧ ᱵᱟᱲᱟᱭᱟ ᱡᱷᱟᱲᱠᱷᱚᱸᱰ ᱨᱮ ᱪᱮᱫ ᱢᱮᱱᱟᱜᱼᱟ᱾ ᱥᱚᱨᱠᱟᱨᱤ ᱜᱚᱲᱚ ᱛᱮ ᱡᱩᱫᱤ ᱱᱚᱝᱠᱟ ᱦᱩᱭ ᱠᱚᱜᱼᱟ, ᱮᱱᱠᱷᱟᱱ ᱚᱱᱟ ᱠᱟᱜᱚᱡᱽ ᱫᱚ ᱪᱟᱞᱟᱣ ᱠᱚᱜ ᱜᱮᱭᱟ᱾ ᱱᱚᱣᱟ ᱠᱚ ᱢᱤᱫᱴᱮᱱ ᱢᱮᱱᱟᱜᱼᱟ ᱠᱟᱜᱚᱡᱽ ᱪᱟᱞᱟᱣ ᱨᱮ ᱡᱟᱦᱟᱸ ᱮᱴᱠᱮᱴᱚᱬᱮ, ᱢᱤᱫ ᱛᱚ ᱪᱟᱪᱟᱞᱟᱣ ᱠᱚᱣᱟᱜ, ᱢᱤᱫ ᱛᱚ ᱯᱟᱲᱦᱟᱜ ᱦᱚᱲ ᱠᱚᱣᱟᱜ, ᱡᱟᱦᱟᱸ ᱫᱚ ᱟᱵᱚᱨᱮᱱ ᱵᱟᱹᱵᱩ ᱢᱚᱦᱮᱱᱫᱨᱚᱭ ᱞᱟᱹᱭ ᱠᱮᱫ᱾ ᱛᱚ ᱮᱱᱦᱚᱧ ᱢᱚᱱᱮᱭᱟ ᱢᱤᱫᱴᱮᱱ ᱥᱟᱥᱟᱯᱲᱟᱣ ᱠᱚ ᱪᱮᱛᱟᱱ ᱨᱮᱦᱚᱸ ᱟᱹᱰᱤᱜᱟᱱ ᱜᱮ ᱠᱟᱜᱚᱡᱽ, ᱚᱠᱟ ᱠᱟᱜᱚᱡᱽ ᱪᱮᱫ ᱞᱮᱠᱟ ᱪᱟᱞᱟᱜᱼᱟ ᱵᱟᱝ ᱪᱟᱞᱟᱜᱼᱟ, ᱚᱠᱟ ᱞᱮᱠᱟ ᱥᱟᱯᱲᱟᱣ ᱞᱮᱠᱷᱟᱱ ᱦᱚᱲ ᱠᱚ ᱠᱩᱥᱤᱜᱼᱟ ᱥᱮ ᱵᱷᱟᱜᱮᱜᱼᱟ, ᱚᱱᱟ ᱥᱚᱢᱤᱨ ᱡᱤ ᱡᱮᱞᱮᱠᱟ ᱢᱤᱫᱴᱮᱱ ᱩᱫᱩᱜ ᱟᱠᱟᱫ ᱮ᱾ ᱱᱤᱛ ᱦᱚᱸ ᱡᱟᱦᱟᱸ ᱠᱚ ᱠᱟᱜᱚᱡᱽ ᱵᱷᱟᱜᱮ ᱪᱟᱞᱟᱜ ᱠᱟᱱᱟ, ᱵᱷᱟᱜᱮ ᱪᱟᱞᱟᱜ ᱛᱟᱭᱚᱢ ᱨᱮᱫᱚ ᱠᱟᱜᱚᱡᱽ ᱨᱮᱭᱟᱜ ᱡᱟᱦᱟᱸ ᱠᱚ ᱢᱮᱛᱟᱜᱼᱟ ᱜᱩᱱᱚᱜᱚᱛᱚ ᱢᱟᱱ ᱥᱮ ᱥᱴᱮᱱᱰᱟᱨᱰ, ᱥᱮ ᱡᱟᱦᱟᱱᱟᱜ ᱜᱮᱵᱚᱱ ᱢᱮᱱᱟ, ᱚᱱᱟ ᱛᱟᱦᱮᱱ ᱠᱷᱟᱱ ᱫᱚ ᱚᱱᱟ ᱠᱟᱜᱚᱡᱽ ᱠᱚ ᱫᱚ ᱪᱟᱞᱟᱜ ᱜᱮᱭᱟ᱾ ᱮᱠᱮᱱ ᱴᱟᱠᱟ ᱛᱟᱦᱮᱱ ᱠᱷᱟᱱ ᱦᱚᱸ ᱵᱟᱝ ᱦᱩᱭᱩᱜᱼᱟ, ᱢᱮᱱᱮᱡᱽᱢᱮᱱᱴ ᱦᱚᱸ ᱛᱟᱦᱮᱱ ᱢᱟ, ᱚᱞ ᱵᱤᱞ ᱦᱚᱸ ᱚᱱᱠᱟ ᱛᱟᱦᱮᱱ ᱢᱟ, ᱥᱟᱯᱲᱟᱣ ᱠᱚ ᱚᱱᱠᱟᱱ ᱦᱩᱭᱩᱜ ᱠᱷᱟᱱ ᱚᱱᱟ ᱫᱚ ᱦᱩᱭ ᱫᱟᱲᱮᱭᱟᱜ ᱜᱮᱭᱟ᱾ ᱛᱚ ᱱᱤᱛᱚᱜ ᱚᱱᱟ ᱫᱚ ᱱᱤᱭᱟᱹ ᱜᱷᱟᱹᱲᱤᱡ ᱫᱚ ᱠᱟᱹᱴᱤᱡ ᱚᱵᱷᱟᱵᱽ ᱫᱚ ᱧᱮᱞᱚᱜ ᱠᱟᱱ ᱜᱮᱭᱟ ᱡᱚᱛᱚ ᱴᱷᱮᱱ ᱜᱮ, ᱮᱠᱮᱱ ᱥᱟᱱᱛᱟᱞ ᱯᱚᱨᱜᱚᱱᱟ ᱫᱚ ᱵᱟᱝ, ᱮᱴᱟᱜ ᱠᱚᱨᱮ ᱦᱚᱸ ᱚᱱᱟ ᱨᱮᱭᱟᱜ ᱫᱚ ᱢᱤᱫᱴᱮᱱ ᱟᱠᱟᱞ ᱦᱩᱭ ᱟᱠᱟᱱ ᱞᱮᱠᱟ ᱜᱮ ᱢᱚᱱᱮ ᱦᱩᱭᱩᱜᱼᱟ᱾ ᱡᱮ ᱮᱱᱛᱮ ᱨᱮᱦᱚᱸ ᱪᱷᱩᱴᱟᱹᱣ ᱠᱚ ᱵᱷᱮᱫ ᱨᱮᱜᱮ ᱛᱚ ᱛᱟᱦᱮᱱ ᱦᱩᱭᱩᱜᱼᱟ᱾ ᱟᱨ ᱱᱚᱝᱠᱟ ᱠᱟᱛᱮ ᱛᱚ ᱵᱟᱝᱠᱷᱟᱱ ᱚᱱᱚᱞᱤᱭᱟᱹ ᱠᱚ, ᱱᱟᱣᱟ ᱱᱟᱣᱟ ᱚᱱᱚᱞᱤᱭᱟᱹ ᱠᱚ ᱚᱠᱟ ᱨᱮᱠᱚ ᱦᱤᱡᱩᱜᱼᱟ, ᱚᱠᱟ ᱨᱮᱠᱚ ᱥᱚᱫᱚᱨᱚᱜᱼᱟ, ᱩᱱᱠᱩ ᱠᱚ ᱧᱟᱢ ᱠᱚ ᱞᱟᱹᱜᱤᱫ ᱛᱮ, ᱩᱱᱠᱩ ᱠᱚ ᱥᱚᱫᱚᱨ ᱠᱚ ᱞᱟᱹᱜᱤᱫ ᱛᱮ, ᱚᱱᱚᱞᱤᱭᱟᱹ ᱠᱚ ᱥᱟᱶ ᱯᱟᱯᱟᱲᱦᱟᱜ ᱠᱚᱣᱟᱜ ᱥᱟᱹᱜᱟᱹᱭ ᱟᱹᱜᱩᱭ ᱞᱟᱹᱜᱤᱫ ᱛᱮ, ᱥᱮ ᱥᱟᱶᱦᱮᱫ ᱪᱟᱨᱪᱟ ᱟᱨᱦᱚᱸ ᱠᱟᱡᱟᱠ ᱞᱟᱹᱜᱤᱫ ᱛᱮ ᱥᱟᱶᱦᱮᱫ ᱥᱟᱠᱟᱢ, ᱱᱚᱝᱠᱟᱱ ᱠᱟᱜᱚᱡᱽ ᱥᱟᱠᱟᱢ ᱨᱮᱭᱟᱜ ᱫᱚ ᱞᱟᱹᱠᱛᱤ ᱛᱚ ᱢᱮᱱᱟᱜ ᱜᱮᱭᱟ, ᱪᱷᱩᱴᱟᱹᱣ ᱠᱚᱜ ᱦᱩᱭᱩᱜ ᱛᱟᱵᱚᱱᱟ᱾ ᱛᱮᱦᱮᱧᱟᱜ ᱡᱟᱦᱟᱸ ᱜᱟᱞᱢᱟᱨᱟᱣ ᱥᱟᱯᱲᱟᱣ ᱞᱮᱱᱟ, ᱥᱟᱱᱛᱟᱞ ᱯᱚᱨᱜᱚᱱᱟ ᱨᱮᱱᱟᱜ ᱥᱟᱶᱦᱮᱫ ᱪᱟᱨᱪᱟᱣ, ᱱᱚᱣᱟ ᱨᱮᱱᱟᱜ ᱮᱛᱚᱦᱚᱵ ᱦᱟᱹᱴᱤᱧ ᱵᱟᱵᱚᱫ ᱛᱮᱦᱮᱧ ᱜᱟᱞᱢᱟᱨᱟᱣ ᱦᱩᱭᱱᱟ᱾ ᱛᱟᱭᱚᱢ ᱫᱟᱨᱟᱢ ᱱᱚᱣᱟ ᱨᱮᱱᱟᱜ ᱟᱨᱦᱚᱸ ᱛᱚᱸᱜᱮᱭᱟᱜ ᱡᱟᱦᱟᱸ ᱠᱟᱛᱷᱟ ᱠᱚ ᱢᱮᱱᱟᱜ ᱟᱠᱟᱫᱟ, ᱡᱟᱦᱟᱸᱭ ᱡᱟᱦᱟᱸᱭ ᱚᱱᱚᱞᱤᱭᱟᱹ ᱠᱚ ᱥᱟᱱᱛᱟᱞ ᱯᱚᱨᱜᱚᱱᱟ ᱨᱮᱱ ᱥᱟᱶᱦᱮᱫ ᱪᱟᱨᱪᱟᱣ ᱨᱮᱠᱚ ᱞᱟᱦᱟ ᱦᱮᱡ ᱟᱠᱟᱱᱟ ᱥᱮ ᱱᱤᱛᱚᱜ ᱦᱚᱸ ᱥᱟᱶᱦᱮᱫ ᱠᱚ ᱪᱟᱨᱪᱟᱣ ᱤᱫᱤᱭᱮᱫᱟ, ᱩᱱᱠᱩ ᱵᱟᱵᱚᱫ ᱛᱮ ᱛᱟᱭᱚᱢ ᱫᱟᱨᱟᱢ ᱟᱨᱦᱚᱸ ᱜᱟᱞᱢᱟᱨᱟᱣ ᱦᱩᱭᱩᱜᱼᱟ᱾ ᱛᱮᱦᱮᱧᱟᱜ ᱡᱟᱦᱟᱸ ᱜᱟᱞᱢᱟᱨᱟᱣ, ᱚᱱᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱥᱟᱱᱟᱢ ᱠᱚ ᱡᱚᱦᱟᱨ᱾